ᱪᱮᱫ ᱱᱟ? ᱟᱢ ᱢᱟᱲᱟᱝ ᱮᱢ ᱴᱷᱤᱠᱟᱹ ᱠᱟᱫᱮᱭᱟ ᱥᱮ ᱤᱧ ᱢᱟᱲᱟᱝ ᱴᱷᱤᱠᱟᱹ ᱠᱟᱫᱮᱭᱟ? ᱟᱢ ᱠᱷᱚᱱᱟᱜ ᱤᱧ ᱢᱟᱲᱟᱝ ᱤᱧ ᱴᱷᱤᱠᱟᱹ ᱠᱟᱫᱮ ᱛᱟᱦᱮᱸᱫ᱾ ᱩᱱᱤ ᱫᱚ ᱤᱧᱤᱡ ᱠᱟᱱᱟᱭ᱾ ᱵᱟᱝ, ᱩᱱᱤ ᱫᱚ ᱤᱧᱤᱡ ᱠᱟᱱᱟᱭ᱾ ᱤᱧᱤᱡ ᱠᱟᱱᱟᱭ᱾ ᱤᱧ ᱢᱮᱛᱟᱢ ᱠᱟᱱᱟ ᱥᱮ, ᱩᱱᱤ ᱫᱚ ᱤᱧᱤᱡ ᱠᱟᱱᱟᱭ᱾ ᱧᱮᱞᱟᱢ, ᱴᱷᱮᱞᱟᱣ ᱦᱚᱪᱚ ᱫᱚ ᱧᱮᱞᱟᱢ, ᱧᱮᱞᱟᱢ᱾ ᱢᱟᱥᱮ, ᱚᱠᱟ ᱞᱮᱠᱟᱢ ᱴᱷᱮᱞᱟᱣ ᱠᱮᱫ? ᱧᱮᱞᱟᱢ, ᱧᱮᱞᱟᱢ᱾ ᱢᱟᱥᱮ᱾ ᱧᱮᱞᱟᱢ ᱥᱮ᱾ ᱦᱮᱸ, ᱤᱧ ᱢᱮᱛᱟᱢ ᱠᱟᱱᱟ᱾ ᱩᱱᱤ ᱫᱚ ᱤᱧᱤᱡ ᱦᱤᱨᱳ᱾ ᱵᱟᱝᱟ, ᱩᱱᱤ ᱫᱚ ᱤᱧᱤᱡ ᱦᱤᱨᱳ᱾ ᱟᱢ ᱢᱟᱲᱟᱝ ᱮ ᱧᱮᱞ ᱞᱮᱫ ᱢᱮᱭᱟ? ᱦᱳᱭ, ᱩᱱᱤ ᱫᱚ ᱤᱧ ᱢᱟᱲᱟᱝ ᱮ ᱧᱮᱞ ᱞᱮᱫᱤᱧ ᱛᱟᱦᱮᱸᱫ᱾ ᱮᱲᱮ ᱠᱟᱛᱷᱟ ᱟᱞᱚᱢ ᱞᱟᱹᱭᱟ᱾ ᱢᱟᱱᱮ ᱟᱢᱤᱡ ᱦᱤᱨᱳ, ᱟᱢᱤᱡ ᱦᱤᱨᱳ ᱜᱮᱢ ᱞᱟᱹᱭᱮᱜᱼᱟ ᱥᱟᱨᱟ ᱜᱷᱟᱹᱲᱤᱡ᱾ ᱛᱚ ᱞᱟᱹᱭ ᱢᱮ ᱱᱟ, ᱛᱤᱥ ᱠᱚᱨᱮ ᱱᱟᱜ ᱵᱤᱱ ᱧᱮᱯᱮᱞ ᱞᱮᱱ ᱛᱟᱦᱮᱱᱟ? ᱟᱸᱡᱚᱢ ᱥᱟᱱᱟᱭᱮᱫ ᱢᱮᱭᱟ ᱛᱚ? ᱦᱳᱭ, ᱞᱟᱹᱭ ᱢᱮ᱾ ᱟᱸᱡᱚᱢ ᱢᱮ, ᱢᱤᱫ ᱥᱮᱨᱢᱟ ᱢᱟᱲᱟᱝ ᱨᱮ ᱵᱟᱨᱤᱯᱟᱫᱟ ᱵᱟᱡᱟᱨ ᱨᱤᱧ ᱧᱟᱯᱟᱢ ᱞᱮᱱᱟ, ᱵᱩᱡᱷᱟᱹᱣ ᱠᱮᱜᱼᱟᱢ? ᱩᱱ ᱦᱤᱞᱳᱜ ᱠᱷᱚᱱ ᱩᱱᱤ ᱫᱚ ᱤᱧᱤᱡ ᱦᱤᱨᱳ, ᱟᱢᱤᱡ ᱫᱚ ᱵᱟᱝ᱾ ᱤᱧᱤᱡ ᱫᱚ ᱵᱟᱝᱟ? ᱵᱟᱝᱟ᱾ ᱪᱮᱫ ᱞᱮᱠᱟᱨᱮ ᱤᱧᱤᱡ ᱫᱚ ᱵᱟᱭ ᱦᱩᱭ ᱞᱮᱱᱟ? ᱟᱢᱤᱡ ᱟᱹᱰᱤ ᱡᱳᱨᱮᱢ ᱞᱟᱹᱭᱮᱜᱼᱟ ᱵᱟᱥᱮ? ᱟᱢ ᱛᱤᱥ ᱠᱷᱚᱱ ᱧᱟᱯᱟᱢ ᱮᱱᱟ ᱥᱮ? ᱮᱱᱟ ᱤᱧ ᱦᱚᱸ ᱢᱟᱱᱮ ᱢᱤᱫ ᱥᱮᱨᱢᱟ ᱢᱟᱲᱟᱝ ᱨᱮᱞᱤᱧ ᱧᱮᱯᱮᱞ ᱞᱮᱱ ᱛᱟᱦᱮᱸᱫ᱾ ᱟᱹᱞᱤᱧ ᱫᱚ ᱚᱠᱟ ᱨᱮᱞᱤᱧ ᱧᱮᱯᱮᱞ ᱞᱮᱱᱟ ᱵᱟᱲᱟᱭᱟᱢ? ᱫᱮᱵᱽᱥᱩᱨ ᱢᱮᱞᱟ ᱨᱮᱞᱤᱧ ᱧᱮᱯᱮᱞ ᱞᱮᱱ ᱛᱟᱦᱮᱸᱫ᱾ ᱮᱲᱮ ᱠᱟᱛᱷᱟ ᱟᱞᱚᱢ ᱞᱟᱹᱭᱟ, ᱵᱩᱡᱷᱟᱹᱣ ᱠᱮᱜᱼᱟᱢ? ᱮᱲᱮ ᱠᱟᱛᱷᱟᱧ ᱞᱟᱹᱭᱮᱜᱼᱟ? ᱥᱟᱹᱨᱤ ᱠᱟᱛᱷᱟᱧ ᱞᱟᱹᱭᱟᱢ ᱠᱟᱱᱟ᱾ ᱧᱮᱞᱟᱢ, ᱞᱤᱸᱵᱩᱫ ᱜᱚᱡ ᱢᱮᱭᱟ ᱞᱟᱝ᱾ ᱧᱮᱞᱟᱢ, ᱪᱷᱩᱨᱤ ᱞᱟᱝ ᱥᱟᱵᱟ ᱢᱮᱱᱠᱷᱟᱱ ᱱᱚᱰᱮ ᱜᱮᱢ ᱜᱩᱲᱫᱟᱹᱣ ᱩᱛᱟᱹᱨᱚᱜᱼᱟ᱾ ᱧᱮᱞᱟᱢ, ᱧᱮᱞᱟᱢ ᱥᱮ, ᱧᱮᱞᱟᱢ᱾ ᱤᱧᱤᱡ ᱥᱟᱞᱟᱜ ᱮᱢ ᱨᱚᱯᱚᱲᱟ, ᱤᱧᱤᱡ ᱥᱟᱞᱟᱜ ᱮᱢ ᱟᱫᱚ ᱱᱟ ᱵᱟᱹᱧ ᱨᱚᱯᱚᱲᱟ ᱥᱮ, ᱵᱟᱹᱧ ᱨᱚᱯᱚᱲᱟ ᱥᱮ, ᱤᱧᱤᱡ ᱠᱟᱱᱟ, ᱵᱩᱡᱷᱟᱹᱣ ᱠᱮᱜᱼᱟᱢ? ᱚᱱᱟᱛᱮ ᱟᱢᱮᱢ ᱨᱚᱯᱚᱲ ᱠᱟᱱᱟ᱾ ᱟᱞᱚᱢ ᱦᱩᱨᱤᱭᱟ, ᱵᱟᱢ ᱪᱚᱨᱚᱠᱟ ᱟᱢ ᱫᱚ᱾ ᱤᱧ ᱜᱮᱥᱮ ᱵᱟᱹᱧ ᱪᱚᱨᱚᱠᱟ, ᱟᱢ ᱦᱚᱸ ᱱᱟ ᱠᱚᱢ ᱜᱮᱢ ᱪᱚᱨᱚᱠᱟ ᱛᱚ᱾ ᱟᱢ ᱫᱚ ᱱᱟ ᱚᱠᱟ ᱠᱚᱨᱮ ᱟᱥᱮᱱ ᱟᱠᱟᱫ ᱢᱮᱭᱟ ᱱᱟ? ᱢᱟᱥᱮ ᱞᱟᱹᱭ ᱢᱮ ᱛᱚᱵᱮ, ᱚᱠᱟ ᱠᱚᱨᱮ ᱟᱥᱮᱱ ᱟᱠᱟᱫ ᱢᱮᱭᱟ? ᱡᱟᱦᱟᱸ ᱠᱚᱨᱮ ᱜᱮ ᱟᱥᱮᱱ ᱠᱤᱫᱤᱧ, ᱟᱸᱡᱚᱢ ᱥᱟᱱᱟᱭᱮᱫ ᱢᱮᱭᱟ ᱵᱟᱝ? ᱟᱹᱰᱤ ᱟᱫᱚ ᱡᱳᱨ᱾ ᱵᱟᱹᱧ ᱟᱸᱡᱚᱢᱟ ᱥᱮ ᱱᱟ, ᱢᱮᱱᱠᱷᱟᱱ ᱟᱢ ᱠᱷᱚᱱᱟᱜ ᱤᱧ ᱫᱚ ᱛᱤᱱᱟᱹᱜ ᱡᱟᱭᱜᱟᱭ ᱟᱥᱮᱱ ᱟᱠᱟᱫᱤᱧ ᱵᱟᱲᱟᱭᱟᱢ? ᱤᱧ ᱢᱟ ᱟᱢ ᱠᱷᱚᱱ ᱰᱚᱵᱚᱞ ᱥᱟᱛ ᱡᱟᱭᱜᱟᱭ ᱟᱥᱮᱱ ᱟᱠᱟᱫᱤᱧᱟ᱾ ᱤᱧ ᱢᱟ ᱵᱤᱭᱩᱴᱤ ᱯᱟᱨᱞᱟᱨ ᱮ ᱤᱫᱤ ᱠᱟᱫᱤᱧᱟ, ᱥᱚᱡ ᱦᱚᱪᱚ ᱠᱟᱫᱤᱧᱟ, ᱥᱤᱱᱮᱢᱟ ᱠᱚᱞᱤᱧ ᱧᱮᱞ ᱟᱠᱟᱫᱼᱟ ᱟᱢ ᱞᱮᱠᱟ᱾ ᱦᱟᱺᱰᱤ᱾ ᱪᱮᱫ ᱞᱮᱠᱟᱢ ᱞᱟᱹᱭ ᱠᱮᱜᱼᱟ, ᱥᱤᱱᱮᱢᱟ ᱠᱚᱵᱤᱱ ᱧᱮᱞ ᱟᱠᱟᱫᱼᱟ? ᱟᱫᱚ ᱤᱧ ᱫᱚ ᱚᱱᱟ ᱵᱟᱹᱨᱯᱟᱫᱟ ᱵᱟᱡᱟᱨ ᱥᱚᱯᱤᱝ ᱦᱚᱪᱚ ᱠᱟᱫᱤᱧ, ᱵᱟᱢ ᱧᱮᱞᱟ ᱚᱱᱟ ᱰᱨᱮᱥ ᱤᱧ ᱦᱚᱨᱚᱜ ᱠᱟᱜᱼᱟ, ᱟᱨᱦᱚᱸ ᱟᱡ ᱧᱩᱛᱩᱢ ᱛᱮᱭᱟᱜ, ᱢᱟᱱᱮ ᱟᱡ ᱮ ᱠᱤᱨᱤᱧ ᱠᱟᱣᱫᱤᱧᱟ᱾ ᱪᱷᱤ, ᱵᱮᱥ ᱵᱟᱭ ᱧᱮᱞᱚᱜ ᱠᱟᱱ ᱛᱟᱢᱟ᱾ ᱟᱞᱚᱢ ᱧᱮᱞ ᱦᱚᱪᱚ᱾ ᱮᱱᱟ ᱟᱡ ᱜᱚᱨᱚᱡᱽ ᱵᱟᱹᱱᱩᱜ ᱛᱮ ᱮᱢ ᱠᱟᱣᱫᱤᱧᱟ, ᱤᱱᱟᱹᱜᱮ ᱰᱷᱮᱨ ᱠᱟᱛᱷᱟ ᱫᱚ᱾ ᱟᱞᱚᱢ ᱦᱩᱨᱤᱭᱟ ᱡᱟᱹᱥᱛᱤ᱾ ᱟᱢ ᱦᱚᱸ ᱡᱟᱹᱥᱛᱤ ᱟᱞᱚᱢ ᱦᱩᱨᱤᱭᱟ, ᱵᱩᱡᱷᱟᱹᱣ ᱠᱮᱜᱼᱟᱢ? ᱪᱮᱴᱟᱜ ᱢᱮᱭᱟ ᱞᱟᱝ᱾ ᱪᱤᱠᱟᱹᱢ ᱪᱮᱴᱟᱹᱧᱟ? ᱟᱢ ᱫᱚ ᱪᱤᱠᱟᱹ ᱞᱟᱝ ᱵᱟᱹᱜᱤᱭᱟᱢᱟ? ᱟᱹᱰᱤ ᱡᱳᱨᱮᱢ ᱯᱷᱩᱴᱟᱹᱱᱤᱜᱼᱟ ᱵᱟᱥᱮ? ᱵᱟᱹᱧ ᱯᱷᱩᱴᱟᱹᱱᱤ ᱥᱮᱱᱟ ᱫᱚ᱾ ᱧᱮᱞᱟᱢ, ᱢᱤᱫ ᱪᱮᱴᱟᱜ ᱞᱟᱝ ᱞᱟᱜᱟᱣ ᱟᱢᱟ᱾ ᱪᱮᱫ ᱮᱢ ᱞᱟᱹᱭ ᱠᱮᱜᱼᱟ? ᱪᱮᱴᱟᱜ ᱤᱧᱟᱢ? ᱢᱟᱥᱮ ᱪᱮᱫ ᱞᱮᱠᱟᱢ ᱪᱮᱴᱟᱜ ᱤᱧ ᱠᱟᱱᱟ? ᱟᱢ ᱢᱟᱹᱭᱡᱩ ᱫᱚ ᱧᱮᱞᱟᱢ᱾ ᱟᱢ ᱫᱚ ᱵᱟᱹᱜᱤᱭᱟᱢᱟ? ᱟᱢ ᱫᱚ? ᱟᱢ ᱫᱚ ᱧᱮᱞᱟᱢ᱾ ᱧᱮᱞᱟᱢ ᱥᱮ? ᱟᱢ ᱫᱚ ᱪᱮᱫ ᱞᱮᱠᱟᱧ ᱪᱟᱵᱟ ᱢᱮᱭᱟ? ᱪᱮᱫ ᱞᱮᱠᱟᱢ ᱪᱟᱵᱟᱧᱟ ᱢᱟᱥᱮ? ᱜᱚᱡ ᱢᱮᱭᱟ ᱞᱟᱝ ᱟᱢ ᱢᱟᱹᱭᱡᱩ ᱫᱚ᱾ ᱟᱢ ᱪᱮᱫ ᱮᱢ ᱵᱟᱹᱜᱤᱭᱟᱢᱟ? ᱟᱲᱟᱜ ᱤᱧ ᱢᱮ ᱞᱚᱜᱚᱱ᱾ ᱟᱲᱟᱜ ᱤᱧ ᱠᱟᱱᱟᱢ ᱥᱮ ᱵᱟᱝᱠᱷᱟᱱ ᱜᱚᱡ ᱩᱛᱟᱹᱨ ᱢᱮᱭᱟ ᱛᱮᱦᱮᱧ ᱫᱚ᱾ ᱛᱤᱸᱜᱩ ᱢᱮ, ᱛᱤᱸᱜᱩ ᱢᱮ, ᱛᱤᱸᱜᱩ ᱢᱮ, ᱛᱤᱸᱜᱩ ᱢᱮ᱾ ᱮ, ᱨᱩᱜᱷᱩ᱾ ᱭᱟ, ᱩᱱᱠᱤᱱ ᱮᱢ ᱧᱮᱞ ᱧᱟᱢᱮᱫ ᱠᱤᱱᱟ? ᱭᱟ, ᱦᱳᱭ, ᱧᱮᱞ ᱫᱚᱧ ᱧᱮᱞ ᱧᱟᱢᱮᱫ ᱠᱤᱱᱟ, ᱵᱟᱨᱭᱟ ᱠᱩᱲᱤ ᱦᱚᱯᱚᱱ ᱠᱤᱱ ᱛᱟᱯᱟᱢ ᱠᱟᱱᱟ, ᱦᱳᱭ᱾ ᱛᱟᱯᱟᱢ ᱠᱟᱱᱟ ᱠᱤᱱ, ᱦᱳᱭ, ᱦᱳᱭ, ᱦᱳᱭ᱾ ᱟᱢ ᱴᱷᱤᱠᱟᱹ ᱠᱟᱜ ᱠᱤᱱᱟ ᱩᱱᱠᱤᱱ? ᱭᱟ, ᱩᱱᱟᱹᱜ ᱥᱟᱺᱜᱤᱧ ᱠᱷᱚᱱ ᱵᱟᱹᱧ ᱴᱷᱤᱠᱟᱹ ᱫᱟᱲᱮᱭᱟᱠᱤᱱ ᱠᱟᱱᱟ᱾ ᱵᱟᱢ ᱴᱷᱤᱠᱟᱹ ᱫᱟᱲᱮᱭᱟᱠᱤᱱ ᱠᱟᱱᱟ? ᱭᱟ, ᱩᱱᱠᱤᱱ ᱚᱠᱚᱭ ᱠᱟᱱᱟ? ᱤᱧ ᱫᱚᱧ ᱧᱮᱞ ᱴᱷᱤᱠᱟᱹᱭᱮᱫ ᱠᱤᱱᱟ᱾ ᱭᱟ, ᱚᱠᱚᱭ ᱠᱟᱱᱟ ᱠᱤᱱ? ᱞᱟᱹᱭ ᱢᱮᱥᱮ᱾ ᱭᱟ, ᱩᱱᱠᱤᱱ ᱫᱚ ᱩᱱᱠᱤᱱ ᱥᱟᱸᱜᱟᱛ ᱠᱩᱲᱤ ᱛᱟᱹᱠᱤᱱ᱾ ᱭᱟ, ᱭᱟ, ᱫᱩ ᱛᱚᱵᱮ ᱪᱟᱞᱟᱜ ᱛᱟᱞᱟᱝ ᱢᱮ, ᱪᱮᱫ ᱡᱩᱫᱤ ᱩᱱᱠᱤᱱ ᱤᱧ ᱴᱷᱤᱠᱟᱹᱭᱟ, ᱤᱧ ᱵᱤᱥᱚᱭ ᱜᱮ ᱯᱟᱞᱮ ᱠᱤᱱ ᱛᱟᱯᱟᱢ ᱠᱟᱱᱟ᱾ ᱭᱟ᱾ ᱯᱟᱞᱮ ᱠᱤᱱ ᱵᱟᱲᱟᱭ ᱠᱮᱜᱼᱟ᱾ ᱭᱟ, ᱡᱟᱦᱟᱱ ᱵᱤᱥᱚᱭ ᱜᱮᱠᱤᱱ ᱠᱷᱟᱹᱯᱟᱹᱨᱤᱭᱟᱹ, ᱚᱱᱟ ᱤᱧ ᱡᱩᱫᱤ ᱵᱟᱹᱧ ᱥᱮᱴᱮᱨᱚᱜᱼᱟ, ᱫᱟᱜ ᱥᱩᱨ ᱨᱮᱠᱤᱱ ᱛᱟᱯᱟᱢ ᱠᱟᱱᱟ, ᱤᱧ ᱜᱚᱡ ᱱᱟ ᱯᱚᱲᱚᱜᱼᱟ, ᱵᱟᱥᱮ? ᱟᱫᱚ? ᱦᱟᱯᱮ, ᱦᱟᱯᱮ, ᱟᱢ ᱱᱚᱰᱮ ᱛᱟᱦᱮᱸ ᱠᱚᱜ ᱛᱟᱢ, ᱦᱮᱸ? ᱦᱚᱸ᱾ ᱠᱮᱴᱮᱡ ᱧᱚᱜ ᱥᱟᱵ ᱢᱮ᱾ ᱦᱳᱭ, ᱦᱳᱭ᱾ ᱜᱟᱹᱰᱤ ᱠᱮᱴᱮᱡ ᱧᱚᱜ ᱥᱟᱵ ᱢᱮ᱾ ᱦᱳᱭ, ᱭᱟ, ᱥᱟᱵ ᱢᱮ, ᱥᱟᱵ ᱢᱮ᱾ ᱫᱚᱱ ᱢᱮ, ᱫᱚᱱ ᱢᱮ, ᱞᱚᱜᱚᱱ ᱪᱟᱞᱟᱜ ᱢᱮ᱾ ᱦᱟᱯᱮ, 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 ᱟᱸᱡᱚᱢ ᱵᱤᱱ, ᱟᱸᱡᱚᱢ ᱵᱤᱱ, ᱠᱟᱛᱷᱟ ᱟᱸᱡᱚᱢ ᱵᱤᱱ, ᱛᱷᱤᱨᱩᱜ ᱵᱤᱱ, ᱪᱮᱫ ᱪᱤᱠᱟᱹ? ᱮ ᱠᱚᱝᱠᱟ, ᱟᱢᱮᱢ ᱦᱮᱡ ᱮᱱᱟ, ᱟᱹᱰᱤ ᱵᱷᱟᱹᱜᱤᱭᱮᱱᱟ ᱜᱚ, ᱵᱟᱝᱠᱷᱟᱱ ᱛᱮᱦᱮᱧ ᱫᱚ ᱱᱤᱛᱚᱜ ᱯᱩᱨᱟᱹᱧ ᱞᱤᱸᱵᱩᱫ ᱜᱚᱡ ᱩᱛᱟᱹᱨ ᱠᱮᱭᱟ᱾ ᱦᱟᱯᱮ ᱥᱮ, ᱤᱧᱟᱹᱜ ᱠᱟᱛᱷᱟ ᱟᱸᱡᱚᱢ ᱵᱤᱱ, ᱪᱤᱠᱟᱹᱜ ᱠᱟᱱᱟ ᱵᱤᱱ ᱞᱟᱹᱭ ᱵᱤᱱ? ᱵᱮᱯᱟᱨ ᱴᱟ ᱪᱮᱫ? ᱦᱚᱸ᱾ ᱟᱞᱟᱝ ᱛᱤᱱᱟᱹᱝ ᱫᱤᱱ ᱠᱷᱚᱱ ᱞᱟᱝ ᱫᱩᱞᱟᱹᱲ ᱟᱠᱟᱜᱼᱟ᱾ ᱦᱚᱸ᱾ ᱵᱟᱥᱮ? ᱦᱳᱭ, ᱦᱳᱭ᱾ ᱩᱱᱤ ᱢᱟ ᱧᱮᱞ ᱢᱮᱥᱮ, ᱟᱞᱟᱝᱟᱜ ᱛᱟᱞᱟ ᱨᱮ ᱵᱚᱞᱚᱱ ᱠᱟᱱᱟᱭ᱾ ᱟᱪᱪᱷᱟ᱾ ᱮᱜᱳ, ᱟᱢ ᱢᱟᱥᱮ ᱞᱟᱹᱭ ᱢᱮ᱾ ᱦᱚᱸ᱾ ᱦᱟᱯᱮ, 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 ᱤᱧᱟᱹᱜ ᱠᱟᱛᱷᱟ ᱟᱸᱡᱚᱢ ᱵᱤᱱ᱾ ᱵᱟᱝᱟ᱾ ᱢᱟᱱᱮ, ᱪᱮᱫ ᱪᱤᱠᱟᱹ ᱟᱠᱟᱱᱟ, ᱤᱧ ᱵᱩᱡᱷᱟᱹᱣᱟᱹᱧ ᱵᱤᱱ᱾ ᱵᱟᱝᱟ, ᱤᱧ ᱪᱮᱫ ᱤᱧ ᱞᱟᱹᱭᱟᱢ ᱠᱟᱱᱟ, ᱟᱸᱡᱚᱢ ᱢᱮ᱾ ᱦᱚᱸ, ᱦᱚᱸ᱾ ᱟᱞᱟᱝ ᱛᱤᱱᱟᱹᱜ ᱫᱤᱱ ᱞᱟᱝ ᱫᱩᱞᱟᱹᱲ ᱦᱟᱯᱮ, ᱠᱟᱜᱼᱟ, ᱢᱟᱥᱮ ᱞᱟᱹᱭ ᱢᱮ᱾ ᱫᱩᱞᱟᱹᱲ ᱠᱟᱜᱼᱟ ᱞᱟᱝ, ᱚᱱᱟ ᱤᱧᱟᱹᱜ ᱠᱟᱛᱷᱟ ᱟᱸᱡᱚᱢ ᱵᱤᱱ᱾ ᱵᱟᱝᱟ ᱜᱚ᱾ ᱟᱢ, ᱤᱧᱟᱹᱜ ᱠᱟᱛᱷᱟ ᱟᱸᱡᱚᱢ ᱵᱤᱱ᱾ ᱦᱟᱯᱮ, ᱦᱟᱯᱮ, ᱟᱞᱚ ᱵᱤᱱ ᱛᱟᱯᱟᱢᱟ ᱥᱮ, ᱦᱟᱯᱮ᱾ ᱡᱟᱦᱟᱸᱭ ᱤᱧ ᱡᱮ ᱯᱚᱨᱤᱵᱟᱨ ᱫᱚ ᱵᱟᱝ ᱠᱟᱹᱱᱟᱹᱧ, ᱤᱧ ᱪᱤᱞᱤ ᱟᱹᱲᱩ ᱠᱟᱹᱱᱟᱹᱧ, ᱛᱟᱞᱟ ᱨᱮᱵᱤᱱ ᱜᱮᱫᱤᱧᱟ? ᱪᱚᱞᱚ, ᱵᱟᱞᱟᱝ ᱪᱟᱞᱟᱜᱼᱟ ᱱᱚᱰᱮ ᱠᱷᱚᱱ᱾ ᱦᱟᱯᱮ, ᱦᱟᱯᱮ, ᱚᱱᱛᱮ ᱫᱚ ᱫᱟᱜ ᱦᱮᱱᱟᱜᱼᱟ, ᱪᱟᱞᱟᱣ ᱵᱟᱝ ᱜᱟᱱᱚᱜᱼᱟ᱾ ᱱᱚᱛᱮ ᱜᱮ ᱦᱟᱸᱜ ᱵᱚᱱ ᱪᱟᱞᱟᱜᱼᱟ᱾ ᱵᱟᱝ, ᱵᱟᱝ, ᱟᱞᱟᱝ ᱞᱟᱝ ᱪᱟᱞᱟᱜᱼᱟ, ᱱᱚᱛᱮ ᱠᱟᱛᱷᱟ ᱟᱸᱡᱚᱢ ᱢᱮ᱾ ᱵᱟᱱᱟ ᱦᱚᱲᱤᱧ ᱱᱚᱰᱮ ᱞᱤᱸᱵᱩ ᱜᱚᱡ ᱠᱟᱛᱮ ᱱᱚᱰᱮᱧ ᱛᱚᱯᱟ ᱦᱚᱴᱚ ᱠᱟᱹᱵᱤᱱᱟ ᱦᱟᱸᱜ᱾ ᱤᱧ ᱫᱚ ᱟᱹᱰᱤ ᱵᱷᱤᱞᱤᱭᱟᱱ ᱦᱚᱲ ᱠᱟᱹᱱᱟᱹᱧ, ᱵᱟᱹᱵᱤᱱ ᱵᱟᱲᱟᱭᱟ᱾ ᱤᱧᱟᱹᱜ ᱠᱟᱛᱷᱟ ᱟᱸᱡᱚᱢ ᱵᱤᱱ᱾ ᱟᱢ ᱥᱟᱞᱟᱜ ᱚᱱᱮ ᱛᱤᱥ ᱭᱟ ᱚᱠᱟᱨᱮ ᱫᱮᱵᱽᱥᱩᱨ ᱢᱮᱞᱟ ᱨᱤᱧ ᱨᱚᱯᱚᱲ ᱞᱮᱱᱟ ᱞᱟᱝ ᱥᱮ? ᱦᱮᱸ? ᱵᱟᱝᱟ ᱜᱚ, ᱤᱧ ᱥᱟᱞᱟᱜ᱾ ᱦᱳᱭ, ᱟᱢ ᱥᱟᱞᱟᱜ ᱫᱚ ᱫᱮᱵᱽᱥᱩᱨ ᱨᱮᱫᱚ ᱵᱟᱝᱟ᱾ ᱵᱟᱝᱟ, ᱵᱟᱡᱟᱨ ᱨᱮ ᱞᱟᱝ ᱧᱟᱯᱟᱢ ᱞᱮᱱᱟ, ᱩᱱᱤ ᱫᱚ ᱮᱲᱮ ᱠᱟᱛᱷᱟᱭ ᱞᱟᱹᱭ᱾ ᱟᱢ ᱥᱟᱞᱟᱜ ᱫᱚ ᱵᱟᱹᱨᱯᱟᱫᱟ ᱨᱮ ᱪᱮᱫ ᱪᱚ? ᱦᱳᱭ᱾ ᱟᱵᱚ ᱢᱤᱢᱤᱫ ᱫᱷᱟᱣ ᱵᱚᱱ ᱨᱚᱯᱚᱲ ᱞᱮᱱᱟ ᱥᱮ ᱛᱤᱱᱟᱹᱜ ᱫᱷᱟᱣ ᱠᱟᱛᱮ? ᱵᱟᱝᱟ, ᱤᱧ ᱥᱟᱞᱟᱜ ᱫᱚ ᱯᱮ ᱫᱷᱟᱣ ᱮᱢ ᱨᱚᱯᱚᱲ ᱠᱟᱱᱟ᱾ ᱯᱮ ᱫᱷᱟᱣ᱾ ᱥᱟᱹᱜᱟᱹᱭ ᱛᱮᱫᱚ ᱦᱟᱸᱜ ᱟᱵᱚ ᱫᱚ ᱥᱟᱸᱜᱟᱛᱮᱭᱟ ᱵᱚᱱ ᱦᱩᱭᱩᱜᱼᱟ, ᱵᱩᱡᱷᱟᱹᱣ ᱥᱮ? ᱟᱫᱚ ᱥᱟᱸᱜᱟᱛ ᱦᱤᱥᱟᱹᱵ ᱛᱮ ᱟᱫᱚ ᱚᱱᱠᱟ ᱢᱟ ᱦᱟᱸᱜ ᱵᱚᱱ ᱨᱚᱯᱚᱲ ᱠᱟᱱ ᱜᱮ᱾ ᱟᱫᱚ ᱟᱢ ᱥᱟᱞᱟᱜ ᱤᱧ ᱨᱚᱯᱚᱲ ᱠᱟᱱ, ᱩᱱᱤ ᱥᱟᱞᱟᱜ ᱦᱚᱸ ᱵᱟᱹᱧ ᱨᱚᱯᱚᱲ ᱛᱮ, ᱟᱢ ᱦᱚᱸ ᱥᱟᱸᱜᱟᱛ ᱜᱮ, ᱟᱢ ᱥᱟᱞᱟᱜ ᱦᱚᱸᱧ ᱨᱚᱯᱚᱲ ᱠᱟᱱᱟ, ᱟᱢ ᱥᱟᱞᱟᱜ ᱦᱚᱸᱧ ᱨᱚᱯᱚᱲ ᱠᱟᱱᱟ᱾ ᱟᱫᱚ ᱟᱹᱵᱤᱱ ᱫᱚ ᱪᱮᱫ ᱠᱷᱟᱹᱛᱤᱨ ᱵᱤᱱ ᱛᱟᱯᱟᱢ ᱠᱟᱱᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱷᱟᱹᱛᱤᱨ ᱞᱤᱧ ᱛᱟᱯᱟᱢ ᱟᱵᱚ ᱢᱟ ᱟᱵᱚᱣᱟᱜ ᱠᱟᱛᱷᱟ ᱢᱟ ᱨᱚᱯᱚᱲ ᱵᱷᱤᱛᱤᱨ ᱨᱮ ᱛᱟᱦᱮᱸ ᱠᱟᱱᱟ, ᱛᱟᱯᱟᱢ ᱫᱷᱟᱹᱵᱤᱡ ᱢᱟ ᱵᱟᱝ ᱪᱟᱞᱟᱣ ᱟᱠᱟᱱᱟ᱾ ᱠᱩᱠᱢᱩ ᱠᱚᱛᱮ ᱵᱤᱱ ᱧᱮᱞ ᱧᱟᱢ ᱠᱤᱫᱤᱧᱟ ᱥᱮ ᱪᱮᱫ? ᱠᱩᱠᱢᱩ ᱠᱚᱛᱮ ᱫᱚ ᱵᱟᱝᱟ᱾ ᱟᱫᱚ? ᱤᱧ ᱫᱚᱧ ᱵᱟᱲᱟᱭᱟ ᱟᱢ ᱫᱚ ᱤᱧᱤᱡ ᱠᱟᱱᱟᱢ, ᱵᱟᱥ, ᱪᱟᱵᱟᱭᱮᱱᱟ᱾ ᱚᱱᱟᱢ ᱵᱟᱲᱟᱭᱟ? ᱦᱚᱸ᱾ ᱟᱢ ᱪᱮᱫ ᱮᱢ ᱵᱟᱲᱟᱭᱟ? ᱤᱧ ᱫᱚᱧ ᱵᱟᱲᱟᱭᱟ ᱟᱢ ᱫᱚ ᱤᱧᱤᱡ ᱠᱟᱱᱟᱢ᱾ ᱮ ᱦᱮ, ᱚᱱᱠᱟ ᱠᱟᱛᱷᱟ᱾ ᱪᱷᱩᱨᱤ ᱵᱤᱱ ᱟᱹᱜᱩ ᱠᱟᱜᱼᱟ? ᱠᱩᱠᱢᱩ ᱛᱮ ᱯᱟᱨᱟ I love you ᱮᱢ ᱞᱟᱹᱭ ᱠᱟᱣᱫᱤᱧᱟ ᱤᱧ᱾ ᱠᱩᱠᱢᱩ ᱛᱤᱧ ᱞᱟᱹᱭᱟᱫ ᱢᱮ ᱛᱟᱦᱮᱸᱫ, ᱟᱪᱪᱷᱟ᱾ ᱟᱢ ᱫᱚ? ᱠᱩᱠᱢᱩ ᱛᱮ ᱢᱮᱱ ᱠᱮᱫᱟ, ᱤᱧ ᱛᱚᱨᱟ ᱦᱟᱱᱮ ᱱᱟᱹᱭ ᱫᱮᱵ ᱥᱩᱨ ᱵᱟᱢ ᱢᱮᱛᱟᱫᱤᱧᱟ I love you? ᱦᱳᱭ, ᱟᱢ ᱦᱚᱸᱧ ᱞᱟᱹᱭᱟᱫ ᱢᱮ ᱛᱟᱦᱮᱸᱫ, ᱟᱢ ᱦᱚᱸ ᱠᱩᱠᱢᱩ ᱛᱮ ᱥᱮ? ᱦᱳᱭ, ᱟᱪᱪᱷᱟ, ᱪᱷᱩᱨᱤ ᱵᱤᱱ ᱟᱹᱜᱩ ᱠᱟᱜᱼᱟ? ᱪᱷᱩᱨᱤ? ᱟᱫᱚ ᱱᱚᱝᱠᱟ ᱛᱟᱞᱟ ᱛᱟᱞᱟ ᱛᱮᱵᱤᱱ, ᱢᱟᱱᱮ ᱵᱤᱱ ᱪᱤᱨᱟᱹ ᱠᱤᱧᱟ᱾ ᱟᱫᱚ ᱟᱢ ᱟᱫᱷᱟᱢ ᱤᱫᱤ ᱠᱤᱧᱟ, ᱱᱩᱭ ᱟᱫᱷᱟ᱾ ᱵᱟᱝᱟ, ᱤᱧ ᱫᱚ ᱜᱚᱴᱟᱞ ᱜᱚᱴᱟᱞ ᱜᱤᱧ ᱦᱟᱛᱟᱭᱟ᱾ ᱜᱚᱴᱟᱞ ᱜᱚᱴᱟᱞ᱾ ᱤᱧ ᱜᱚᱴᱟᱞᱤᱡ ᱫᱚ᱾ ᱦᱟᱯᱮ, ᱢᱤᱫᱴᱟᱝ ᱵᱚᱱ ᱠᱟᱹᱢᱤᱭᱟ᱾ ᱟᱹᱰᱤ ᱴᱮᱱᱥᱚᱱ ᱨᱮ ᱢᱮᱱᱟᱜ ᱞᱤᱧᱟ ᱥᱮ᱾ ᱟᱹᱵᱤᱱ ᱱᱚᱣᱟ ᱜᱟᱹᱰᱭᱟᱹ ᱜᱷᱟᱴ ᱫᱚ ᱪᱮᱫ ᱠᱷᱟᱹᱛᱤᱨ ᱵᱤᱱ ᱦᱮᱡ ᱞᱮᱱᱟ? ᱵᱟᱹᱴᱤ ᱜᱟᱥᱟᱣ? ᱵᱟᱝ, ᱤᱧ ᱫᱚ ᱛᱩᱯᱩᱱᱤᱧ ᱦᱮᱡ ᱞᱮᱱᱟ᱾ ᱛᱩᱯᱩᱱᱮᱢ ᱦᱮᱡ ᱞᱮᱱᱟ᱾ ᱟᱨ ᱟᱢ ᱫᱚ? ᱤᱧ ᱫᱚ ᱢᱮᱫᱦᱟ ᱦᱩᱛᱩᱢ᱾ ᱚ ᱦᱚᱸ, ᱚᱱᱠᱟ ᱦᱮᱡ ᱠᱟᱛᱮ ᱱᱟᱰᱮ ᱫᱷᱚᱸᱫᱟ ᱵᱤᱱ ᱪᱟᱹᱞᱩ ᱠᱟᱜᱼᱟ, ᱛᱟᱯᱟᱢ ᱠᱟᱱᱟ ᱵᱤᱱ ᱵᱟ? ᱵᱷᱟᱹᱜᱤ ᱟᱨᱦᱚᱸ ᱫᱟᱜ ᱠᱚᱨᱮ ᱵᱟᱹᱵᱤᱱ ᱪᱟᱹᱰᱩ ᱞᱮᱱᱟ, ᱵᱟᱠᱷᱟᱡ ᱱᱮᱛᱮ ᱫᱚ ᱵᱤᱱ ᱜᱚᱡ ᱠᱚᱜᱼᱟ ᱦᱩᱱᱟᱹᱝ᱾ ᱦᱮᱸ ᱜᱚ, ᱦᱮᱸ᱾ ᱱᱚᱰᱮ ᱧᱩᱱᱩᱢ ᱠᱚᱜᱼᱟ ᱡᱩᱫᱤ ᱵᱟᱢ ᱚᱣᱟᱨ ᱨᱟᱠᱟᱵ ᱵᱟᱝ ᱠᱮᱭᱟ? ᱚᱣᱟᱨ ᱨᱟᱠᱟᱵ ᱜᱮ ᱢᱟ, ᱟᱫᱚᱧ ᱥᱮᱴᱮᱨ ᱠᱚᱜᱼᱟ ᱛᱚᱵᱮᱧ ᱚᱣᱟᱨ ᱨᱟᱠᱟᱵ ᱜᱮ ᱯᱟᱞᱮ᱾ ᱤᱧ ᱦᱤᱡᱩᱜ ᱛᱮ ᱟᱢᱟᱜ ᱰᱮᱰ ᱵᱚᱰᱤᱧ ᱧᱟᱢ ᱠᱮᱭᱟ᱾ ᱴᱷᱤᱠ ᱵᱟᱹᱱᱩᱜ ᱠᱷᱟᱱ᱾ ᱦᱳᱭ, ᱚᱱᱟ ᱡᱟᱹᱥᱛᱤ ᱟᱞᱚᱢ ᱯᱷᱩᱴᱟᱹᱱᱤᱭᱟ᱾ ᱦᱳᱭ, ᱦᱳᱭ, ᱟᱨ ᱚᱱᱠᱟ ᱫᱚ ᱵᱟᱝᱟ᱾ ᱟᱪᱪᱷᱟ, ᱟᱢ ᱩᱱᱤᱭᱟᱜ ᱠᱟᱛᱷᱟ ᱪᱷᱟᱲᱟ ᱛᱚ, ᱟᱞᱟᱝ ᱫᱚ ᱪᱚᱞᱚ ᱞᱟᱝ᱾ ᱪᱟᱞᱟᱜ ᱟᱞᱟᱝ᱾ ᱩᱱᱤ ᱫᱚ ᱪᱚᱞᱚ ᱛᱚᱵᱮ᱾ ᱪᱮᱫ ᱠᱚᱪᱚ ᱞᱟᱹᱭ ᱠᱮᱫ᱾ ᱦᱤᱡᱩᱜ ᱢᱮ᱾ ᱵᱟᱹᱧ ᱟᱲᱟᱜ ᱛᱤᱧᱟ, ᱤᱧᱤᱡ ᱠᱟᱱᱟ᱾ ᱵᱟᱝᱟ, ᱤᱧ ᱟᱞᱟᱝ ᱞᱟᱝ ᱪᱟᱞᱟᱜᱼᱟ᱾ ᱦᱟᱯᱮ᱾ ᱟᱹᱞᱤᱧ ᱞᱤᱧ ᱪᱟᱞᱟᱜᱼᱟ᱾ ᱦᱟᱯᱮ, ᱚᱱᱠᱟ ᱫᱚ ᱤᱧ ᱜᱮ ᱦᱟᱸᱜ ᱵᱤᱱ ᱪᱟᱹᱰᱩᱭᱟ ᱦᱟᱸᱜ, ᱦᱟᱯᱮ᱾ ᱤᱧ ᱵᱤᱱ ᱪᱟᱹᱰᱩᱭᱟ, ᱦᱟᱯᱮ, ᱦᱟᱯᱮ, ᱛᱷᱤᱨᱩᱜ ᱵᱤᱱ, ᱦᱟᱯᱮ᱾ ᱤᱧ ᱜᱮᱵᱤᱱ ᱪᱟᱹᱰᱩ, ᱤᱧ ᱵᱤᱱ ᱜᱚᱡᱤᱧ ᱞᱟᱹᱜᱤᱫᱼᱟ ᱥᱮ ᱪᱮᱫ ᱵᱤᱱ ᱵᱩᱫᱷᱤ ᱠᱟᱜᱼᱟ? ᱵᱟᱝᱟ᱾ ᱟᱫᱚ ᱫᱟᱜ ᱥᱩᱨ ᱨᱮ ᱦᱮᱱᱟᱜ ᱵᱤᱱ ᱜᱚᱦᱚᱲᱤᱧᱟ, ᱤᱧ ᱱᱚᱰᱮᱧ ᱪᱟᱹᱰᱩᱜ ᱠᱷᱟᱱ ᱫᱚ ᱥᱤᱫᱩᱵ ᱛᱤᱧ ᱪᱟᱞᱟᱜᱼᱟ, ᱯᱩᱨᱟᱹᱧ ᱜᱚᱡ ᱩᱛᱟᱹᱨᱚᱜᱼᱟ᱾ ᱤᱧ ᱫᱚ ᱵᱟᱹᱧ ᱵᱟᱲᱟᱭᱟ, ᱟᱢ ᱫᱚ ᱤᱧᱤᱡ ᱠᱟᱱᱟᱢ᱾ ᱢᱤᱫᱴᱟᱝ ᱵᱚᱱ ᱠᱟᱹᱢᱤᱭᱟ, ᱢᱤᱫᱴᱟᱝ ᱵᱚᱱ ᱠᱟᱹᱢᱤᱭᱟ᱾ ᱟᱪᱪᱷᱟ, ᱟᱹᱰᱤ ᱴᱮᱱᱥᱚᱱ ᱨᱮ ᱢᱮᱱᱟᱜ ᱵᱤᱱᱟ᱾ ᱦᱳᱭ ᱥᱮ? ᱦᱮᱸ, ᱪᱚᱞᱚ ᱚᱱᱛᱮ ᱠᱟᱹᱴᱤᱡ ᱫᱚᱠᱟᱱ ᱥᱮᱱ ᱵᱚᱱ ᱪᱟᱞᱟᱜᱼᱟ᱾ ᱡᱟᱦᱟᱱᱟᱜ ᱜᱮᱵᱚᱱ ᱧᱟᱢᱟ, ᱚᱱᱟ ᱠᱚ ᱠᱟᱹᱴᱤᱡ ᱴᱷᱚᱱᱰᱟ ᱠᱚᱵᱚᱱ ᱧᱩ ᱧᱚᱜᱟ᱾ ᱠᱟᱹᱴᱤᱡ ᱪᱮᱫ ᱠᱚ ᱚᱱᱟ ᱫᱚᱠᱟᱱ ᱫᱷᱟᱨᱮ ᱠᱚᱨᱮ, ᱪᱮᱫ ᱫᱚᱠᱟᱱ ᱠᱚᱨᱮ ᱪᱮᱫ ᱠᱚ ᱧᱟᱢᱚᱜᱼᱟ ᱡᱚᱢ ᱡᱤᱱᱤᱥ ᱠᱚ, ᱠᱟᱹᱴᱤᱡ ᱵᱚᱱ ᱡᱚᱢ ᱵᱟᱲᱟ ᱞᱮᱜᱮ᱾ ᱛᱟᱨᱯᱚᱨᱮ ᱫᱩᱲᱩᱵ ᱡᱤᱨᱟᱹᱜ ᱟᱵᱚᱱ ᱱᱟᱥᱮᱱᱟᱜ, ᱵᱩᱡᱷᱟᱹᱣ? ᱵᱚᱦᱚᱜ ᱠᱚ ᱚᱱᱟ ᱞᱚᱞᱚ ᱠᱷᱚᱡ ᱠᱟᱹᱴᱤᱡ ᱨᱮᱭᱟᱲ ᱧᱚᱜᱚᱜᱼᱟ᱾ ᱤᱱᱟᱹ ᱯᱚᱨᱮ ᱵᱷᱟᱹᱜᱤ ᱴᱷᱤᱠ ᱫᱩᱲᱩᱵ ᱠᱟᱛᱮᱫ ᱵᱚᱱ ᱨᱚᱯᱚᱲᱟ, ᱤᱧ ᱚᱠᱚᱭ ᱠᱟᱹᱱᱟᱹᱧ ᱚᱠᱚᱭ ᱵᱟᱝᱟ, ᱚᱱᱟ ᱵᱚᱱ ᱨᱚᱯᱚᱲᱟ᱾ ᱦᱩᱭᱱᱟ ᱥᱮ? ᱦᱚᱸ, ᱥᱟᱹᱨᱤ, ᱥᱟᱹᱨᱤ᱾ ᱥᱟᱹᱨᱤ, ᱥᱟᱹᱨᱤ, ᱥᱟᱹᱨᱤ᱾ ᱵᱟᱝᱟ, ᱤᱧ ᱢᱮᱱᱛᱮ ᱦᱚᱸ, ᱥᱟᱹᱨᱤ, ᱪᱚᱞᱚ ᱢᱟᱲᱟᱝ ᱠᱟᱹᱴᱤᱡ ᱵᱚᱱ ᱡᱚᱢ ᱧᱚᱜ ᱞᱮᱜᱮ᱾ ᱪᱚᱞᱚ ᱛᱚ᱾ ᱪᱚᱞᱚ᱾ ᱪᱚᱞᱚ, ᱪᱚᱞᱚ ᱛᱚᱵᱮ᱾ ᱭᱟ, ᱱᱚᱣᱟ ᱫᱚᱠᱟᱱ ᱥᱮᱴᱮᱨ ᱮᱱᱟ, ᱱᱚᱣᱟ ᱫᱚᱠᱟᱱ ᱥᱮᱴᱮᱨ ᱮᱱᱟ, ᱱᱚᱰᱮ ᱜᱮᱵᱚᱱ ᱦᱟᱛᱟᱣᱟ᱾ ᱡᱟᱹᱥᱛᱤ ᱥᱟᱺᱜᱤᱧ ᱫᱚ ᱵᱟᱵᱚᱱ ᱥᱮᱱᱚᱜᱼᱟ᱾ ᱵᱩᱡᱷᱟᱹᱣ? ᱫᱚᱠᱟᱱ ᱨᱮ᱾ ᱟᱨ ᱱᱚᱣᱟ ᱪᱮᱫ, ᱱᱚᱣᱟ ᱫᱚ ᱫᱚᱠᱟᱱ ᱞᱮᱠᱟ ᱫᱚ ᱵᱟᱹᱵᱤᱱ ᱧᱮᱞᱟ, ᱱᱚᱣᱟ ᱫᱚ ᱪᱮᱫ? ᱜᱩᱯᱪᱩᱯ ᱞᱤᱧ ᱡᱚᱢᱟ᱾ ᱜᱩᱯᱪᱩᱯ ᱫᱚᱠᱟᱱ ᱵᱟᱞᱟ ᱵᱟᱠᱚ ᱦᱮᱡ ᱟᱠᱟᱱᱟ ᱥᱮ? ᱠᱟᱛᱷᱟ ᱵᱟᱹᱵᱤᱱ ᱵᱩᱡᱷᱟᱹᱣ᱾ ᱜᱚᱴᱟ ᱦᱚᱨ ᱦᱚᱨ ᱛᱮᱵᱚᱱ ᱦᱮᱡ ᱮᱱᱟ᱾ ᱧᱮᱞ ᱞᱮᱜᱼᱟ ᱵᱤᱱ ᱫᱚᱠᱟᱱ ᱦᱮᱱᱟᱜ? ᱵᱟᱝᱟ, ᱛᱚᱵᱮ ᱟᱹᱞᱤᱧ ᱪᱟᱣᱢᱤᱱ ᱞᱤᱧ ᱡᱚᱢᱟ᱾ ᱪᱟᱣᱢᱤᱱ ᱫᱚᱠᱟᱱ ᱱᱤᱭᱟᱹ ᱥᱮᱛᱟᱜ ᱠᱷᱚᱱ ᱫᱚ ᱚᱠᱚᱭ ᱵᱮᱱᱟᱣ ᱟᱢᱟ? ᱫᱤᱱᱟᱹᱢ ᱩᱛᱟᱹᱨ᱾ ᱱᱚᱰᱮ ᱱᱚᱰᱮ ᱫᱚ ᱪᱷᱟᱠᱟᱣ ᱞᱟᱹᱰᱩ᱾ ᱪᱷᱟᱠᱟᱣ ᱞᱟᱹᱰᱩ ᱫᱚ ᱵᱟᱹᱱᱩᱜ ᱨᱮᱦᱚᱸ, ᱟᱠᱟ ᱟᱠᱟᱱ ᱫᱚ ᱱᱩᱱᱟᱹᱜ ᱰᱷᱮᱨ ᱵᱟᱹᱵᱤᱱ ᱧᱮᱞ ᱧᱟᱢᱟ᱾ ᱴᱷᱤᱠ ᱜᱮᱭᱟ ᱛᱚᱵᱮ᱾ ᱦᱟᱯᱮ, ᱵᱚᱭᱦᱟ, ᱫᱮᱥᱮ, ᱫᱮᱥᱮ, ᱦᱤᱡᱩᱜ ᱵᱤᱱ ᱥᱮ᱾ ᱦᱟᱯᱮ, ᱪᱟᱞ ᱦᱟᱹᱴᱩ, ᱟᱢ ᱫᱚ ᱫᱚᱠᱟᱱ ᱵᱟᱞᱟ ᱟᱹᱣᱨᱤ ᱠᱚ ᱚᱰᱚᱠᱚᱜᱼᱟ, ᱟᱢ ᱫᱚ ᱟᱢ ᱜᱮ ᱦᱟᱛᱟᱣ ᱢᱮ᱾ ᱤᱧ ᱫᱚ ᱱᱚᱣᱟᱧ ᱦᱟᱛᱟᱣᱟ᱾ ᱦᱟᱯᱮ ᱥᱮ, ᱟᱢ ᱫᱚ ᱫᱚᱠᱟᱱ ᱵᱟᱞᱟ ᱟᱹᱣᱨᱤ ᱠᱚ ᱚᱰᱚᱠᱚᱜᱼᱟ, ᱟᱢ ᱫᱚ ᱟᱹᱣᱨᱤ ᱠᱷᱚᱡ ᱜᱮ ᱟᱢ ᱜᱮ ᱦᱟᱛᱟᱣ ᱥᱟᱱᱟᱭᱮᱫ ᱢᱮᱭᱟ᱾ ᱟᱫᱚ ᱪᱮᱫ ᱵᱤᱱ ᱠᱤᱨᱤᱧ ᱟᱹᱞᱤᱧᱟ ᱠᱤᱨᱤᱧ ᱛᱟᱦᱚᱞᱮ? ᱢᱟ ᱤᱧᱤᱧ ᱠᱤᱨᱤᱧ ᱟᱹᱵᱤᱱᱟ, ᱛᱤᱱᱟᱹᱜ ᱵᱤᱱ ᱦᱟᱛᱟᱣᱟ, ᱛᱤᱱᱟᱹᱜ ᱵᱟᱝᱟ ᱤᱧᱤᱧ ᱵᱟᱲᱟᱭᱟ᱾ ᱯᱩᱭᱥᱟᱹ ᱢᱟ ᱦᱟᱸᱜ ᱤᱧᱤᱧ ᱮᱢᱚᱜᱼᱟ, ᱟᱹᱵᱤᱱ ᱫᱚ ᱪᱮᱫᱟᱜ ᱵᱤᱱ ᱦᱟᱛᱟᱣ ᱡᱚᱝ? ᱟᱪᱪᱷᱟ ᱵᱚᱭᱦᱟ, ᱦᱤᱡᱩᱜ ᱵᱤᱱ᱾ ᱡᱚᱢ ᱢᱟ ᱟᱹᱞᱤᱧ ᱞᱤᱧ ᱡᱚᱢᱟ ᱥᱮ᱾ ᱦᱤᱡᱩᱜ, ᱦᱤᱡᱩᱜ ᱵᱤᱱ, ᱦᱟᱯᱮ᱾ ᱱᱩᱭ ᱫᱚᱠᱟᱱ ᱵᱟᱞᱟ ᱵᱚᱱ ᱠᱩᱞᱤᱭᱮᱭᱟ᱾ ᱟᱪᱪᱷᱟ, ᱱᱚᱣᱟ ᱠᱚ ᱛᱤᱱᱟᱹᱜ ᱠᱟᱛᱮ? 5 ᱴᱟᱠᱟ ᱠᱟᱛᱮ ᱵᱟᱝ? ᱟᱨ ᱱᱚᱛᱮᱱᱟᱜ ᱱᱚᱣᱟ ᱠᱚ ᱛᱤᱱᱟᱹᱜ ᱠᱟᱛᱮ? ᱱᱚᱣᱟ ᱠᱚᱦᱚᱸ 5 ᱴᱟᱠᱟ᱾ ᱟᱪᱪᱷᱟ, ᱱᱚᱣᱟ ᱡᱟᱨ ᱠᱚᱨᱮᱱᱟᱜ ᱫᱚ ᱛᱤᱱᱟᱹᱜ ᱠᱟᱛᱮ? ᱟᱪᱪᱷᱟ, ᱢᱤᱫᱴᱮᱱ ᱱᱚᱣᱟ ᱪᱚᱠᱞᱮᱴ ᱵᱟ? ᱟᱨ ᱱᱟᱦᱟᱜ ᱱᱚᱣᱟ ᱠᱟᱹᱴᱷᱤ ᱞᱟᱹᱰᱩ ᱫᱚ? ᱟᱨ ᱱᱟᱦᱟᱜ ᱜᱩᱞ ᱜᱩᱞᱟᱜ ᱱᱚᱜᱼᱚᱭ ᱱᱚᱣᱟ ᱪᱮᱫ ᱢᱟᱞᱯᱟ ᱠᱚ ᱥᱮ ᱪᱮᱫ ᱠᱚ? ᱱᱚᱣᱟ 5 ᱴᱟᱠᱟ ᱵᱟ? 5 ᱴᱟᱠᱟ᱾ ᱪᱮᱫ ᱵᱤᱱ ᱡᱚᱢᱟ ᱢᱟᱥᱮ? ᱟᱹᱞᱤᱧ ᱠᱚ ᱵᱟᱹᱞᱤᱧ ᱡᱚᱢᱟ ᱱᱚᱰᱮ ᱫᱚ᱾ ᱵᱟᱹᱵᱤᱱ ᱡᱚᱢᱟ? ᱵᱟᱝᱟ᱾ ᱵᱟᱝᱟ, ᱦᱟᱛᱟᱣ ᱦᱩᱭᱩᱜᱼᱟ, ᱦᱟᱛᱟᱣ᱾ ᱵᱟᱝᱟ᱾ ᱫᱚᱠᱟᱱ ᱵᱟᱞᱟ ᱟᱨ ᱮᱴᱟᱜ ᱫᱚᱠᱟᱱ ᱠᱚ ᱵᱟᱹᱱᱩᱜᱼᱟ᱾ ᱟᱹᱞᱤᱧ ᱡᱩᱫᱤ ᱱᱚᱰᱮ ᱠᱷᱚᱱ ᱞᱟᱹᱰᱩ ᱞᱤᱧ ᱦᱟᱛᱟᱭᱟ, ᱦᱮᱸ᱾ ᱛᱚᱵᱮ ᱤᱧ ᱠᱩᱨᱠᱩᱨᱮ ᱞᱤᱧ ᱪᱟᱞᱟᱜ᱾ ᱟᱵᱮ, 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 ᱩᱱ ᱥᱟᱺᱜᱤᱧ ᱫᱚ ᱵᱟᱝᱟ, ᱤᱧ ᱮᱢᱟᱵᱤᱱ ᱠᱟᱱᱟ, ᱟᱞᱚᱵᱤᱱ ᱟᱹᱲᱤᱥᱚᱜᱼᱟ, ᱦᱮᱸ? ᱟᱪᱪᱷᱟ, ᱵᱟᱨᱭᱟ ᱱᱚᱰᱮ ᱠᱷᱚᱱ ᱪᱤᱨᱟᱹᱭ ᱛᱟᱵᱚᱱ ᱢᱮ, ᱵᱟᱨᱭᱟ ᱜᱮ᱾ ᱦᱳᱭ᱾ ᱵᱟᱨᱭᱟ ᱜᱮ? ᱟᱯᱮ, ᱵᱟᱹᱧ ᱫᱮᱠᱷᱟᱣ ᱵᱤᱱ ᱠᱟᱱᱟ᱾ ᱪᱮᱫ ᱵᱤᱱ ᱡᱚᱢᱟ, ᱪᱮᱫ ᱵᱟᱝᱟ, ᱤᱧᱤᱧ ᱵᱟᱲᱟᱭᱟ᱾ ᱯᱩᱭᱥᱟᱹ ᱤᱧᱤᱧ ᱮᱢᱟ, ᱟᱹᱵᱤᱱ ᱵᱤᱱ ᱛᱚᱞ ᱦᱚᱪᱚᱧ ᱞᱟᱹᱜᱤᱫᱼᱟ᱾ ᱦᱟᱯᱮ, ᱱᱚᱣᱟᱧ ᱠᱮᱪᱟᱜ ᱟᱹᱵᱤᱱ ᱠᱟᱱᱟ, ᱦᱮᱸ? ᱱᱚᱜᱼᱚᱭ ᱟᱢ ᱢᱤᱫᱴᱟᱝ ᱮᱢ ᱥᱟᱵ ᱠᱮᱫ, ᱥᱟᱵ ᱢᱮ, ᱟᱨᱦᱚᱸᱧ ᱮᱢᱟ᱾ ᱤᱧ ᱵᱟᱹᱧ ᱦᱟᱛᱟᱭᱟ᱾ ᱟᱨᱦᱚᱸᱧ ᱠᱤᱨᱤᱧ ᱟᱢᱟ, ᱟᱢ ᱚᱱᱟ ᱫᱚ ᱟᱢᱮᱢ ᱠᱤᱨᱤᱧ ᱠᱟᱣᱫᱮᱭᱟ ᱯᱟᱨᱟ ᱩᱱᱤ᱾ ᱩᱱᱤ ᱵᱟ, ᱩᱱᱤᱭᱟᱜ ᱫᱚ ᱵᱟᱢ ᱡᱚᱢᱟ ᱛᱚᱵᱮ᱾ ᱵᱟᱹᱧ ᱡᱚᱢᱟ ᱩᱱᱤ᱾ ᱱᱮ ᱥᱟᱵ ᱢᱮ, ᱚᱱᱟ ᱵᱟᱱᱟᱨ ᱥᱟᱵ ᱢᱮ᱾ ᱟᱪᱪᱷᱟ ᱵᱚᱭᱦᱟ, ᱱᱚᱜᱼᱚᱭ ᱱᱚᱣᱟ ᱢᱟᱥᱮ, ᱱᱚᱣᱟ ᱪᱤᱨᱟᱹᱭ ᱛᱟᱞᱟᱝ ᱢᱮ᱾ ᱱᱚᱣᱟ ᱥᱮ ᱱᱚᱣᱟ? ᱦᱮᱸ, ᱱᱚᱣᱟ ᱪᱤᱨᱟᱹᱭ ᱢᱮ᱾ ᱦᱳᱭ᱾ ᱵᱟᱨᱭᱟ ᱜᱮ᱾ ᱤᱧ᱾ ᱦᱟᱯᱮ ᱥᱮ᱾ ᱦᱳᱭ, ᱵᱟᱨᱭᱟ᱾ ᱟᱪᱪᱷᱟ, ᱱᱮ ᱱᱚᱣᱟ ᱥᱟᱵ ᱢᱮ, ᱦᱮᱸ? ᱦᱳᱭ᱾ ᱦᱩᱭ ᱟᱠᱟᱱᱟ, ᱦᱩᱭᱱᱟ ᱥᱮ? ᱦᱩᱭᱱᱟ ᱥᱮ ᱵᱟᱝ? ᱵᱟᱨᱭᱟ ᱜᱮ᱾ ᱦᱟᱯᱮ, ᱟᱨᱦᱚᱸ ᱵᱚᱱ ᱡᱚᱢᱟ, ᱦᱟᱯᱮ, ᱯᱩᱭᱥᱟᱹ ᱵᱚᱱ ᱮᱢᱟᱭ ᱜᱮ ᱱᱩᱭ ᱢᱟ᱾ ᱟᱪᱪᱷᱟ, ᱛᱤᱱᱟᱹᱜ ᱦᱩᱭᱱᱟ? 20 ᱴᱟᱠᱟ ᱵᱟᱝ? ᱯᱩᱭᱥᱟᱹ ᱢᱟᱲᱟᱝ ᱵᱚᱱ ᱯᱮᱢᱮᱱᱴ ᱞᱮᱜᱮ, ᱛᱟᱨᱯᱚᱨᱮ ᱛᱟᱭᱚᱢ ᱵᱤᱫᱟᱹᱞ ᱵᱚᱱ ᱨᱚᱯᱚᱲᱟ᱾ ᱚᱱᱟ ᱥᱟᱰᱮ ᱠᱟᱱ ᱯᱩᱭᱥᱟᱹ ᱦᱩᱭᱱᱟ ᱥᱮ? ᱵᱟᱝ ᱥᱟᱰᱮ ᱠᱟᱱᱟ᱾ ᱟᱪᱪᱷᱟ, ᱦᱟᱯᱮ᱾ ᱟᱞᱚ ᱥᱟᱰᱮ ᱠᱟᱱᱟ᱾ ᱱᱚᱣᱟ ᱡᱚᱢ ᱦᱩᱭ ᱞᱮᱵᱤᱱ, ᱛᱟᱨᱯᱚᱨᱮ ᱵᱚᱱ ᱨᱚᱯᱚᱲᱟ᱾ ᱡᱟᱦᱟᱸ ᱠᱟᱛᱷᱟᱧ ᱞᱟᱹᱭ ᱠᱟᱣᱟᱫ ᱵᱤᱱᱟ, ᱫᱩᱲᱩᱵ ᱠᱟᱛᱮᱫ ᱵᱚᱱ ᱨᱚᱯᱚᱲᱟ᱾ ᱤᱱᱟᱹ ᱯᱚᱨᱮ ᱡᱩᱫᱤ ᱨᱮᱸᱜᱮᱡ ᱵᱤᱱᱟ, ᱟᱨᱦᱚᱸ ᱦᱟᱸᱜ ᱵᱤᱱ ᱦᱩᱭᱱᱟ ᱥᱮ? ᱟᱪᱪᱷᱟ, ᱱᱤᱛᱚᱜ ᱫᱚ ᱵᱩᱡᱷᱟᱹᱣ, ᱱᱤᱛᱚᱜ ᱫᱚ ᱱᱚᱣᱟ ᱠᱚ ᱡᱚᱢ ᱵᱟᱲᱟᱭ ᱵᱤᱱ, ᱦᱮᱸ? ᱡᱚᱢ ᱵᱟᱲᱟ ᱠᱟᱛᱮᱫ ᱟᱵᱚ ᱫᱩᱲᱩᱵ ᱠᱟᱛᱮᱫ ᱵᱚᱱ ᱨᱚᱯᱚᱲ ᱧᱚᱜᱚᱜᱼᱟ, ᱦᱮᱸ? ᱤᱱᱟᱹ ᱯᱚᱨᱮ ᱛᱟᱭᱚᱢ ᱵᱤᱫᱟᱹᱞ ᱡᱩᱫᱤ ᱨᱮᱸᱜᱮᱡ ᱵᱤᱱ ᱠᱷᱟᱱ ᱟᱨᱦᱚᱸ ᱦᱟᱸᱜ ᱤᱧ ᱠᱤᱨᱤᱧ ᱟᱹᱵᱤᱱᱟ᱾ ᱥᱟᱹᱨᱤ? ᱟᱨᱦᱚᱸ ᱠᱤᱨᱤᱧ ᱟᱹᱞᱤᱧᱟ? ᱯᱩᱨᱟᱹ, ᱯᱩᱨᱟᱹ ᱥᱟᱹᱨᱤᱧ ᱞᱟᱹᱭᱮᱫᱼᱟ᱾ ᱪᱮᱫ ᱵᱤᱱ ᱞᱟᱹᱭᱮᱫᱼᱟ? ᱦᱚᱸ᱾ ᱫᱩᱲᱩᱵ ᱠᱟᱛᱮ ᱵᱤᱱ ᱡᱚᱢ ᱧᱚᱜᱟ? ᱦᱳᱭ᱾ ᱟᱪᱪᱷᱟ, ᱫᱩᱲᱩᱵ ᱠᱟᱛᱮ ᱡᱩᱫᱤ ᱵᱤᱱ ᱡᱚᱢᱟ, ᱟᱪᱪᱷᱟ, ᱡᱟᱭᱜᱟ ᱢᱟ ᱱᱚᱰᱮ, ᱱᱚᱜᱼᱚᱭ ᱱᱚᱛᱮ ᱨᱮ ᱡᱟᱭᱜᱟ ᱢᱮᱱᱟᱜᱼᱟ, ᱱᱚᱜᱼᱚᱭ ᱱᱚᱛᱮ ᱦᱤᱡᱩᱜ ᱵᱤᱱ᱾ ᱦᱩᱭᱱᱟ? ᱫᱮᱞᱟ, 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 ᱫᱮᱞᱟ᱾ ᱫᱮ, ᱫᱮ, ᱤᱧ ᱵᱟᱹᱧ ᱫᱩᱲᱩᱵᱼᱟ ᱩᱱᱤ ᱥᱩᱨ ᱨᱮ᱾ ᱪᱚᱞᱚ, ᱦᱟᱱᱟ ᱯᱟᱥᱴᱟ ᱨᱮ ᱢᱤᱫ ᱦᱚᱲ ᱫᱩᱲᱩᱵ ᱵᱤᱱ, ᱱᱚᱣᱟ ᱯᱟᱥᱴᱟ ᱨᱮ ᱢᱤᱫ ᱦᱚᱲ᱾ ᱫᱮᱞᱟ, ᱫᱮᱞᱟ, ᱫᱮᱞᱟ᱾ ᱱᱚᱛᱮ ᱨᱮ ᱢᱤᱫ ᱦᱚᱲ ᱫᱩᱲᱩᱵ, ᱦᱟᱯᱮ, ᱦᱟᱯᱮ᱾ ᱟᱨ ᱢᱤᱫᱴᱮᱡ ᱡᱤᱱᱤᱥ ᱤᱧ ᱧᱮᱞ ᱧᱟᱢ ᱠᱟᱜᱼᱟ᱾ ᱱᱚᱜᱼᱚᱭ ᱱᱚᱰᱮ ᱢᱤᱫ ᱦᱚᱲ ᱫᱩᱲᱩᱵ ᱵᱤᱱ, ᱦᱮᱸ? ᱱᱚᱰᱮ ᱢᱤᱫ ᱦᱚᱲ ᱫᱩᱲᱩᱵ ᱵᱤᱱ᱾ ᱟᱢ ᱫᱚ ᱚᱸᱰᱮ ᱫᱩᱲᱩᱵ ᱢᱮ᱾ ᱤᱧ ᱱᱚᱰᱮ? ᱦᱳᱭ, ᱟᱢ ᱚᱸᱰᱮ ᱫᱩᱲᱩᱵ ᱢᱮ᱾ ᱟᱢ ᱱᱚᱰᱮ ᱫᱩᱲᱩᱵ ᱢᱮ᱾ ᱫᱩᱲᱩᱵ ᱢᱮ, ᱦᱮᱸ? ᱟᱢ ᱫᱚ ᱱᱚᱛᱮ ᱥᱟᱢᱟᱝ ᱢᱮ᱾ ᱱᱚᱛᱮ ᱥᱟᱢᱟᱝ ᱢᱮ᱾ ᱱᱚᱛᱮ, ᱱᱚᱛᱮ, ᱚᱱᱛᱮ ᱫᱚ ᱵᱟᱝ, ᱚᱱᱛᱮ ᱫᱚ ᱵᱟᱝ, ᱱᱚᱛᱮ᱾ ᱱᱚᱛᱮ, ᱱᱚᱛᱮ, ᱱᱚᱛᱮ ᱟᱨᱦᱚᱸ ᱟᱹᱪᱩᱨᱚᱜ ᱢᱮ, ᱦᱳᱭ᱾ ᱢᱟ, ᱦᱮᱸ? ᱦᱩᱭᱱᱟ? ᱤᱧ ᱱᱚᱛᱮ ᱨᱤᱧ ᱟᱹᱪᱩᱨ ᱵᱟᱲᱟᱜ ᱠᱟᱱᱟ, ᱦᱮᱸ? ᱟᱹᱵᱤᱱ ᱡᱚᱢ ᱦᱩᱭ ᱵᱤᱱ, ᱟᱨᱦᱚᱸ ᱤᱧ ᱠᱤᱨᱤᱧ ᱟᱹᱵᱤᱱᱟ᱾ ᱟᱹᱵᱤᱱ ᱡᱚᱢ ᱦᱩᱭ ᱞᱮᱠᱷᱟᱱ ᱵᱚᱱ ᱨᱚᱯᱚᱲᱟ, ᱦᱩᱭᱱᱟ? ᱴᱷᱤᱠ ᱜᱮᱭᱟ, ᱦᱮᱸ? ᱥᱟᱞᱟ, ᱱᱚᱸᱰᱮ ᱫᱚ ᱟᱫᱚ ᱵᱟᱹᱧ ᱛᱟᱦᱮᱱᱟ᱾ ᱡᱟᱦᱟᱸ ᱞᱮᱠᱟ ᱨᱮᱜᱮ ᱱᱚᱣᱟ ᱡᱟᱭᱜᱟ ᱵᱟᱹᱜᱤ ᱠᱟᱛᱮ ᱤᱧ ᱪᱟᱞᱟᱣ ᱦᱩᱭᱟᱹᱧᱟ᱾ ᱟᱨ ᱵᱟᱝᱠᱷᱟᱱ ᱫᱚ, ᱭᱟ, ᱱᱩᱠᱤᱱ ᱢᱟ ᱡᱟᱦᱟᱸ ᱞᱮᱠᱟ ᱠᱤᱱ ᱡᱚᱢᱮᱜᱼᱟ ᱥᱮ, ᱱᱚᱸᱰᱮ ᱫᱚᱠᱟᱱ ᱨᱮ ᱯᱩᱨᱟᱹ ᱠᱤᱱ ᱫᱷᱟᱹᱨᱛᱤ ᱦᱚᱪᱚᱭᱤᱧᱟ ᱦᱟᱸᱜ᱾ ᱡᱟᱦᱟᱸ ᱛᱤᱱᱟᱹᱜ ᱯᱩᱭᱥᱟᱹᱧ ᱟᱹᱜᱩ ᱞᱮᱜᱼᱟ, ᱭᱟ, ᱡᱷᱚᱛᱚ ᱠᱤᱱ ᱠᱚᱭ ᱪᱟᱵᱟᱧ ᱠᱟᱱᱟ᱾ ᱟᱨᱦᱚᱸ ᱠᱤᱱ ᱞᱟᱹᱭᱮᱜᱼᱟ, ᱟᱨᱦᱚᱸ ᱦᱟᱱᱟ ᱞᱤᱧ ᱡᱚᱢᱟ, ᱱᱟᱣᱟ ᱞᱤᱧ ᱡᱚᱢᱟ᱾ ᱥᱟᱞᱟ, ᱚᱠᱚᱭ ᱦᱚᱸ ᱵᱟᱠᱚ ᱦᱤᱡᱩᱜ ᱠᱟᱱᱟ, ᱵᱟᱠᱷᱟᱡ ᱡᱟᱦᱟᱸᱭ ᱠᱚ ᱥᱟᱞᱟᱜ ᱜᱤᱧ ᱩᱴᱷᱟᱹᱣᱼᱟ᱾ ᱱᱚᱣᱟ ᱡᱟᱭᱜᱟ ᱱᱤᱦᱟᱹᱛᱤ ᱵᱟᱹᱜᱤ ᱦᱩᱭᱩᱜᱼᱟ᱾ ᱥᱮ ᱚᱠᱚᱭ ᱦᱚᱸ ᱵᱟᱹᱧ ᱧᱮᱞ ᱧᱟᱢᱮᱫ ᱠᱚᱫᱚ, ᱭᱟ, ᱵᱚᱥ ᱠᱚᱭ ᱛᱤᱸᱜᱩ ᱞᱮᱠᱷᱟᱱ ᱫᱚ ᱵᱚᱥ ᱠᱚ ᱠᱟᱱᱟ᱾ ᱭᱟ, ᱚᱠᱚᱭ ᱪᱚᱝ ᱦᱤᱡᱩᱜ ᱠᱟᱱᱟᱭ ᱢᱤᱫᱴᱟᱝ ᱜᱮ᱾ ᱭᱟ, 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 ᱛᱤᱸᱜᱩᱭ ᱢᱮ, ᱛᱤᱸᱜᱩᱭ ᱢᱮ, ᱛᱤᱸᱜᱩᱭ ᱢᱮ, ᱦᱟᱯᱮ, ᱦᱟᱯᱮ, ᱛᱤᱸᱜᱩᱭ ᱢᱮ, ᱦᱟᱯᱮ, ᱛᱤᱸᱜᱩᱭ᱾ ᱭᱟ, ᱪᱚᱞᱚ ᱱᱟ, ᱪᱚᱞᱚ ᱱᱟ, ᱪᱚᱞᱚ ᱱᱟ᱾ ᱮ, ᱵᱟᱭ, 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 ᱵᱟᱭ᱾ ᱠᱷᱟᱹᱞᱤ ᱠᱷᱟᱹᱞᱤ ᱜᱮ ᱫᱩᱞᱟᱹᱲ ᱞᱟᱝ ᱛᱟᱦᱮᱱᱟ᱾ ᱜᱩᱨᱤᱡ ᱞᱮᱠᱟ ᱯᱚᱛᱟᱣ ᱜᱤᱰᱤ ᱠᱟᱜ ᱞᱟᱝ ᱠᱟᱱ ᱛᱟᱦᱮᱱᱟ ᱪᱮ? ᱦᱮᱸ, ᱢᱟᱥᱮ, ᱟᱡ ᱠᱷᱟᱹᱛᱤᱨ ᱛᱮ ᱛᱮᱦᱮᱧ ᱫᱚᱞᱟᱝ ᱛᱟᱯᱟᱢ ᱜᱚᱡ ᱩᱛᱟᱹᱨ ᱠᱚᱜᱼᱟ᱾ ᱛᱤᱱᱟᱹᱜ ᱞᱟᱝ ᱠᱷᱟᱹᱯᱟᱹᱨᱤᱭᱮᱱᱟ ᱢᱟᱥᱮ? ᱦᱮᱸ? ᱱᱟ ᱦᱳᱭ, ᱱᱤᱛᱚᱜ ᱯᱮ ᱠᱷᱟᱹᱞᱤ ᱠᱷᱟᱹᱞᱤ ᱜᱮ ᱟᱞᱟᱝ ᱫᱚ ᱫᱩᱞᱟᱹᱲ ᱞᱟᱝ ᱛᱟᱦᱮᱸ ᱨᱮ᱾ ᱩᱱᱤ ᱦᱮᱨᱮᱞ ᱦᱮᱡ ᱦᱚᱪᱚᱣᱟᱭ ᱢᱮ, ᱮᱢ ᱠᱟᱜ ᱠᱟᱱ ᱛᱟᱭᱟᱞᱟᱝ᱾ ᱦᱳᱭ, ᱱᱩᱭ ᱦᱚᱸ ᱟᱨᱦᱚᱸ ᱦᱤᱡᱩᱜ ᱟᱭ ᱛᱚ ᱟᱨ ᱞᱟᱝ ᱧᱟᱢᱮᱭᱟ ᱛᱚ ᱞᱟᱝ ᱮᱢᱟᱭᱟ᱾ ᱛᱤᱱᱟᱹᱜ ᱞᱟᱝ ᱠᱷᱟᱹᱯᱟᱹᱨᱤᱭᱮᱱᱟ ᱢᱟᱥᱮ? ᱦᱳᱭ ᱫᱚ ᱱᱟ ᱢᱟᱥᱮ, ᱛᱤᱱᱟᱹᱜ ᱞᱟᱝ ᱛᱟᱯᱟᱢ ᱟᱠᱟᱱᱟ ᱢᱟᱥᱮ? ᱩᱱᱤ ᱠᱚᱲᱟ ᱠᱷᱟᱹᱛᱤᱨ ᱛᱮ᱾ ᱩᱱᱤ ᱢᱤᱫᱴᱟᱝ ᱠᱚᱲᱟ ᱠᱷᱟᱹᱛᱤᱨ ᱛᱮ᱾ ᱦᱳᱭ ᱱᱟ? ᱫᱤᱥᱚᱢ ᱨᱮ ᱩᱱᱟᱹᱜ ᱠᱚᱲᱟ ᱛᱟᱦᱮᱱ ᱛᱩᱞᱩᱡ ᱩᱱᱤ ᱠᱚᱲᱟ ᱠᱷᱟᱹᱛᱤᱨ ᱛᱮ᱾ ᱦᱮᱡ ᱦᱚᱪᱚᱣᱟᱭ ᱢᱮ ᱩᱱᱤ ᱫᱚ, ᱛᱮᱦᱮᱧ ᱫᱚ ᱵᱮᱥ ᱴᱷᱤᱠᱮ ᱠᱟᱱᱟ ᱞᱟᱝ᱾ ᱡᱩᱫᱤ ᱡᱟᱦᱟᱸ ᱛᱤᱥ ᱞᱟᱝ ᱧᱟᱢᱮᱭᱟ ᱥᱮ, ᱥᱤᱢ ᱞᱮᱠᱟ ᱞᱟᱝ ᱯᱮᱴᱮᱨ ᱜᱚᱡᱮᱭᱟ᱾ ᱪᱚᱞᱚ ᱱᱟ, ᱟᱞᱟᱝ ᱫᱚ ᱚᱲᱟᱜ ᱞᱟᱝ ᱪᱟᱞᱟᱜᱼᱟ᱾ ᱪᱚᱞᱚ᱾ ᱪᱚᱞᱚ ᱱᱟ᱾ ᱛᱤᱸᱜᱩᱭ ᱛᱟᱞᱟᱝ ᱢᱮ, ᱛᱤᱸᱜᱩᱭ ᱛᱟᱞᱟᱝ ᱢᱮ, ᱛᱤᱸᱜᱩᱭ ᱛᱟᱞᱟᱝ ᱢᱮ, ᱛᱤᱸᱜᱩ ᱠᱮᱜᱼᱟᱢ? ᱦᱮᱸ, ᱛᱤᱸᱜᱩ ᱠᱮᱜᱼᱟᱹᱧ᱾ ᱦᱟᱯᱮ, ᱠᱟᱹᱴᱤᱡ ᱞᱟᱝ ᱡᱤᱨᱟᱹᱣ ᱧᱚᱜ ᱞᱮᱱ ᱜᱮ, ᱛᱤᱸᱜᱩᱱ ᱢᱮ᱾ ᱦᱳᱭ᱾ ᱛᱤᱸᱜᱩᱭ ᱛᱟᱞᱟᱝ ᱢᱮ᱾ ᱦᱳᱭ᱾ ᱵᱟᱹᱲᱤᱡ ᱠᱚᱥᱴᱚ ᱛᱮᱞᱟᱝ ᱯᱩᱪᱩᱡ ᱮᱱᱟ᱾ ᱚᱸᱰᱮ ᱚᱠᱟ ᱪᱮᱫ ᱥᱤᱪᱩᱭᱮᱥᱚᱱ ᱦᱩᱭ ᱞᱮᱱᱟ ᱵᱟᱲᱟᱭᱟ? ᱭᱟ, ᱪᱮᱫ? ᱤᱧ ᱢᱟ ᱜᱟᱹᱰᱭᱟᱹ ᱴᱷᱮᱱ ᱟᱢ ᱢᱟ ᱜᱟᱹᱰᱭᱟᱹ ᱴᱷᱮᱱᱮᱢ ᱵᱟᱹᱜᱤ ᱦᱚᱴᱚ ᱟᱹᱫᱤᱧ ᱛᱟᱦᱮᱸᱫ᱾ ᱦᱳᱭ᱾ ᱦᱩᱭᱱᱟ ᱥᱮ? ᱦᱳᱭ᱾ ᱤᱱᱟᱹ ᱯᱚᱨᱮ ᱟᱢ ᱚᱠᱟ ᱥᱮᱱᱮᱢ ᱪᱟᱞᱟᱣᱮᱱᱟ, ᱤᱧ ᱦᱚᱸ ᱵᱟᱹᱧ ᱵᱟᱲᱟᱭᱟ᱾ ᱦᱚᱸ᱾ ᱦᱮᱸ? ᱦᱚᱸ᱾ ᱦᱮᱸ, ᱩᱱᱠᱤᱱ ᱠᱩᱲᱤ ᱵᱟᱝᱟ ᱥᱮ? ᱦᱳᱭ᱾ ᱩᱱᱠᱤᱱ ᱠᱤᱱ ᱢᱤᱛᱟᱹᱧ ᱠᱟᱱᱟ, ᱤᱧ ᱜᱤᱧ ᱢᱮᱛᱟ ᱠᱤᱱ ᱠᱟᱱᱟ, ᱡᱟᱦᱟᱱᱟᱜ ᱜᱮᱵᱚᱱ ᱡᱚᱢ ᱧᱚᱜᱟ᱾ ᱦᱚᱸ᱾ ᱟᱨ ᱡᱚᱢ ᱢᱟᱧ ᱤᱫᱤ ᱠᱮᱫ ᱠᱤᱱ᱾ ᱦᱚᱸ, ᱪᱮᱫ ᱮᱢ ᱡᱚᱢ ᱦᱚᱪᱚ ᱠᱮᱫ ᱠᱤᱱᱟ? ᱚᱱᱟ ᱪᱮᱫ ᱠᱩᱨᱠᱩᱨᱤ ᱠᱚ ᱪᱮᱫ ᱠᱚᱧ ᱠᱤᱨᱤᱧᱟᱫ ᱠᱤᱱᱟ᱾ ᱦᱚᱸ᱾ ᱭᱟ, ᱱᱩᱠᱤᱱ ᱢᱟ ᱦᱟᱱᱟ ᱢᱤᱫ ᱫᱷᱟᱣ, ᱱᱚᱣᱟ ᱢᱤᱫ ᱫᱷᱟᱣ ᱠᱤᱱ ᱵᱟᱪᱷᱟᱣᱮᱜᱼᱟ᱾ ᱦᱚᱸ᱾ ᱭᱟ, ᱡᱟᱦᱟᱸ ᱞᱮᱠᱟ ᱠᱤᱱ ᱥᱟᱵᱮᱜᱼᱟ ᱥᱮ ᱚᱱᱟ ᱫᱚᱠᱟᱱ ᱨᱮᱱᱟᱜ ᱡᱤᱱᱤᱥ᱾ ᱦᱚᱸ᱾ ᱭᱟ, ᱡᱮᱢᱚᱱ ᱛᱮᱦᱮᱧ ᱜᱮ ᱤᱧ ᱫᱚ 1000 ᱜᱟᱱᱤᱧ ᱵᱤᱞ ᱠᱮᱭᱟ᱾ ᱭᱟ, ᱯᱩᱭᱥᱟᱹ ᱢᱟ 100 ᱴᱟᱠᱟ ᱜᱟᱱ ᱜᱮ ᱢᱮᱱᱟᱜ᱾ ᱢᱟᱱᱮ ᱜᱷᱟᱹᱴᱤ ᱪᱮᱛᱟᱱ ᱦᱟᱹᱲᱩ ᱞᱮᱠᱟ ᱦᱟᱱᱟ ᱠᱤᱱ ᱨᱟᱪᱟ ᱠᱮᱜᱼᱟ, ᱱᱚᱣᱟ ᱠᱤᱱ ᱨᱟᱪᱟ ᱠᱮᱜᱼᱟ, ᱵᱟᱝ? ᱢᱟᱱᱮ ᱡᱟᱦᱟᱸ ᱢᱩᱥᱠᱤᱞ ᱛᱮ ᱚᱸᱰᱮ ᱠᱷᱚᱱ ᱯᱩᱪᱩᱡ ᱦᱮᱡ ᱦᱩᱭᱱᱟ, ᱦᱚᱸ᱾ ᱛᱮᱦᱮᱧ ᱫᱚᱧ ᱵᱷᱟᱹᱵᱤ ᱞᱮᱜᱼᱟ ᱤᱧ ᱫᱚᱠᱤᱱ ᱛᱚᱞ ᱦᱚᱪᱚ ᱠᱤᱧᱟ ᱦᱩᱱᱟᱹᱝ᱾ ᱢᱟᱱᱮ ᱚᱱᱮ ᱫᱚᱠᱟᱱ ᱵᱟᱞᱟ, ᱦᱚᱸ, ᱦᱚᱸ᱾ ᱭᱟ, ᱚᱱᱠᱟᱢ ᱡᱚᱢ ᱠᱷᱟᱱ ᱫᱚ ᱵᱟᱭ ᱛᱚᱞ ᱢᱮᱭᱟ᱾ ᱚᱱᱟ ᱢᱟ ᱠᱟᱛᱷᱟ ᱜᱮ, ᱟᱨ ᱯᱩᱭᱥᱟᱹ ᱠᱚᱢᱟ ᱯᱟᱞᱮ ᱩᱱᱟᱹᱜ ᱢᱟ ᱵᱟᱝ ᱛᱟᱦᱮᱸ ᱠᱟᱱᱟ᱾ ᱟᱫᱚ ᱵᱟᱝ ᱛᱟᱦᱮᱸ ᱠᱟᱱᱟ᱾ ᱮᱠᱪᱩᱭᱮᱞᱤ ᱠᱟᱛᱷᱟ ᱫᱚ ᱵᱩᱡᱷᱟᱹᱣ᱾ ᱦᱚᱸ᱾ ᱢᱟᱱᱮ ᱱᱚᱣᱟ ᱰᱚᱵᱚᱞ ᱥᱤᱢ ᱤᱯᱷᱮᱠᱴ ᱫᱚ ᱟᱹᱰᱤ ᱢᱩᱥᱠᱤᱞ ᱜᱮᱭᱟ᱾ ᱟᱹᱰᱤ ᱢᱩᱥᱠᱤᱞ ᱜᱮᱭᱟ᱾ ᱦᱳᱭ᱾ ᱢᱟᱱᱮᱢ ᱵᱩᱡᱷᱟᱹᱣ ᱞᱮᱜᱼᱟ ᱥᱮ ᱵᱟᱝ? ᱤᱭᱟ, ᱵᱟᱹᱧ ᱵᱩᱡᱷᱟᱹᱣ ᱞᱮᱜᱼᱟ᱾ ᱵᱟᱢ ᱵᱩᱡᱷᱟᱹᱣ ᱞᱮᱜᱼᱟ? ᱩᱱᱫᱤᱱ ᱢᱟ ᱰᱚᱵᱚᱞ ᱥᱤᱢ ᱦᱚᱸ ᱢᱤᱫᱴᱟᱝ ᱢᱳᱵᱟᱭᱤᱞ ᱨᱮ ᱛᱟᱦᱮᱸ ᱠᱟᱱᱟ᱾ ᱦᱳᱭ, ᱚᱱᱟᱧ ᱵᱩᱡᱷᱟᱹᱣᱟᱢ ᱠᱟᱱᱟ᱾ ᱦᱚᱸ᱾ ᱚᱱᱟᱧ ᱵᱩᱡᱷᱟᱹᱣᱟᱢ ᱠᱟᱱᱟ᱾ ᱦᱚᱸ᱾ ᱱᱚᱣᱟ ᱦᱩᱭᱩᱜ ᱠᱟᱱᱟ ᱢᱤᱫᱴᱟᱝ ᱢᱳᱵᱟᱭᱤᱞ᱾ ᱦᱳᱭ᱾ ᱦᱮᱸ? ᱦᱮᱸ᱾ ᱟᱪᱪᱷᱟ, ᱱᱚᱣᱟ ᱥᱢᱟᱨᱴᱯᱷᱳᱱ ᱨᱮ ᱵᱟᱨᱭᱟ ᱥᱤᱢ ᱢᱤᱫ ᱫᱷᱟᱣ ᱨᱮ ᱥᱟᱢᱵᱟᱣ ᱜᱟᱱᱚᱜᱼᱟ ᱥᱮ ᱵᱟᱝ? ᱜᱟᱱᱚᱜᱼᱟ᱾ ᱜᱟᱱᱚᱜ ᱜᱮᱭᱟ᱾ ᱜᱟᱱᱚᱜ ᱜᱮᱭᱟ᱾ ᱟᱢ ᱡᱩᱫᱤ ᱵᱟᱱᱟᱨ ᱨᱮᱜᱮ ᱦᱚᱸ᱾ 4G network ᱮᱢ ᱪᱟᱹᱞᱩᱭᱟ, ᱦᱚᱸ᱾ ᱵᱟᱝ ᱪᱟᱹᱞᱩᱜᱼᱟ᱾ ᱵᱟᱝ ᱪᱟᱹᱞᱩᱜᱼᱟ᱾ ᱢᱤᱫᱴᱟᱝ ᱫᱚ ᱪᱟᱹᱞᱩᱜᱼᱟ᱾ ᱚᱦᱚ, ᱡᱟᱦᱟᱸ ᱜᱮ ᱢᱤᱫᱴᱟᱝ ᱡᱟᱦᱟᱸ ᱜᱮ ᱪᱟᱹᱞᱩᱜᱼᱟ᱾ ᱢᱤᱫᱴᱟᱝ ᱜᱮ᱾ ᱟᱨ ᱡᱩᱫᱤ ᱵᱟᱱᱟᱨ ᱪᱟᱹᱞᱩᱜᱼᱟ, ᱱᱮᱴᱣᱟᱨᱠ ᱜᱮ ᱵᱟᱭ ᱧᱟᱢᱟᱭ᱾ ᱟᱪᱪᱷᱟ, ᱟᱪᱪᱷᱟ᱾ ᱵᱩᱡᱷᱟᱹᱣ ᱥᱮ? ᱦᱚᱸ, ᱦᱚᱸ᱾ ᱚᱱᱟ ᱠᱷᱟᱹᱛᱤᱨ ᱰᱚᱵᱚᱞ ᱥᱤᱢ ᱤᱯᱷᱮᱠᱴ ᱫᱚ ᱵᱚᱲᱚ ᱢᱩᱥᱠᱤᱞ ᱜᱮᱭᱟ᱾ ᱤᱧᱤᱧ ᱚᱱᱠᱟ ᱞᱮᱱᱟ᱾ ᱚᱸᱰᱮ ᱫᱚ ᱤᱧ ᱫᱚᱧ ᱚᱱᱠᱟ ᱞᱮᱱᱟ, ᱵᱟᱨᱭᱟ ᱠᱩᱲᱤ᱾ ᱦᱳᱭ᱾ ᱭᱟ, ᱥᱟᱸᱜᱟᱛ ᱠᱩᱲᱤ ᱠᱤᱱ ᱦᱩᱭᱩᱜᱼᱟ, ᱦᱟᱹᱱᱤ ᱦᱚᱸ ᱱᱟᱥᱮᱱᱟᱜ ᱤᱧ ᱨᱚᱯᱚᱲ ᱞᱮᱫᱮᱭᱟ, ᱱᱟᱹᱭ ᱦᱚᱸ ᱱᱟᱥᱮᱱᱟᱜ ᱨᱚᱯᱚᱲ᱾ ᱦᱳᱭ᱾ ᱡᱮ ᱩᱱᱠᱤᱱ ᱩᱱᱟᱹᱜ ᱠᱤᱱ ᱥᱤᱨᱤᱭᱟᱥ ᱟᱠᱟᱱᱟ, ᱦᱚᱸ᱾ ᱚᱱᱟ ᱫᱚ ᱢᱟᱞᱩᱢ ᱜᱮ ᱵᱟᱹᱱᱩᱜ᱾ ᱟᱢ ᱫᱚ ᱵᱟᱢ ᱢᱟᱞᱩᱢ ᱠᱟᱣᱱᱟ᱾ ᱵᱟᱹᱧ ᱢᱟᱞᱩᱢ ᱠᱟᱣᱱᱟ, ᱚᱱᱮ ᱜᱟᱹᱰᱭᱟᱹ ᱜᱷᱟᱴ ᱨᱮ ᱵᱷᱟᱹᱜᱤᱧ ᱪᱟᱞᱟᱣᱮᱱ ᱛᱮ, ᱟᱨ ᱵᱟᱝᱠᱷᱟᱱ ᱫᱚ ᱚᱠᱚᱭ ᱪᱚᱠᱤᱱ ᱚᱛᱟ ᱩᱱᱩᱢ ᱦᱚᱪᱚ ᱠᱚᱣᱟ, ᱜᱚᱡ ᱠᱚᱣᱟ ᱠᱤᱱ᱾ ᱭᱟ, ᱜᱩᱡᱩᱜ ᱚᱠᱛᱚ ᱨᱮ ᱡᱩᱫᱤ ᱤᱧᱟᱹᱜ ᱧᱩᱛᱩᱢ ᱠᱚᱠᱤᱱ ᱞᱟᱹᱭ ᱠᱮᱭᱟ, ᱴᱷᱤᱠ ᱯᱩᱞᱤᱥ ᱤᱧ ᱠᱚ ᱤᱫᱤ ᱠᱤᱧᱟ, ᱯᱩᱨᱟᱹ ᱠᱚ ᱯᱟᱹᱥᱤ ᱩᱛᱟᱹᱨ ᱠᱤᱧᱟ᱾ ᱟᱨ ᱟᱢ ᱢᱟᱢ ᱵᱟᱰᱟᱭ ᱜᱮᱭᱟ ᱱᱟᱨᱤ ᱠᱮᱥ ᱚᱠᱟ ᱞᱮᱠᱟ᱾ ᱯᱩᱨᱟᱹ ᱟᱹᱰᱤ ᱠᱷᱟᱛᱟᱨᱱᱟᱠ ᱠᱮᱥ, ᱵᱩᱡᱷᱟᱹᱣ? ᱦᱚᱸ᱾ ᱚᱱᱟ ᱠᱷᱟᱹᱛᱤᱨ ᱚᱸᱰᱮᱧ ᱡᱚᱢ ᱦᱚᱪᱚᱭᱮᱫ ᱠᱤᱱ ᱛᱟᱦᱮᱸᱫ ᱫᱚ, ᱤᱧ ᱫᱚ ᱠᱷᱟᱹᱞᱤᱧ ᱠᱚᱭᱚᱜ ᱵᱟᱲᱟᱭᱮᱫ ᱢᱮᱭᱟ, ᱛᱤᱱᱨᱮᱢ ᱦᱤᱡᱩᱜᱼᱟ, ᱦᱚᱲ ᱠᱚᱧ ᱧᱮᱞᱮᱫ ᱠᱚᱣᱟ, ᱚᱠᱚᱭᱟᱜ ᱜᱟᱹᱰᱤ ᱛᱮ ᱫᱚᱱ ᱫᱮᱡ ᱠᱟᱛᱮ ᱤᱧ ᱫᱟᱹᱲ ᱡᱚᱝᱟ᱾ ᱫᱟᱹᱲ ᱡᱚᱝᱟ᱾ ᱵᱷᱟᱹᱜᱤ ᱟᱢᱮᱢ ᱥᱮᱴᱮᱨ ᱮᱱᱟ, ᱟᱨ ᱵᱟᱝᱠᱷᱟᱱ ᱫᱚ ᱡᱟᱦᱟᱸᱧ ᱦᱚᱭᱨᱟᱱ ᱠᱚᱜᱼᱟ ᱛᱮᱦᱮᱧ᱾ ᱵᱟᱹᱴᱤ ᱠᱚᱠᱚ ᱜᱟᱥᱟᱣ ᱦᱚᱪᱚ ᱠᱮᱢᱟ ᱵᱟᱹᱴᱤ ᱠᱚᱠᱚ ᱜᱟᱥᱟᱣ ᱦᱚᱪᱚ ᱠᱤᱧᱟ ᱯᱩᱨᱟᱹ᱾ ᱢᱟᱱᱮ ᱚᱱᱟ ᱫᱚᱠᱟᱱ ᱨᱮ ᱦᱳᱭ᱾ ᱯᱩᱭᱥᱟᱹ ᱵᱟᱹᱱᱩᱜ ᱠᱷᱟᱱ ᱫᱚ ᱪᱤᱠᱟᱹ, ᱪᱮᱫ ᱠᱚ ᱢᱮᱛᱟᱢᱟ? ᱚᱱᱟ ᱢᱟ ᱠᱟᱛᱷᱟ ᱜᱮ᱾ ᱵᱟᱹᱴᱤ ᱜᱟᱥᱟᱣ ᱢᱮ᱾ ᱵᱟᱹᱴᱤ ᱜᱟᱥᱟᱣ ᱢᱮ᱾ ᱠᱟᱹᱢᱤ ᱠᱟᱛᱮ ᱨᱮᱦᱚᱸ ᱦᱟᱞᱟᱭ ᱢᱮ᱾ ᱠᱟᱹᱢᱤ ᱠᱟᱛᱮ ᱨᱮᱦᱚᱸ ᱦᱟᱞᱟᱭ ᱢᱮ᱾ ᱥᱟᱹᱨᱤᱜᱮ ᱱᱤᱛ ᱚᱠᱟ ᱚᱲᱟᱜ ᱠᱤᱱ ᱨᱩᱣᱟᱹᱲ ᱮᱱᱟ ᱯᱟᱞᱮ ᱵᱟ? ᱡᱟᱭᱦᱳᱠ, ᱤᱧ ᱢᱟᱧ ᱯᱩᱪᱩᱭ ᱮᱱᱟ᱾ ᱟᱢ ᱢᱟᱢ ᱯᱩᱪᱩᱭ ᱮᱱᱟ᱾ ᱢᱤᱫᱴᱟᱝ ᱡᱤᱱᱤᱥ ᱤᱧ ᱴᱷᱤᱠᱟᱹ ᱠᱮᱜᱼᱟ, ᱱᱚᱜᱼᱚ ᱱᱟ ᱰᱚᱵᱚᱞ ᱥᱤᱢ ᱚᱠᱟ ᱡᱮ ᱠᱟᱛᱷᱟ ᱞᱟᱝ ᱨᱚᱯᱚᱲ ᱠᱟᱱ ᱫᱚ, ᱦᱳᱭ, ᱦᱳᱭ᱾ ᱵᱟᱭ ᱴᱷᱤᱠ ᱠᱟᱱᱟ᱾ ᱵᱟᱨᱭᱟ ᱠᱩᱲᱤ ᱯᱚᱴᱟᱣ ᱫᱮᱭᱟ ᱵᱟᱭ ᱴᱷᱤᱠ ᱠᱟᱱᱟ᱾ ᱱᱚᱜᱼᱚ ᱱᱚᱝᱠᱟ ᱠᱚ ᱛᱟᱯᱟᱢᱟ ᱴᱟᱴᱠᱟ ᱜᱮ᱾ ᱵᱮᱥ ᱜᱮᱠᱚ ᱨᱚᱯᱚᱲᱟ, ᱴᱷᱤᱠ ᱜᱮᱭᱟ᱾ ᱭᱟ, ᱜᱩᱡᱩᱜ ᱫᱷᱟᱹᱵᱤᱡ ᱠᱚ ᱨᱚᱯᱚᱲ ᱠᱷᱟᱱ ᱜᱮ ᱢᱩᱥᱠᱤᱞ᱾ ᱚᱱᱟ ᱜᱮᱛᱚ ᱥᱤᱨᱤᱭᱟᱥ ᱠᱟᱛᱷᱟ ᱢᱟ᱾ ᱦᱳᱭ, ᱚᱱᱟ ᱥᱤᱨᱤᱭᱟᱥ ᱠᱷᱟᱱ ᱜᱮ ᱟᱹᱰᱤ ᱢᱩᱥᱠᱤᱞ᱾ ᱚᱱᱟ ᱠᱷᱟᱹᱛᱤᱨ ᱰᱚᱵᱚᱞ, ᱱᱚᱣᱟ ᱫᱚ ᱢᱤᱫᱴᱮᱱ ᱢᱳᱵᱟᱭᱤᱞ ᱨᱮ ᱵᱟᱨᱭᱟ ᱥᱤᱢ, ᱵᱟᱨᱭᱟ 4G ᱥᱤᱢ ᱥᱟᱢᱵᱟᱣ ᱦᱚᱸ ᱡᱟᱦᱟᱸ ᱞᱮᱠᱟ ᱚᱥᱩᱵᱤᱫᱷᱟ, ᱦᱚᱸ᱾ ᱥᱮ ᱚᱱᱟ ᱵᱟᱨᱭᱟ ᱠᱩᱲᱤ ᱯᱚᱴᱟᱣ ᱦᱚᱸ ᱢᱩᱥᱠᱤᱞ ᱜᱮ᱾ ᱚᱱᱠᱟ ᱜᱮ ᱢᱩᱥᱠᱤᱞᱟ᱾ ᱴᱷᱤᱠ, ᱥᱟᱹᱨᱤ ᱜᱮ ᱛᱟᱞᱟᱝ᱾ ᱦᱚᱸ᱾ ᱱᱚᱜᱼᱚᱭ ᱡᱮ ᱰᱚᱵᱚᱞ ᱥᱤᱢ, ᱚᱠᱟ ᱡᱮ ᱦᱟᱸᱜ ᱰᱚᱵᱚᱞ ᱥᱤᱢ ᱤᱯᱷᱮᱠᱴ, ᱱᱚᱣᱟ ᱵᱟᱨᱭᱟ ᱠᱩᱲᱤ ᱫᱩᱞᱟᱹᱲ, ᱯᱚᱴᱟᱣ, ᱦᱳᱭ, ᱦᱚᱸ᱾ ᱱᱚᱣᱟ ᱫᱚ ᱵᱟᱭ ᱴᱷᱤᱠ ᱠᱟᱱᱟ᱾ ᱱᱚᱜᱼᱚᱭ ᱱᱚᱝᱠᱟ ᱡᱩᱫᱤ ᱴᱟᱴᱠᱟ ᱜᱮ ᱚᱜᱷᱚᱴᱚᱱ ᱠᱚ ᱦᱩᱭᱩᱜᱼᱟ, ᱡᱟᱦᱟᱱᱟᱜ ᱜᱷᱚᱴᱚᱱᱟ ᱠᱚ ᱜᱷᱚᱴᱟᱜ ᱠᱷᱟᱱ ᱫᱚ ᱟᱯᱱᱟᱨ ᱜᱮ ᱯᱩᱨᱟᱹᱢ ᱯᱷᱚᱥᱟᱜᱼᱟ᱾ ᱚᱱᱟ ᱢᱟ ᱠᱟᱛᱷᱟ ᱜᱮ᱾ ᱟᱢ ᱯᱟᱞᱮ ᱚᱱᱠᱟᱢ ᱠᱟᱹᱢᱤ ᱵᱟᱲᱟᱭᱟ? ᱵᱟᱝᱟ ᱛᱟᱞᱟᱝ, ᱤᱧ ᱚᱱᱠᱟ ᱵᱟᱹᱧ ᱵᱟᱢ ᱠᱟᱹᱢᱤᱭᱟ᱾ ᱠᱟᱹᱢᱤᱭᱟ ᱛᱚ? ᱵᱟᱝᱟ, ᱵᱟᱝᱟ᱾ ᱱᱚᱣᱟ ᱫᱚ ᱮᱠᱪᱩᱭᱮᱞᱤ ᱵᱟᱭ ᱴᱷᱤᱠ ᱠᱟᱱᱟ᱾ ᱟᱨ ᱟᱢ ᱦᱚᱸ ᱟᱞᱚᱢ ᱠᱟᱹᱢᱤᱭ ᱛᱟᱞᱟᱝ᱾ ᱦᱳᱭ ᱛᱟᱞᱟᱝ, ᱤᱧ ᱦᱚᱸ ᱵᱟᱹᱧ ᱠᱟᱹᱢᱤᱭᱟ ᱟᱫᱚ ᱱᱚᱝᱠᱟ᱾ ᱴᱷᱤᱠ᱾ ᱡᱮ ᱟᱢ ᱯᱩᱪᱩᱡ ᱢᱟᱢ ᱯᱩᱪᱩᱡ ᱮᱱᱟ, ᱟᱫᱚ ᱟᱢ ᱦᱚᱸ ᱟᱨ ᱫᱚᱥᱨᱟ ᱫᱚ ᱟᱞᱚᱢ ᱠᱟᱹᱢᱤᱭᱟ ᱱᱚᱝᱠᱟ ᱫᱚ᱾ ᱵᱟᱝᱟ, ᱤᱧ ᱦᱚᱸ ᱟᱫᱚ ᱵᱟᱹᱧ ᱠᱟᱹᱢᱤᱭᱟ᱾ ᱦᱳᱭ᱾ ᱦᱳᱭ᱾ ᱪᱚᱞᱚ ᱛᱚᱵᱮ᱾ ᱟᱪᱪᱷᱟ, ᱴᱷᱤᱠ ᱜᱮᱭᱟ, ᱪᱚ᱾ ᱚᱲᱟᱜ ᱞᱟᱝ ᱩᱴᱷᱟᱹᱜ᱾ ᱚᱲᱟᱜ ᱞᱟᱝ ᱥᱮᱴᱮᱨ ᱞᱮᱱ ᱜᱮ᱾ Oh no! ᱪᱤᱠᱟᱹᱭᱮᱱᱟ ᱠᱚ ᱨᱟᱜᱮ? ᱥᱮᱛᱟ ᱥᱮ ᱪᱤᱞᱤ ᱵᱚᱞᱚ ᱟᱠᱟᱱᱟᱭ? ᱦᱟᱯᱮ ᱥᱮᱧ ᱧᱮᱞ ᱟᱹᱜᱩᱭ ᱞᱮᱜᱮ᱾ ᱮ ᱫᱟ, ᱮ ᱫᱟ, ᱞᱚᱜᱚᱱ ᱦᱤᱡᱩᱜ ᱢᱮ ᱫᱟ, ᱞᱚᱜᱚᱱ ᱫᱟ, ᱞᱚᱜᱚᱱ᱾ ᱮ ᱫᱟ, ᱥᱤᱢ ᱢᱟ ᱠᱚ ᱤᱫᱤ ᱠᱮᱫᱮ ᱛᱟᱵᱚᱱ ᱫᱚ ᱫᱟ᱾ ᱮ ᱫᱟ, ᱞᱚᱜᱚᱱ ᱦᱤᱡᱩᱜ ᱢᱮ ᱫᱟ, ᱞᱚᱜᱚᱱ᱾ ᱮ ᱫᱟ, ᱮ ᱫᱟ᱾ ᱥᱤᱢ ᱫᱮ ᱛᱟᱞᱮ, ᱫᱮ ᱛᱟᱞᱮ, ᱟᱞᱮ ᱥᱤᱢ ᱠᱟᱱᱟᱭ, ᱟᱞᱮ ᱥᱤᱢ ᱠᱟᱱᱟᱭ, ᱫᱮ ᱛᱟᱞᱮ, ᱫᱮ ᱛᱟᱞᱮ, ᱫᱮ ᱛᱟᱞᱮ, ᱫᱮ ᱛᱟᱞᱮ, ᱥᱤᱢ ᱫᱮ ᱛᱟᱞᱮ᱾ ᱮ ᱫᱟ, ᱮ ᱫᱟ, ᱞᱚᱜᱚᱱ ᱦᱤᱡᱩᱜ ᱢᱮ ᱫᱟ, ᱮ ᱫᱟ, ᱞᱚᱜᱚᱱ, ᱮ ᱫᱟ, ᱥᱤᱢ ᱠᱚ ᱤᱫᱤ ᱠᱮᱫᱮ ᱛᱟᱵᱚᱱᱟ᱾ ᱪᱮᱫ ᱪᱤᱠᱟᱹ ᱠᱟᱱᱟ ᱵᱤᱴᱤ? ᱮ ᱫᱟ, ᱥᱤᱢ ᱠᱚ ᱤᱫᱤ ᱠᱮᱫᱮ ᱛᱟᱵᱚᱱᱟ ᱫᱟ, ᱮ ᱫᱟ, ᱥᱤᱢ ᱠᱚ ᱤᱫᱤ ᱠᱮᱫᱮ ᱛᱟᱵᱚᱱᱟ᱾ ᱚᱱᱛᱮ, ᱚᱱᱛᱮ ᱫᱟ᱾ ᱪᱚ, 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 ᱪᱚ᱾ ᱪᱚ, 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 ᱪᱚ᱾ ᱩᱱᱤ ᱫᱚ ᱚᱠᱚᱭ ᱠᱟᱱᱟᱭ ᱭᱟ? ᱦᱟᱯᱮ, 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 ᱦᱟᱯᱮ᱾ ᱭᱟ, ᱪᱟᱰᱨᱟ, ᱟᱢ? ᱭᱟ, ᱰᱮᱨᱟ ᱦᱩᱭᱟ ᱤᱧ ᱜᱮᱭᱟ᱾ ᱦᱟᱯᱮ, ᱦᱟᱯᱮ, ᱦᱟᱯᱮ᱾ ᱟᱪᱪᱷᱟ, ᱦᱟᱯᱮ, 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 ᱵᱤᱴᱤ, ᱦᱟᱯᱮ᱾ ᱩᱯᱷ᱾ ᱭᱟ, ᱚᱱᱠᱟ ᱰᱟᱹᱝᱨᱤ ᱞᱮᱠᱟ ᱵᱤᱱ ᱫᱟᱞᱤᱧᱟ ᱥᱮ? ᱦᱟᱯᱮ, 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 ᱵᱤᱴᱤ, ᱦᱟᱯᱮ᱾ ᱠᱟᱛᱷᱟ ᱟᱸᱡᱚᱢ ᱵᱤᱱ, ᱠᱟᱛᱷᱟ ᱟᱸᱡᱚᱢ ᱵᱤᱱ᱾ ᱠᱟᱛᱷᱟ ᱟᱸᱡᱚᱢ ᱵᱤᱱ, ᱤᱧ ᱪᱮᱫ ᱤᱧ ᱞᱟᱹᱭᱮᱜᱼᱟ? ᱦᱮᱸ, ᱢᱟᱥᱮ ᱞᱟᱹᱭ ᱵᱤᱱ᱾ ᱫᱟᱞ ᱠᱷᱟᱱ ᱵᱤᱱ ᱫᱟᱞᱤᱧᱟ᱾ ᱢᱟᱱᱮ, ᱟᱹᱵᱤᱱ ᱫᱚ ᱪᱤᱞᱤ ᱦᱟᱸᱜ ᱵᱤᱱ ᱧᱟᱢ ᱠᱤᱫᱤᱧᱟ ᱚᱱᱠᱟ ᱵᱤᱱ ᱫᱟᱞᱤᱧ ᱠᱟᱱ ᱫᱚ? ᱫᱮ ᱛᱟᱞᱮ ᱥᱤᱢ, ᱦᱟᱯᱮ, ᱠᱩᱢᱵᱽᱲᱩ, ᱦᱟᱯᱮ, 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 ᱦᱟᱯᱮ᱾ ᱱᱩᱭ ᱥᱤᱢ ᱫᱚ ᱟᱯᱮᱭᱤᱡ ᱠᱟᱱᱟ? ᱟᱫᱚ ᱚᱠᱚᱭ ᱠᱟᱱᱟᱭ? ᱱᱩᱭ ᱫᱚ ᱯᱮ ᱴᱷᱤᱠᱟᱹ ᱠᱟᱫᱟ, ᱪᱮᱫ ᱛᱟᱭ ᱧᱩᱛᱩᱢ? ᱪᱩᱢᱠᱤ ᱛᱤᱧ, ᱤᱧᱤᱡ ᱥᱤᱢ ᱠᱟᱱᱟᱭ᱾ ᱪᱩᱢᱠᱤ ᱛᱟᱭ ᱧᱩᱛᱩᱢ ᱱᱩᱭ ᱥᱤᱢᱟᱜ᱾ ᱟᱪᱪᱷᱟ, ᱴᱷᱤᱠ ᱜᱮᱭᱟ᱾ ᱡᱩᱫᱤ ᱥᱤᱢ ᱡᱩᱫᱤ ᱟᱹᱵᱤᱱ, ᱤᱧ ᱫᱚ ᱪᱮᱫᱟᱜ ᱵᱤᱱ ᱫᱟᱞᱤᱧᱟ? ᱥᱤᱢ ᱵᱤᱱ ᱫᱟᱞᱮᱭᱟ ᱥᱮ? ᱟᱪᱪᱷᱟ, ᱟᱯᱮ ᱚᱲᱟᱜ ᱨᱮ ᱯᱮᱲᱟ ᱦᱚᱲ ᱠᱚᱠᱚ ᱦᱮᱡ ᱟᱠᱟᱱᱟ ᱠᱤ? ᱯᱮᱲᱟ ᱦᱚᱲ? ᱦᱳᱭ᱾ ᱵᱟᱝᱟ ᱛᱚ᱾ ᱚᱠᱚᱭ ᱦᱚᱥᱯᱤᱴᱟᱞ ᱨᱮ ᱢᱮᱱᱟᱜ ᱠᱚᱣᱟ? ᱵᱟᱝᱟ, ᱵᱟᱝᱟ, ᱵᱟᱹᱱᱩᱜ ᱠᱚᱣᱟ᱾ ᱚᱠᱚᱭ ᱮᱠᱥᱤᱰᱮᱱᱴ ᱟᱠᱟᱱᱟ ᱠᱤ? ᱩᱦᱩᱸ, ᱩᱦᱩᱸ, ᱵᱟᱠᱚ ᱮᱠᱥᱤᱰᱮᱱᱴ᱾ ᱪᱮᱫᱟ? ᱱᱩᱭ ᱥᱟᱞᱟᱜ ᱫᱚ ᱪᱮᱫ ᱩᱱᱟᱹᱝ ᱥᱩᱠ ᱫᱩᱠ ᱮᱢ ᱦᱟᱯᱮ, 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 ᱴᱷᱤᱠ᱾ ᱦᱟᱯᱮ, ᱦᱟᱯᱮ, ᱦᱟᱯᱮ ᱥᱮ ᱟᱸᱡᱚᱢ ᱞᱮᱢ᱾ ᱟᱢ ᱟᱹᱰᱤ ᱨᱟᱹᱜᱤ ᱠᱩᱲᱤ ᱠᱟᱱᱟᱢ, ᱦᱟᱯᱮ᱾ ᱟᱫᱚ ᱪᱤᱠᱟᱹᱭᱮᱱᱟ? ᱟᱫᱚ ᱚᱠᱚᱭ ᱠᱚ ᱪᱤᱠᱟᱹ? ᱦᱚᱥᱯᱤᱴᱟᱞ ᱠᱟᱛᱷᱟ ᱫᱚ ᱪᱮᱫᱟᱜ ᱵᱮᱱ ᱠᱩᱞᱤᱧ ᱠᱟᱱᱟ? ᱟᱫᱚ ᱥᱤᱢ ᱫᱚ ᱪᱮᱫᱟᱜ ᱮᱢ ᱠᱩᱢᱵᱽᱲᱩ ᱟᱠᱟᱱ ᱛᱟᱞᱮᱭᱟ? ᱚᱦᱚ, ᱢᱟᱱᱮ ᱥᱤᱢ ᱟᱹᱵᱤᱱ, ᱢᱟᱱᱮ ᱠᱟᱛᱷᱟ ᱫᱚ ᱦᱩᱭᱩᱜ ᱠᱟᱱᱟ, ᱟᱢ ᱫᱚᱢ ᱵᱷᱟᱹᱵᱤᱭᱮᱫᱼᱟ ᱯᱟᱞᱮ ᱦᱚᱥᱯᱤᱴᱟᱞ ᱨᱮ ᱚᱠᱚᱭ ᱦᱮᱱᱟᱭ ᱠᱷᱟᱹᱛᱤᱨ ᱥᱤᱢᱤᱧ ᱠᱩᱢᱵᱽᱲᱩ᱾ ᱤᱧᱤᱧ ᱢᱮᱱᱟ ᱥᱤᱢ ᱯᱟᱞᱮᱱ ᱮᱢ ᱠᱩᱢᱵᱽᱲᱩ ᱟᱠᱟᱫ ᱛᱮ ᱟᱹᱠᱷᱨᱤᱧᱮᱫ ᱛᱮᱢ, ᱛᱟᱨᱯᱚᱨᱮ ᱨᱟᱱ ᱠᱚᱢ ᱤᱫᱤᱭᱟ ᱥᱮ ᱪᱮᱫ ᱞᱮᱠᱟ? ᱚᱦᱚ, ᱢᱟᱱᱮ ᱟᱹᱰᱤ ᱵᱷᱤᱛᱤᱨ ᱥᱴᱳᱨᱤ ᱵᱤᱱ ᱩᱭᱦᱟᱹᱨ ᱛᱤᱭᱳᱜ ᱠᱮᱜᱼᱟ᱾ ᱦᱳᱭ, ᱦᱳᱭ᱾ ᱵᱟᱝᱟ, ᱮᱠᱪᱩᱭᱮᱞᱤ ᱠᱟᱛᱷᱟᱴᱟᱜ ᱦᱩᱭᱩᱜ ᱠᱟᱱᱟ, ᱦᱮᱸ᱾ ᱠᱟᱛᱷᱟᱴᱟᱜ ᱦᱩᱭᱩᱜ ᱠᱟᱱᱟ, ᱜᱟᱯᱟ ᱪᱮᱫ ᱢᱟᱥᱮ? ᱤᱭᱟᱹ, ᱜᱟᱯᱟ ᱫᱚ ᱥᱟᱠᱨᱟᱛ᱾ ᱥᱟᱠᱨᱟᱛ᱾ ᱜᱟᱯᱟ ᱪᱮᱫ ᱵᱤᱴᱤ ᱢᱟᱥᱮ? ᱜᱟᱯᱟ ᱥᱟᱠᱨᱟᱛ, ᱟᱢ ᱠᱩᱞᱤᱧ ᱠᱟᱱᱟ, ᱠᱩᱢᱵᱽᱲᱩ ᱴᱩᱭᱟ? ᱦᱟᱯᱮ, ᱛᱮᱦᱮᱧ ᱪᱷᱟᱹᱣᱰᱤ ᱵᱟᱥᱮ? ᱦᱳᱭ᱾ ᱦᱳᱭ᱾ ᱛᱮᱦᱮᱧ ᱫᱚ ᱠᱟᱹᱴᱤᱡ ᱡᱚᱜᱟᱲ ᱡᱚᱛᱚᱱ ᱠᱚ ᱦᱩᱭᱩᱜᱼᱟ, ᱵᱩᱡᱷᱟᱹᱣ? ᱦᱚᱸ᱾ ᱡᱤᱞ ᱦᱟᱹᱠᱩ ᱠᱚ ᱠᱟᱹᱴᱤᱡ ᱨᱮᱰᱤ ᱵᱟᱲᱟ ᱠᱟᱛᱮ ᱡᱚᱢ ᱵᱟᱲᱟ ᱦᱩᱭᱩᱜᱼᱟ, ᱥᱮ ᱪᱮᱫ? ᱦᱳᱭ᱾ ᱦᱮᱸ? ᱦᱳᱭ᱾ ᱛᱚ ᱚᱱᱟ ᱠᱷᱟᱹᱛᱤᱨ ᱜᱮ ᱟᱫᱚ ᱡᱚᱜᱟᱲ ᱨᱤᱧ ᱪᱷᱩᱴᱟᱹᱣ ᱞᱮᱱᱟ, ᱟᱫᱚ ᱪᱮᱫ ᱟᱹᱵᱤᱱ ᱫᱚ ᱚᱱᱠᱟ ᱫᱚᱵᱤᱱ ᱠᱩᱫᱟᱹᱣ ᱵᱟᱹᱲᱤᱧ ᱠᱟᱱᱟ? ᱟᱫᱚ ᱱᱚᱝᱠᱟᱢ ᱡᱚᱜᱟᱲᱮᱜᱼᱟ ᱵᱟᱭᱟ? ᱫᱮ ᱛᱟᱞᱮ, ᱫᱮ ᱛᱟᱞᱮ, ᱫᱮ, ᱟᱞᱮᱭᱤᱡ ᱠᱟᱱᱟᱭ, ᱫᱮ, ᱦᱟᱯᱮ, ᱦᱟᱯᱮ, ᱫᱮ, ᱦᱟᱯᱮ᱾ ᱫᱮ ᱛᱤᱧ᱾ ᱚᱠᱟ ᱡᱚᱜᱟᱲ ᱢᱟᱱᱮ ᱚᱠᱟ ᱞᱮᱠᱟ ᱡᱚᱜᱟᱲ? ᱭᱟ, ᱱᱩᱭ ᱢᱟ ᱟᱞᱮᱭᱤᱡ ᱥᱤᱢ ᱠᱟᱱᱟᱭ, ᱦᱳᱭ᱾ ᱜᱚᱲᱟ ᱨᱮᱞᱮ ᱛᱚᱞ ᱞᱮᱫᱮ ᱛᱟᱦᱮᱸᱫ᱾ ᱦᱳᱭ᱾ ᱟᱫᱚ ᱚᱸᱰᱮ ᱠᱷᱚᱱᱮᱢ ᱡᱚᱜᱟᱲᱮ ᱠᱟᱱᱟ ᱵᱟᱭᱟ? ᱟᱫᱚ ᱠᱟᱛᱷᱟ ᱫᱚ ᱦᱩᱭᱩᱜ ᱠᱟᱱᱟ, ᱜᱚᱴᱟᱧ ᱯᱟᱱᱛᱮ ᱵᱷᱟᱜᱟᱣᱮᱱᱟ, ᱥᱤᱢ ᱵᱟᱹᱧ ᱧᱟᱢ ᱞᱮᱫ ᱠᱚᱣᱟ᱾ ᱮ ᱫᱟ, ᱱᱩᱭ ᱫᱚ ᱢᱟᱰᱣᱮ ᱫᱟ, ᱤᱧ ᱫᱟᱞᱟ ᱛᱮ ᱠᱩᱢᱵᱽᱲᱩ ᱟᱹᱜᱩ ᱠᱟᱫᱮ᱾ ᱦᱟᱯᱮ, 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 ᱱᱩᱭ ᱫᱚ ᱤᱧ ᱢᱟᱰ ᱜᱚᱡᱮᱭᱟ᱾ ᱦᱟᱯᱮ, ᱦᱟᱯᱮ, ᱱᱟᱥᱮᱱᱟᱜ, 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 ᱦᱟᱯᱮ, ᱱᱟᱥᱮᱱᱟᱜ, ᱱᱟᱥᱮᱱᱟᱜ, ᱱᱟᱥᱮᱱᱟᱜ᱾ ᱤᱭᱟᱹ, ᱠᱟᱛᱷᱟ ᱫᱚ ᱦᱩᱭᱩᱜ ᱠᱟᱱᱟ, ᱟᱫᱚ ᱡᱚᱜᱟᱲ ᱵᱟᱹᱧ ᱧᱟᱢ ᱞᱮᱫ ᱠᱷᱟᱱ, ᱟᱫᱚᱧ ᱢᱩᱪᱟᱹᱫ ᱨᱤᱧ ᱵᱷᱟᱹᱵᱤ ᱠᱮᱜᱼᱟ᱾ ᱦᱚᱸ᱾ ᱟᱫᱚ ᱱᱚᱸᱰᱮᱧ ᱧᱮᱞ ᱠᱮᱜᱼᱟ, ᱚᱲᱟᱜ ᱠᱚ ᱯᱷᱟᱸᱠᱟ ᱧᱚᱜ ᱜᱮᱭᱟ, ᱟᱫᱚ ᱥᱮᱛᱟ ᱞᱮᱠᱟ ᱤᱠᱲᱩᱢ ᱤᱠᱲᱩᱢ ᱛᱤᱧ ᱵᱚᱞᱚᱭᱮᱱᱟ, ᱵᱩᱡᱷᱟᱹᱣ᱾ ᱦᱚᱸ᱾ ᱟᱨ ᱵᱟᱹᱭ ᱵᱟᱹᱭ ᱛᱤᱧ ᱵᱚᱞᱚᱭᱮᱱ ᱛᱮ, ᱟᱫᱚ ᱥᱤᱢᱤᱧ ᱧᱮᱞ ᱧᱟᱢ ᱠᱮᱫᱮᱭᱟ, ᱟᱫᱚ ᱥᱟᱵ ᱠᱟᱛᱮ ᱤᱧ ᱟᱹᱜᱩ ᱠᱮᱫᱮᱭᱟ᱾ ᱮᱠᱪᱩᱭᱮᱞᱤ ᱤᱧ ᱫᱚ ᱮᱴᱟᱜ ᱩᱫᱽᱫᱮᱥᱥᱚ ᱛᱤᱧ ᱪᱟᱞᱟᱣ ᱞᱮᱱᱟ, ᱵᱩᱡᱷᱟᱹᱣ᱾ ᱪᱮᱫ ᱩᱫᱽᱫᱮᱥᱥᱚ ᱭᱟ? ᱟᱫᱚ ᱩᱫᱽᱫᱮᱥᱥᱚ ᱦᱩᱭᱩᱜ ᱠᱟᱱᱟ, ᱡᱩᱫᱤ ᱯᱩᱭᱥᱟᱹ ᱯᱚᱛᱚᱨ ᱠᱚᱧ ᱧᱟᱢ ᱞᱮᱠᱷᱟᱱ ᱫᱚᱧ ᱟᱹᱜᱩ ᱠᱮᱭᱟ᱾ ᱟᱫᱚ ᱵᱟᱹᱧ ᱧᱟᱢ ᱞᱮᱠᱷᱟᱱ ᱟᱫᱚ ᱥᱤᱢ ᱜᱤᱧ ᱟᱹᱜᱩ ᱠᱮᱫᱮᱭᱟ᱾ ᱭᱟ, ᱟᱞᱮ ᱚᱲᱟᱜ ᱠᱷᱚᱱ ᱫᱚ ᱪᱮᱫ ᱯᱩᱭᱥᱟᱹᱢ ᱟᱹᱜᱩᱭᱟ ᱟᱢ ᱫᱚ? ᱯᱩᱭᱥᱟᱹ ᱟᱫᱚ ᱠᱟᱹᱢᱤ ᱞᱮᱜ ᱟᱢ ᱠᱤ? ᱠᱟᱹᱢᱤ ᱫᱚ ᱵᱟᱝᱟ, ᱠᱩᱢᱵᱽᱲᱩ ᱯᱩᱭᱥᱟᱹ᱾ ᱠᱩᱢᱵᱽᱲᱩᱭᱮᱫ ᱛᱟᱦᱮᱸ ᱤᱧ᱾ ᱭᱟ, ᱪᱮᱫᱟᱜ ᱮᱢ ᱠᱩᱢᱵᱽᱲᱩᱭᱮᱫᱼᱟ? ᱟᱫᱚ ᱥᱟᱠᱨᱟᱛ ᱠᱚ ᱥᱮᱴᱮᱨᱮᱱ ᱫᱚ, ᱟᱫᱚ ᱠᱷᱚᱨᱪᱚ ᱯᱚᱛᱨᱚ ᱵᱟᱹᱱᱩᱜᱼᱟ, ᱵᱩᱡᱷᱟᱹᱣ ᱥᱮ᱾ ᱟᱫᱚ ᱡᱤᱞ ᱩᱛᱩ ᱠᱚᱢᱟ ᱡᱚᱢ ᱦᱩᱭᱩᱜᱼᱟ, ᱚᱠᱟᱨᱤᱧ ᱧᱟᱢᱟ? ᱟᱫᱚ ᱚᱱᱟ ᱠᱷᱟᱹᱛᱤᱨ ᱠᱟᱹᱴᱤᱡ ᱤᱧ ᱠᱩᱢᱵᱽᱲᱩᱭᱮᱫ ᱛᱟᱦᱮᱸ ᱤᱧ᱾ ᱭᱟ, ᱦᱳᱭ, ᱟᱢ ᱚᱵᱷᱟᱵ ᱚᱥᱩᱵᱤᱫᱷᱟ ᱨᱮᱢ ᱯᱟᱲᱟᱣ ᱠᱟᱱᱟ, ᱟᱫᱚ ᱵᱟᱢ ᱠᱚᱭ ᱞᱮᱫ ᱞᱤᱧᱟ? ᱠᱚᱭᱛᱮ, ᱱᱮᱛᱟᱨ ᱠᱚᱭᱛᱮ ᱵᱟᱠᱚ ᱮᱢᱚᱜ ᱠᱟᱱᱟ, ᱵᱩᱡᱷᱟᱹᱣ᱾ ᱭᱟ, ᱟᱹᱞᱤᱧᱮᱢ ᱠᱚᱭ ᱞᱤᱧᱟ, ᱡᱟᱦᱟᱸ ᱜᱮ ᱦᱩᱱᱟᱹᱝ, ᱡᱟᱦᱟᱸ ᱜᱮᱞᱤᱧ ᱥᱟᱦᱟᱡᱽᱡᱚ ᱠᱮᱢᱟ᱾ ᱦᱳᱭ᱾ ᱟᱫᱚ ᱚᱱᱟ ᱟᱢ ᱠᱩᱢᱵᱽᱲᱩ ᱠᱟᱛᱮᱢ ᱤᱫᱤᱭᱮᱫ ᱫᱚ, ᱟᱢ ᱵᱮᱥ ᱮᱢ ᱠᱟᱹᱢᱤᱭᱮᱫᱼᱟ? ᱟᱫᱚ ᱪᱮᱫ ᱤᱧ ᱪᱤᱠᱟᱹᱭᱟ ᱢᱟᱥᱮ? ᱟᱫᱚ ᱥᱤᱢ ᱢᱟ ᱤᱫᱤ ᱛᱮᱜᱮ ᱦᱩᱭᱮᱱ, ᱡᱟᱦᱟᱸ ᱠᱟᱱ ᱜᱮ, ᱱᱤᱭᱟᱹ ᱫᱷᱟᱣ ᱫᱚ ᱦᱳᱭ ᱤᱱᱠᱟᱹ ᱜᱮ᱾ ᱫᱮ ᱛᱟᱞᱮ ᱥᱤᱢ᱾ ᱚᱠᱟᱛᱮ ᱪᱟᱞᱟᱜ? ᱫᱮ ᱛᱟᱞᱮ, ᱟᱞᱮ ᱥᱤᱢ ᱠᱟᱱᱟ ᱫᱮ᱾ ᱠᱩᱢᱵᱽᱲᱩ ᱴᱩᱭᱟ᱾ ᱪᱚ ᱫᱟ᱾ ᱦᱟᱯᱮ, ᱦᱟᱯᱮ, ᱟᱞᱮ ᱥᱤᱢ ᱠᱟᱱᱟ᱾ ᱦᱟᱯᱮ, ᱦᱟᱯᱮ᱾ ᱟᱞᱮ ᱥᱟᱠᱨᱟᱛ ᱱᱩᱭ ᱫᱚ ᱟᱯᱮ ᱠᱟᱱᱟ᱾ ᱟᱫᱚ? ᱟᱫᱚ? ᱟᱫᱚ ᱵᱤᱱ ᱤᱫᱤᱭ ᱜᱮᱭᱟ? ᱟᱫᱚ ᱵᱟᱹᱞᱤᱧ ᱤᱫᱤᱭᱟ᱾ ᱟᱫᱚ ᱢᱟᱱᱮ ᱤᱧᱟᱹᱜ ᱵᱷᱮᱞᱩ ᱫᱚ ᱪᱮᱫ ᱦᱚᱸ ᱵᱟᱹᱱᱩᱜᱼᱟ᱾ ᱭᱟ, ᱱᱚᱝᱠᱟ ᱠᱩᱢᱵᱽᱲᱩ ᱠᱟᱛᱮ ᱪᱮᱫ ᱵᱷᱮᱞᱩ ᱫᱚᱢ ᱫᱮᱠᱷᱟᱣᱮᱫ ᱢᱟᱱᱮ ᱛᱟᱢᱟ? ᱡᱮ ᱤᱧ ᱩᱱᱟᱹᱜ ᱤᱧ ᱯᱚᱨᱤᱥᱨᱚᱢ ᱠᱮᱜᱼᱟ, ᱢᱟᱱᱮ ᱱᱟᱥᱮᱱᱟᱜ ᱵᱷᱮᱞᱩ ᱜᱮ ᱵᱟᱹᱱᱩᱜᱼᱟ᱾ ᱴᱷᱤᱠ ᱜᱮᱭᱟ, ᱤᱧ 10 ᱴᱟᱠᱟ ᱜᱟᱱ ᱯᱩᱭᱥᱟᱹ ᱤᱢᱟᱹᱧ ᱢᱮ᱾ 10 ᱴᱟᱠᱟ ᱵᱟᱭᱟ? ᱦᱟᱯᱮ, ᱦᱟᱯᱮ, ᱟᱫᱚ ᱦᱟᱯᱮ, ᱢᱟᱱᱮ ᱠᱩᱢᱵᱽᱲᱩ ᱵᱟᱠᱷᱨᱟ ᱦᱚᱸ, ᱦᱟᱯᱮ, ᱦᱟᱯᱮ, ᱦᱟᱯᱮ᱾ ᱠᱩᱢᱵᱽᱲᱩ ᱵᱟᱠᱷᱨᱟ ᱦᱚᱸ ᱟᱹᱰᱤ ᱜᱟᱱ, ᱟᱹᱰᱤ ᱴᱟᱭᱤᱢ ᱫᱚᱨᱠᱟᱨ, ᱵᱩᱡᱷᱟᱹᱣ ᱥᱮ? ᱦᱮᱸ᱾ ᱱᱩᱱᱟᱹᱜ ᱴᱟᱭᱤᱢ ᱫᱚᱨᱠᱟᱨ, ᱢᱟᱱᱮ ᱵᱚᱦᱚᱜ ᱡᱩᱫᱤ ᱵᱟᱝ ᱠᱷᱮᱲᱟᱜᱼᱟ, ᱦᱮᱸ᱾ ᱛᱚᱵᱮ ᱚᱱᱟ ᱠᱟᱹᱢᱤ ᱵᱟᱭ ᱦᱩᱭᱩᱜᱼᱟ᱾ ᱢᱟᱱᱮ ᱯᱩᱭᱞᱩ ᱯᱞᱟᱱᱤᱝ ᱦᱩᱭᱩᱜᱼᱟ, ᱵᱩᱡᱷᱟᱹᱣ ᱥᱮ? ᱦᱮᱸ᱾ ᱚᱠᱟ ᱨᱮ ᱪᱟᱞᱟᱣ ᱠᱟᱛᱮ ᱱᱚᱣᱟ ᱠᱟᱹᱢᱤᱴᱟᱧ ᱠᱚᱨᱟᱣᱟ᱾ ᱦᱮᱸ᱾ ᱤᱱᱟᱹ ᱯᱚᱨᱮ ᱯᱞᱟᱱᱤᱝ ᱢᱩᱛᱟᱵᱚᱠ ᱦᱮᱸ᱾ ᱚᱸᱰᱮ ᱮᱱᱴᱨᱤ ᱦᱩᱭᱩᱜᱼᱟ, ᱦᱮᱸ᱾ ᱴᱷᱤᱠ ᱴᱟᱭᱤᱢ ᱨᱮ᱾ ᱦᱮᱸ᱾ ᱧᱮᱞ ᱧᱚᱜ ᱠᱟᱛᱮ᱾ ᱦᱮᱸ᱾ ᱛᱟᱨᱯᱚᱨᱮ ᱨᱤᱠᱥ ᱦᱚᱸ ᱟᱹᱰᱤ ᱜᱟᱱ᱾ ᱱᱚᱜᱼᱚᱭ ᱡᱮᱨᱚᱠᱚᱢ, ᱢᱟᱱᱮ ᱤᱧ ᱩᱱᱟᱹᱜ ᱯᱞᱟᱱ ᱠᱟᱛᱮ ᱤᱧ ᱟᱹᱜᱩ ᱞᱮᱫᱮᱭᱟ, ᱦᱮᱸ᱾ ᱟᱹᱵᱤᱱ ᱱᱚᱰᱮ ᱤᱧ ᱠᱷᱚᱡ ᱵᱤᱱ ᱢᱟᱲᱟᱝ ᱮᱱᱛᱮ ᱤᱧ ᱵᱤᱱ ᱥᱟᱵ ᱠᱤᱫᱤᱧᱟ᱾ ᱦᱳᱭ᱾ ᱢᱟᱱᱮ ᱤᱧᱟᱹᱜ ᱯᱞᱟᱱ ᱯᱩᱨᱟᱹ ᱡᱷᱚᱛᱚ ᱱᱚᱰᱮ ᱵᱷᱩᱸᱰᱨᱩ ᱩᱛᱟᱹᱨ ᱮᱱᱟ᱾ ᱥᱤᱢ ᱦᱚᱸᱵᱤᱱ ᱨᱮᱡ ᱠᱤᱫᱤᱧᱟ᱾ ᱦᱮᱸ᱾ ᱛᱟᱨ ᱢᱟᱱᱮ ᱤᱧᱟᱹᱜ ᱫᱚ ᱯᱩᱨᱟᱹ ᱞᱚᱥ᱾ ᱱᱚᱰᱮ ᱡᱟᱦᱟᱸ ᱛᱤᱱᱟᱹᱜ ᱴᱮᱠᱱᱤᱠ ᱤᱧ ᱟᱯᱞᱟᱭ ᱞᱮᱜᱼᱟ, ᱡᱟᱦᱟᱸ ᱛᱤᱱᱟᱹᱜ ᱤᱧ ᱞᱮᱵᱚᱨ ᱞᱮᱜᱼᱟ, ᱡᱟᱦᱟᱸ ᱛᱤᱱᱟᱹᱜ ᱤᱧ ᱠᱷᱟᱴᱟᱣ ᱞᱮᱱᱟ, ᱡᱟᱦᱟᱸ ᱛᱤᱱᱟᱹᱜ ᱤᱧ ᱯᱚᱨᱤᱥᱨᱚᱢ ᱞᱮᱜᱼᱟ, ᱡᱷᱚᱛᱚ ᱯᱩᱨᱟᱹ ᱵᱚᱨᱵᱟᱫ ᱪᱟᱵᱟᱭᱮᱱ ᱛᱤᱧᱟ᱾ ᱛᱟᱨ ᱢᱟᱱᱮ ᱤᱧ ᱫᱚ ᱯᱩᱨᱟᱹ ᱯᱷᱮᱞᱤᱭᱚᱨ ᱮᱱ ᱛᱤᱧᱟ ᱱᱚᱣᱟ ᱠᱟᱹᱢᱤᱴᱟ ᱫᱚ᱾ ᱛᱟᱨ ᱢᱟᱱᱮ ᱟᱹᱰᱤ ᱢᱟᱨᱟᱝ ᱞᱚᱥ ᱤᱧᱟᱹᱜ ᱱᱚᱣᱟ ᱫᱚ᱾ ᱚᱱᱟ ᱠᱷᱟᱹᱛᱤᱨ ᱤᱧ ᱞᱟᱹᱭᱮᱜᱼᱟ, ᱦᱮᱸ᱾ ᱡᱮᱦᱮᱛᱩ ᱤᱧᱤᱧ ᱞᱚᱥ ᱮᱱᱟ, ᱦᱮᱸ᱾ ᱟᱹᱵᱤᱱ ᱱᱚᱰᱮ 100 ᱴᱟᱠᱟ ᱡᱩᱨᱤᱢᱟᱱᱟ ᱤᱢᱟᱹᱧ ᱵᱤᱱ᱾ ᱭᱟ, ᱟᱹᱞᱤᱧ ᱩᱞᱴᱟᱹ ᱛᱮ ᱡᱩᱨᱤᱢᱟᱱᱟᱢ ᱠᱚᱭᱮᱫ ᱞᱤᱧᱟ? ᱫᱮ ᱞᱚᱜᱚᱱ 500᱾ ᱟᱹᱞᱤᱧᱤᱡ ᱥᱤᱢᱮᱢ ᱠᱩᱢᱵᱽᱲᱩ ᱠᱮᱫᱮᱭᱟ, ᱟᱨᱦᱚᱸ ᱟᱹᱞᱤᱧ ᱯᱷᱟᱭᱤᱱᱮᱢ ᱠᱚᱭᱮᱫ ᱞᱤᱧᱟ? ᱚᱠᱚᱭ ᱮᱢ ᱠᱟᱛᱷᱟ ᱯᱷᱟᱭᱤᱱ? ᱭᱟ, ᱯᱷᱟᱭᱤᱱ ᱫᱚ ᱟᱢᱮᱢ ᱮᱢᱚᱜᱼᱟ, ᱟᱢ᱾ ᱟᱫᱚ ᱤᱧ ᱡᱤᱧ ᱟᱹᱜᱩᱭ ᱠᱟᱱ ᱛᱟᱦᱮᱱᱟ, ᱟᱹᱵᱤᱱ ᱵᱤᱱ ᱜᱷᱮᱨᱟᱣ ᱠᱤᱫᱤᱧᱟ, ᱢᱟᱱᱮ ᱤᱧ ᱵᱤᱱ ᱞᱚᱥ ᱦᱚᱪᱚ ᱠᱤᱫᱤᱧᱟ, ᱟᱹᱵᱤᱱ ᱮᱢᱚᱜ ᱠᱟᱛᱷᱟ ᱥᱮ? ᱭᱟ, ᱟᱢ ᱴᱷᱮᱱ ᱡᱟᱦᱟᱸ ᱛᱤᱱᱟᱹᱜ ᱴᱮᱞᱮᱱᱴ ᱢᱮᱱᱟᱜᱼᱟ, ᱦᱳᱭ᱾ ᱚᱱᱟ ᱡᱩᱫᱤ ᱟᱢ ᱵᱮᱥ ᱠᱟᱹᱢᱤ ᱨᱮᱢ ᱞᱟᱜᱟᱣ ᱞᱮᱠᱷᱟᱱ, ᱦᱮᱸ᱾ ᱱᱤᱛ ᱛᱮᱫᱚ ᱟᱢ ᱫᱚ ᱢᱟᱨᱟᱝ ᱦᱚᱲᱮᱢ ᱵᱮᱱᱟᱣ ᱠᱚᱜᱼᱟ᱾ ᱢᱟᱨᱟᱝ ᱦᱚᱲ? ᱦᱳᱭ᱾ ᱛᱤᱱ ᱢᱟᱨᱟᱝ? ᱥᱮᱨᱢᱟ ᱪᱮᱛᱟᱱ ᱩᱱ? ᱥᱮᱨᱢᱟ ᱪᱮᱛᱟᱱ ᱫᱚ ᱵᱟᱝᱟ, ᱢᱟᱱᱮ ᱧᱩᱛᱩᱢᱟᱱ ᱦᱚᱲ᱾ ᱧᱩᱛᱩᱢ? ᱦᱳᱭ᱾ ᱧᱩᱛᱩᱢ ᱢᱟ ᱢᱮᱱᱟᱜ ᱛᱤᱧᱟ᱾ ᱚᱠᱚᱭ ᱠᱚ ᱵᱟᱲᱟᱭᱟ ᱟᱢᱟᱜ ᱧᱩᱛᱩᱢ? ᱟᱢ ᱦᱚᱸᱢ ᱵᱟᱰᱟᱭ ᱜᱮᱭᱟ᱾ ᱭᱟ, ᱤᱧᱤᱧ ᱵᱟᱰᱟᱭᱟ, ᱟᱵᱚ ᱴᱚᱞᱟ ᱨᱮᱱ ᱠᱚ ᱵᱟᱰᱟᱭᱟ᱾ ᱦᱳᱭ᱾ ᱟᱨ ᱠᱷᱩᱵ ᱡᱳᱨ ᱨᱮ ᱟᱵᱚ ᱯᱚᱧᱪᱟᱭᱮᱛ ᱨᱮᱱ ᱠᱚ ᱵᱟᱰᱟᱭᱟ᱾ ᱛᱟᱯᱚᱨᱮ ᱚᱠᱚᱭ ᱵᱟᱰᱟᱭ ᱛᱟᱢᱟ ᱟᱢᱟᱜ ᱧᱩᱛᱩᱢ? ᱞᱟᱹᱭ ᱢᱮᱥᱮ᱾ ᱟᱪᱪᱷᱟ᱾ ᱟᱹᱛᱩ ᱫᱤᱥᱚᱢ ᱨᱮᱱ ᱦᱚᱲ ᱠᱚ ᱵᱟᱰᱟᱭ ᱛᱟᱢᱟ ᱧᱩᱛᱩᱢ? ᱦᱳᱭ, ᱩᱱᱟᱹᱜ ᱡᱟᱹᱥᱛᱤ ᱢᱟ ᱵᱟᱠᱚ ᱵᱟᱰᱟᱭᱟ, ᱢᱟᱱᱮ ᱠᱷᱩᱵ ᱢᱟᱨᱟᱝ ᱦᱚᱲᱤᱧ ᱵᱮᱱᱟᱣ ᱠᱚᱜᱼᱟ᱾ ᱟᱫᱚ? ᱟᱨ ᱪᱮᱫ ᱠᱚ ᱦᱩᱭ ᱠᱚᱜᱼᱟ? ᱟᱨ ᱪᱮᱫ ᱠᱚ ᱦᱩᱭ ᱠᱚᱜᱼᱟ? ᱦᱳᱭ᱾ ᱟᱨᱮ, ᱟᱢ ᱵᱮᱥ ᱵᱮᱥ ᱠᱟᱹᱢᱤ ᱞᱮᱠᱷᱟᱱᱮᱢ, ᱦᱳᱭ᱾ ᱦᱚᱲ ᱩᱫᱩᱜ ᱠᱟᱛᱮ ᱟᱢ ᱪᱮᱫ ᱦᱚᱸ ᱵᱟᱠᱚ ᱞᱟᱹᱭ ᱫᱟᱲᱮᱭᱟᱢᱟ᱾ ᱪᱮᱫ ᱦᱚᱸ ᱵᱟᱠᱚ ᱞᱟᱹᱭᱟᱹᱧᱟ? ᱵᱟᱝᱟ᱾ ᱵᱮᱥ ᱠᱟᱹᱢᱤ ᱢᱟᱱᱮ ᱫᱚ ᱦᱟᱸᱜ ᱪᱮᱫ ᱠᱟᱹᱢᱤ ᱠᱚ ᱠᱟᱛᱷᱟ? ᱵᱮᱥ ᱠᱟᱹᱢᱤ ᱫᱚ ᱚᱱᱟ ᱫᱟᱠᱟ ᱡᱚᱢ ᱠᱚ? ᱭᱟ, ᱫᱟᱠᱟ ᱡᱚᱢ ᱠᱚ, ᱱᱚᱣᱟ ᱠᱚᱢᱟ ᱟᱢᱟᱜ ᱰᱮᱞᱤ ᱨᱩᱴᱤᱱ ᱠᱟᱱ ᱛᱟᱢᱟ᱾ ᱦᱮᱸ᱾ ᱵᱮᱥ ᱠᱟᱹᱢᱤ ᱠᱚᱫᱚ ᱦᱩᱭᱩᱜ ᱠᱟᱱᱟ ᱡᱮᱢᱚᱱ ᱦᱟᱥᱟ ᱞᱟ, ᱦᱳᱭ᱾ ᱫᱷᱤᱨᱤ ᱯᱟᱹᱴᱩ᱾ ᱟᱪᱪᱷᱟ, ᱟᱪᱪᱷᱟ᱾ ᱛᱟᱯᱚᱨᱮ ᱯᱟᱠᱟ ᱠᱟᱹᱢᱤ᱾ ᱯᱟᱠᱟ ᱠᱟᱹᱢᱤ ᱠᱚ᱾ ᱭᱟ, ᱚᱱᱠᱟ ᱜᱮ ᱫᱩᱱᱤᱭᱟᱹ ᱠᱟᱹᱢᱤ ᱢᱮᱱᱟᱜᱼᱟ᱾ ᱵᱟᱹᱫᱽ ᱠᱟᱹᱢᱤ ᱠᱚ, ᱟᱹᱰᱤ ᱜᱟᱱ ᱠᱟᱹᱢᱤ ᱠᱚ, ᱦᱳᱭ᱾ ᱦᱳᱭ᱾ ᱟᱪᱪᱷᱟ, ᱚᱱᱟ ᱠᱚ ᱠᱟᱹᱢᱤ ᱞᱮᱠᱷᱟᱱ ᱫᱚ, ᱢᱟᱱᱮ ᱪᱮᱫ, ᱢᱟᱱᱮ ᱴᱟᱠᱟ ᱯᱩᱭᱥᱟᱹ ᱦᱚᱸ ᱧᱟᱢᱚᱜᱼᱟ? ᱚᱱᱟ ᱠᱚᱢ ᱠᱟᱹᱢᱤ ᱞᱮᱠᱷᱟᱱ ᱫᱚ ᱴᱟᱠᱟ ᱯᱩᱭᱥᱟᱹ ᱦᱚᱸᱢ ᱧᱟᱢᱟ, ᱡᱚᱛᱚᱣᱟᱜ ᱮᱢ ᱧᱟᱢᱟ, ᱟᱨ ᱦᱚᱲ ᱩᱫᱩᱜ ᱟᱛᱮ ᱟᱢ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱦᱳᱭ, ᱚᱱᱟ ᱴᱷᱤᱠ ᱠᱟᱛᱷᱟ ᱜᱮ, ᱡᱮ ᱥᱟᱠᱨᱟᱛ ᱞᱮᱠᱟᱱ ᱫᱤᱱ ᱨᱮ, ᱢᱟᱱᱮ, ᱡᱤᱱᱤᱥᱴᱟ ᱦᱩᱭᱩᱜ ᱠᱟᱱᱟ, ᱤᱧ ᱴᱷᱮᱱ ᱪᱮᱫ ᱦᱚᱸ ᱵᱟᱹᱱᱩᱜᱼᱟ, ᱛᱚ ᱪᱤᱠᱟᱹᱛᱤᱧ ᱥᱟᱠᱨᱟᱛ ᱤᱧ ᱢᱟᱱᱟᱣᱟ, ᱚᱱᱟ ᱞᱟᱹᱭᱟᱹᱧ ᱵᱤᱱ᱾ ᱭᱟ, ᱪᱤᱠᱟᱹᱛᱮ ᱥᱟᱠᱨᱟᱛ ᱮᱢ ᱢᱟᱱᱟᱣᱟ ᱢᱟᱱᱮ? ᱦᱚᱲ ᱚᱲᱟᱜ ᱨᱮ ᱥᱮᱱ ᱠᱟᱛᱮ ᱠᱚᱭ ᱡᱚᱢ ᱢᱮᱥᱮ, ᱚᱱᱟ ᱫᱚᱢ ᱞᱟᱡᱟᱜ ᱠᱟᱱᱟ? ᱠᱩᱢᱵᱽᱲᱩ ᱠᱷᱟᱱ ᱫᱚ ᱵᱟᱢ ᱞᱟᱡᱟᱜ ᱠᱟᱱᱟ? ᱠᱚᱭ ᱫᱚᱧ ᱠᱚᱭ ᱠᱚᱣᱟ ᱦᱟᱸᱜ, ᱜᱟᱹᱲᱤ ᱟᱥᱮᱱ ᱦᱤᱞᱳᱜ ᱤᱧ ᱠᱚᱭ ᱠᱚᱣᱟ᱾ ᱟᱫᱚ ᱪᱟᱹᱣᱰᱤ ᱦᱤᱞᱳᱜ ᱫᱚ ᱪᱮᱫ ᱞᱮᱠᱟᱧ ᱠᱚᱭ ᱠᱚᱣᱟ? ᱭᱟ, ᱪᱟᱹᱣᱰᱤ ᱦᱤᱞᱳᱜ ᱫᱚ ᱦᱩᱱᱟᱹᱝ, ᱢᱟᱱᱮ ᱪᱮᱫ, ᱚᱱᱟ ᱠᱚᱭ ᱢᱟᱱᱮ ᱫᱚ, ᱢᱟᱱᱮ ᱵᱮᱥ ᱵᱮᱥ ᱛᱮᱧ ᱵᱮᱥ ᱵᱮᱥ ᱛᱮ ᱦᱩᱱᱟᱹᱝ᱾ ᱦᱚᱸ, ᱵᱮᱥ ᱵᱮᱥ ᱛᱮ᱾ ᱵᱮᱥ ᱵᱮᱥ ᱛᱮᱢ ᱞᱟᱹᱭ ᱡᱮ ᱠᱮᱭᱟ, ᱥᱟᱠᱨᱟᱛ ᱠᱷᱚᱨᱪᱟ ᱵᱟᱹᱱᱩᱜᱼᱟ᱾ ᱠᱷᱚᱨᱪᱟ ᱵᱟᱹᱱᱩᱜᱼᱟ, ᱫᱮ ᱮᱢ ᱦᱟᱛᱟᱲ ᱢᱮ, ᱵᱟᱝᱠᱷᱟᱱ ᱢᱟᱱᱮ ᱠᱟᱹᱢᱤ ᱵᱟᱲᱟ ᱠᱟᱛᱮᱧ ᱨᱩᱣᱟᱹᱲ ᱟᱢᱟ᱾ ᱠᱟᱛᱮᱧ ᱨᱩᱣᱟᱹᱲ ᱟᱢᱟ᱾ ᱦᱳᱭ, ᱴᱷᱤᱠ ᱠᱟᱛᱷᱟ ᱜᱮ, ᱟᱹᱰᱤ ᱴᱷᱤᱠ ᱠᱟᱛᱷᱟ ᱵᱤᱱ ᱞᱟᱹᱭ ᱠᱮᱜᱼᱟ᱾ ᱱᱚᱣᱟ ᱵᱩᱫᱽᱫᱷᱤᱴᱟ ᱤᱧ, ᱢᱟᱱᱮ, ᱱᱚᱣᱟ ᱵᱩᱫᱽᱫᱷᱤᱴᱟ ᱤᱧ ᱱᱚᱣᱟ ᱠᱩᱢᱵᱽᱲᱩ ᱨᱤᱧ ᱞᱟᱜᱟᱣ ᱠᱮᱫ ᱠᱷᱟᱹᱛᱤᱨ ᱦᱟᱱᱛᱮ ᱵᱟᱭ ᱫᱟᱹᱲ ᱞᱮᱫ ᱛᱤᱧᱟᱹ᱾ ᱵᱟᱠᱷᱟᱡ ᱫᱚ ᱱᱮᱛᱮ ᱚᱱᱟ ᱵᱩᱫᱽᱫᱷᱤ ᱡᱩᱫᱤ ᱢᱟᱲᱟᱝ ᱨᱤᱧ ᱧᱟᱢ ᱠᱮᱭᱟ, ᱛᱚᱵᱮ ᱫᱚ ᱦᱟᱱᱟ ᱜᱮ ᱢᱟᱲᱟᱝ ᱤᱧ ᱠᱚᱨᱟᱣ ᱠᱮᱭᱟ᱾ ᱵᱩᱡᱷᱟᱹᱣ ᱥᱮ? ᱢᱤᱫᱴᱮᱱ ᱠᱟᱛᱷᱟ ᱦᱩᱭᱩᱜ ᱠᱟᱱᱟ ᱦᱮᱞᱟ, ᱩᱥᱟᱢᱟ ᱵᱤᱱ ᱞᱟᱰᱮᱱᱟᱜ ᱠᱟᱛᱷᱟᱢ ᱟᱸᱡᱚᱢ ᱟᱠᱟᱫᱼᱟ? ᱞᱟᱰᱮᱱ, ᱞᱟᱰᱮᱱ᱾ ᱦᱳᱭ᱾ ᱰᱮᱧᱡᱟᱨ ᱵᱷᱤᱞᱤᱭᱟᱱ᱾ ᱯᱩᱨᱟᱹ ᱰᱮᱧᱡᱟᱨ᱾ ᱦᱳᱭ᱾ ᱩᱱᱤ ᱫᱚ ᱢᱩᱨᱠᱷᱚ ᱫᱚᱭ ᱵᱟᱝ ᱠᱟᱱᱟ᱾ ᱴᱮᱞᱮᱱᱴ ᱦᱚᱲ ᱥᱮ᱾ ᱩᱱᱤ ᱟᱹᱰᱤ ᱴᱮᱞᱮᱱᱴ ᱦᱚᱲ ᱠᱟᱱᱟᱭ᱾ ᱠᱤᱱᱛᱩ ᱟᱡᱟᱜ ᱠᱟᱹᱢᱤ ᱠᱷᱟᱹᱛᱤᱨ ᱩᱱᱤ ᱱᱤᱛᱚᱜ ᱢᱩᱡᱽᱨᱤᱢ ᱮᱱᱟᱭ᱾ ᱥᱚᱦᱤᱫ ᱮᱱᱟᱭ ᱥᱮ? ᱟᱨᱮ ᱢᱩᱡᱽᱨᱤᱢ ᱢᱟᱱᱮ ᱫᱚ ᱟᱛᱚᱝᱠᱚᱵᱟᱫᱤ ᱠᱟᱱᱟᱭ᱾ ᱟᱛᱚᱝᱠᱚᱵᱟᱫᱤ᱾ ᱢᱟᱱᱮ ᱩᱱᱤ ᱫᱚ ᱵᱮᱥ ᱦᱚᱲ ᱠᱷᱟᱱ, ᱫᱮᱥ ᱵᱷᱚᱠᱛᱤ ᱠᱷᱟᱱ ᱢᱟ ᱥᱚᱦᱤᱫ ᱠᱚᱜᱼᱟᱭ᱾ ᱦᱳᱭ᱾ ᱟᱛᱚᱝᱠᱚᱵᱟᱫᱤ ᱪᱮᱫ ᱚᱠᱚᱭ ᱦᱚᱸ ᱵᱟᱠᱚ ᱯᱨᱚᱪᱟᱨ ᱟᱫᱮᱭᱟ᱾ ᱚᱠᱚᱭ ᱦᱚᱸ ᱵᱟᱠᱚ ᱯᱨᱚᱪᱟᱨ ᱟᱫᱮᱭᱟ᱾ ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱧ ᱵᱩᱡᱷᱟᱹᱣ ᱠᱮᱫᱟ, ᱴᱷᱤᱠ ᱜᱮᱭᱟ᱾ ᱦᱚᱸ, ᱴᱷᱤᱠ ᱜᱮᱭᱟ, ᱱᱚᱰᱮ ᱛᱤ ᱡᱳᱲ ᱛᱤ ᱟᱛᱮᱧ ᱱᱮᱦᱚᱨᱚᱜ ᱠᱟᱱᱟ ᱟᱹᱵᱤᱱ ᱴᱷᱮᱱ᱾ ᱟᱫᱚ ᱠᱟᱛᱷᱟᱴᱟ ᱦᱩᱭᱩᱜ ᱠᱟᱱᱟ, ᱥᱤᱢ ᱢᱟᱵᱤᱱ ᱧᱟᱢ ᱠᱮᱫᱮᱭᱟ, ᱟᱨ ᱟᱫᱚ ᱪᱮᱫ ᱤᱧ ᱢᱮᱛᱟ ᱵᱤᱱᱟ, ᱡᱚᱛᱚᱱᱟᱜ ᱦᱩᱭᱱᱟ, ᱟᱫᱚ ᱟᱸᱡᱚᱢ ᱢᱮ᱾ ᱪᱤᱱᱦᱟᱹᱯ ᱦᱤᱥᱟᱹᱵ ᱛᱮ, ᱴᱷᱤᱠ ᱜᱮᱭᱟ, ᱪᱤᱱᱦᱟᱹᱯ ᱦᱤᱥᱟᱹᱵ ᱛᱮ ᱱᱚᱣᱟ ᱠᱟᱛᱷᱟ ᱫᱚᱵᱚᱱ ᱦᱤᱲᱤᱧᱟ ᱱᱚᱰᱮ ᱜᱮ᱾ ᱚᱱᱟ ᱢᱟ ᱠᱟᱛᱷᱟ ᱜᱮ᱾ ᱦᱳᱭ᱾ ᱢᱤᱫᱴᱮᱱ ᱠᱟᱛᱷᱟ ᱦᱩᱭᱩᱜ ᱠᱟᱱᱟ, ᱟᱢ ᱟᱹᱛᱩ ᱨᱤᱱᱤᱡ ᱠᱚᱲᱟ ᱜᱤᱫᱽᱨᱟᱹ ᱠᱟᱱᱟᱢ ᱢᱮᱱᱛᱮ ᱞᱤᱧ ᱟᱲᱟᱜ ᱟᱢ ᱠᱟᱱᱟ, ᱦᱮᱞᱟ᱾ ᱦᱳᱭ᱾ ᱟᱨ ᱵᱟᱝᱠᱷᱟᱱ ᱫᱚ ᱟᱹᱰᱤ ᱡᱳᱨ ᱞᱤᱧ ᱢᱟᱨ ᱠᱮᱢᱟᱭ᱾ ᱦᱳᱭ᱾ ᱟᱹᱞᱤᱧᱟᱜ ᱛᱤᱨᱮᱢ ᱯᱟᱲᱟᱣ ᱮᱱᱟ ᱢᱮᱱᱛᱮ ᱮᱢ ᱯᱩᱪᱩᱡ ᱮᱱᱟ ᱨᱮ ᱯᱩᱨᱟᱹ᱾ ᱟᱨ ᱢᱟᱱᱮ ᱡᱟᱸᱜᱟ ᱨᱤᱧ ᱯᱟᱲᱟᱣ ᱠᱚᱜ ᱠᱷᱟᱱ ᱫᱚᱵᱤᱱ ᱛᱷᱤᱭᱟᱹ ᱠᱤᱧᱟ ᱵᱟᱥᱮ? ᱟᱹᱞᱤᱧ ᱫᱚ ᱵᱟᱹᱞᱤᱧ ᱛᱷᱤᱭᱟᱹ ᱠᱮᱢᱟ᱾ ᱟᱫᱚ? ᱫᱤᱥᱚᱢ ᱦᱚᱲ ᱠᱚ ᱛᱷᱤᱭᱟᱹ ᱠᱮᱢᱮᱭᱟ᱾ ᱚ᱾ ᱦᱚᱸ, ᱴᱷᱤᱠ ᱜᱮᱭᱟ, ᱛᱚᱵᱮ ᱛᱮᱦᱮᱧᱟᱜ ᱵᱮᱯᱟᱨ ᱢᱟ ᱱᱚᱝᱠᱟ ᱦᱩᱭᱱᱟ᱾ ᱛᱚ ᱟᱫᱚ ᱱᱚᱣᱟ ᱡᱳᱨᱛᱤ ᱟᱛᱮᱧ ᱱᱮᱦᱚᱨᱚᱜ ᱠᱟᱱᱟ, ᱟᱫᱚ ᱱᱚᱣᱟ ᱠᱟᱹᱢᱤᱴᱟ ᱵᱟᱭ ᱦᱩᱭᱩᱜᱼᱟ᱾ ᱟᱪᱪᱷᱟ ᱵᱤᱴᱤ, ᱟᱞᱟᱝ ᱢᱟ ᱥᱤᱢ ᱠᱚᱢᱟ ᱞᱟᱝ ᱧᱟᱢ ᱠᱮᱫᱮᱭᱟ, ᱫᱮᱞᱟ ᱱᱩᱭ ᱥᱟᱞᱟᱜ ᱡᱩᱠᱛᱤ ᱠᱟᱛᱮ ᱫᱚ ᱪᱮᱫ ᱦᱚᱸ ᱵᱟᱭ ᱦᱩᱭᱩᱜᱼᱟ, ᱚᱲᱟᱜ ᱠᱚᱨᱮᱱᱟᱜ ᱠᱟᱹᱢᱤ ᱞᱟᱝ ᱧᱮᱞᱟ᱾ ᱵᱩᱡᱷᱟᱹᱣ ᱠᱮᱜᱼᱟᱢ ᱥᱮ? ᱦᱳᱭ᱾ ᱱᱮ ᱫᱟ, ᱪᱚᱞᱚ ᱞᱟᱝ᱾ ᱠᱚᱭᱚᱜ ᱠᱟᱹᱫᱤᱧ, ᱪᱮᱴᱟᱜ ᱢᱮᱭᱟ ᱞᱟᱝ᱾ ᱟᱞᱚᱢ ᱪᱮᱴᱟᱜ ᱵᱟᱲᱟᱭ᱾ ᱵᱟᱯ ᱨᱮ! ᱭᱟ, ᱟᱹᱰᱤ ᱵᱷᱟᱭᱟᱱᱚᱠ, ᱢᱟᱱᱮ, ᱯᱨᱚᱵᱞᱮᱢ ᱠᱷᱚᱱᱤᱧ ᱵᱟᱧᱪᱟᱣ ᱟᱠᱟᱱᱟ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱤᱧ ᱡᱮ ᱱᱚᱜᱼᱚᱭ ᱥᱟᱠᱨᱟᱛ ᱢᱟᱱᱟᱣ ᱦᱤᱥᱟᱹᱵ ᱛᱮ, ᱱᱚᱜᱼᱚᱭ ᱡᱮ ᱪᱟᱹᱣᱰᱤ ᱠᱚ ᱢᱟᱱᱟᱣ ᱦᱤᱥᱟᱹᱵ ᱛᱮ ᱤᱧ ᱡᱮ ᱱᱚᱜᱼᱚᱭ ᱥᱤᱢ ᱠᱩᱢᱵᱽᱲᱩᱧ ᱪᱟᱞᱟᱣ ᱞᱮᱱᱟ, ᱱᱚᱣᱟ ᱵᱮᱯᱟᱨᱴᱟ ᱫᱚ ᱟᱹᱰᱤ ᱠᱷᱟᱨᱟᱯ ᱵᱮᱯᱟᱨ ᱠᱟᱱᱟ᱾ ᱱᱚᱝᱠᱟ ᱠᱚ ᱡᱩᱫᱤ ᱚᱠᱚᱭ ᱠᱚ ᱡᱩᱫᱤ ᱯᱮ ᱩᱭᱦᱟᱹᱨᱮᱫ ᱛᱟᱵᱚᱱᱟ, ᱱᱚᱣᱟ ᱠᱚᱫᱚ ᱟᱞᱚ ᱯᱮ ᱠᱚᱨᱟᱣ ᱛᱟᱵᱚᱱᱟ᱾ ᱪᱮᱫᱟᱜ ᱥᱮ ᱯᱟᱨᱟᱵᱽ ᱞᱮᱠᱟᱱ ᱫᱤᱱ ᱨᱮ ᱡᱩᱫᱤ ᱤᱧ ᱡᱩᱫᱤ ᱢᱤᱫ ᱦᱚᱲᱤᱡ ᱥᱤᱢᱤᱧ ᱤᱫᱤᱭᱮ ᱠᱟᱱᱟ, ᱭᱟ, ᱩᱱᱤ ᱟᱨᱦᱚᱸ ᱚᱠᱟᱨᱮ ᱧᱟᱢᱮᱭᱟ? ᱚᱱᱟ ᱦᱚᱸ ᱩᱭᱦᱟᱹᱨ ᱵᱷᱟᱵᱽᱱᱟ ᱫᱚᱨᱠᱟᱨ᱾ ᱮᱠᱪᱩᱭᱮᱞᱤ ᱡᱩᱫᱤ ᱤᱧ ᱡᱟᱦᱟᱸᱭ ᱜᱮ ᱜᱟᱛᱮ ᱠᱚᱲᱟ ᱠᱚ ᱵᱚᱨᱚᱢᱤᱧ ᱢᱮᱱ ᱠᱮᱠᱚᱣᱟ, ᱭᱟ, ᱯᱩᱭᱥᱟᱹ ᱠᱚ ᱩᱫᱷᱟᱹᱨ ᱤᱢᱟᱹᱧ ᱛᱟᱵᱚᱱ ᱯᱮ, ᱪᱤᱠᱟᱹᱛᱤᱧ ᱪᱚᱲᱟᱜᱼᱟ, ᱪᱤᱠᱟᱹᱛᱮ ᱵᱟᱝ, ᱯᱟᱞᱮ ᱠᱚ ᱮᱢ ᱠᱤᱧᱟ᱾ ᱤᱧ ᱚᱱᱟ ᱵᱟᱹᱧ ᱠᱚᱨᱟᱣ ᱞᱮᱫᱼᱟ, ᱰᱟᱭᱨᱮᱠᱴ ᱵᱚᱦᱚᱜ ᱨᱮ ᱵᱚᱞᱚ ᱟᱹᱫᱤᱧᱟ ᱠᱩᱢᱵᱽᱲᱩ, ᱟᱨᱤᱧ ᱪᱟᱞᱟᱣᱮᱱ ᱛᱮ ᱦᱟᱹᱱᱤ ᱥᱤᱢᱤᱧ ᱥᱟᱵ ᱠᱮᱫᱮᱭᱟ᱾ ᱵᱷᱟᱹᱜᱤ ᱵᱮᱥ ᱚᱲᱟᱜ ᱨᱤᱧ ᱯᱟᱲᱟᱣᱮᱱᱟ, ᱢᱮᱱᱫᱚ ᱱᱩᱠᱤᱱ ᱪᱤᱱᱦᱟᱹᱯ ᱠᱤᱱ ᱠᱷᱟᱹᱛᱤᱨ ᱛᱮᱥᱮ ᱩᱱᱟᱹᱜ ᱵᱟᱹᱠᱤᱱ ᱢᱮᱛᱟᱫᱤᱧᱟ, ᱟᱨ ᱵᱟᱝᱠᱷᱟᱱ ᱫᱚ ᱟᱹᱰᱤ ᱡᱳᱨ ᱠᱚ ᱫᱟᱞ ᱠᱤᱧᱟ᱾ ᱵᱟᱯ ᱨᱮ, ᱭᱟ ᱠᱤᱱ ᱪᱟᱞᱟᱣᱮᱱᱟ, ᱦᱟᱯᱮ ᱤᱧ ᱦᱚᱧ ᱪᱟᱞᱟᱣ ᱞᱮᱱ ᱜᱮ᱾ ᱛᱮᱦᱮᱧ ᱦᱚᱸ ᱩᱱᱤ ᱥᱟᱞᱟ ᱠᱩᱲᱤ ᱮᱠᱞᱟ ᱜᱮ ᱜᱟᱰᱟ ᱛᱩᱯᱩᱱᱮ ᱦᱮᱡ ᱟᱠᱟᱱᱟ᱾ ᱛᱮᱦᱮᱧ ᱫᱚ ᱵᱟᱹᱧ ᱟᱲᱟᱜ ᱮᱭᱟ᱾ ᱩᱱᱤ ᱠᱩᱲᱤ ᱫᱚ ᱛᱮᱦᱮᱧ ᱮᱠᱞᱟ ᱨᱮ ᱵᱟᱹᱧ ᱵᱟᱹᱜᱤᱭᱟᱭᱟ᱾ ᱱᱚᱜᱼᱚ ᱱᱚᱣᱟ ᱫᱟᱹᱣᱞᱤ ᱛᱮᱜᱮ ᱟᱡᱟᱜ ᱞᱟᱡ ᱠᱟᱴᱟ ᱫᱚ ᱯᱩᱨᱟᱹᱯᱩᱨᱤᱧ ᱵᱷᱮᱜᱟᱨ ᱜᱚᱫ ᱠᱟᱜᱼᱟ᱾ ᱱᱚᱜᱼᱚᱭ ᱱᱚᱰᱮ ᱠᱷᱚᱡ ᱜᱮ ᱩᱱᱤ ᱫᱩᱧ ᱛᱟᱦᱟᱸ ᱟᱭᱟ, ᱟᱨ ᱛᱤᱱ ᱨᱮ ᱦᱤᱡᱩᱜ ᱠᱟᱱᱟᱭ ᱛᱩᱯᱩ ᱦᱩᱭ ᱟᱛᱮ, ᱰᱟᱭᱨᱮᱠᱴ ᱤᱧ ᱟᱴᱟᱠ ᱮᱭᱟ ᱟᱨ ᱯᱩᱨᱟᱹᱧ ᱥᱟᱢᱟᱜ ᱩᱛᱟᱹᱨᱮᱭᱟ ᱫᱚᱝ ᱥᱚᱝ ᱛᱟᱨᱟ᱾ ᱤᱱ ᱦᱤᱞᱳᱜ ᱥᱤᱢ ᱠᱩᱢᱵᱽᱲᱩ ᱠᱷᱟᱹᱛᱤᱨ ᱟᱹᱰᱤ ᱡᱳᱨᱮ ᱪᱮᱴᱟᱜ ᱠᱤᱫᱤᱧ ᱫᱚ ᱡᱟᱦᱟᱱᱟᱜ ᱛᱟᱦᱟᱱᱟᱜ ᱞᱮᱠᱟ᱾ ᱛᱮᱦᱮᱧ ᱫᱚ ᱱᱚᱜᱼᱚᱭ ᱱᱚᱣᱟ ᱞᱟᱥᱮᱨ ᱫᱟᱹᱣᱞᱤ ᱛᱮᱜᱮ ᱟᱡ ᱫᱩᱧ ᱢᱟᱜ ᱟᱭᱟ᱾ ᱚᱠᱟ ᱥᱮᱱᱮ ᱪᱟᱞᱟᱜ ᱠᱟᱱᱟᱭ, ᱚᱠᱚᱭ ᱠᱚ ᱵᱟᱧᱪᱟᱣᱮᱭᱟ, ᱧᱮᱞᱮᱭᱟᱹᱧ᱾ ᱯᱩᱨᱟᱹᱧ ᱠᱤᱰᱱᱟᱯ ᱩᱛᱟᱹᱨᱮᱭᱟ, ᱟᱨ ᱵᱟᱝᱠᱷᱟᱱ ᱫᱚ ᱯᱩᱨᱟᱹᱧ ᱢᱚᱨᱰᱟᱨ ᱩᱛᱟᱹᱨᱮᱭᱟ᱾ ᱤᱧ ᱫᱚ ᱥᱩᱯᱟᱨᱤ ᱠᱤᱞᱚᱨ ᱠᱟᱹᱱᱟᱹᱧ, ᱵᱟᱹᱧ ᱵᱟᱹᱜᱤᱭᱟᱭᱟ᱾ ᱛᱮᱦᱮᱧ ᱫᱚ ᱡᱟᱦᱟᱸ ᱞᱮᱠᱟ ᱨᱮᱜᱮ ᱤᱧ ᱯᱩᱨᱟᱹ ᱢᱚᱨᱰᱟᱨ ᱠᱟᱛᱮ ᱤᱧ ᱛᱟᱦᱮᱱᱟ᱾ ᱦᱟᱯᱮᱧ ᱩᱠᱩ ᱞᱮᱱ ᱜᱮ, ᱤᱱᱟᱹ ᱯᱚᱨᱮ ᱩᱱᱤ ᱛᱤᱨᱮ ᱥᱮᱴᱮᱨᱚᱜᱼᱟᱭ, ᱯᱩᱨᱟᱹ ᱴᱷᱤᱠ ᱴᱟᱭᱤᱢ ᱨᱮ ᱯᱩᱨᱟᱹᱧ ᱟᱴᱟᱠᱮᱭᱟ᱾ ᱮᱭ! ᱛᱮᱦᱮᱧ ᱫᱚ ᱵᱟᱞᱟᱝ ᱵᱟᱹᱜᱤᱭᱟᱢᱟ᱾ ᱟᱢ ᱫᱚ ᱱᱚᱜᱼᱚᱭ ᱱᱚᱣᱟᱢ ᱧᱮᱞᱮᱫᱼᱟ, ᱱᱚᱜᱼᱚᱭ ᱱᱚᱣᱟ ᱞᱟᱥᱮᱨ ᱫᱟᱹᱣᱞᱤ, ᱱᱚᱣᱟ ᱛᱮᱜᱮ ᱯᱩᱨᱟᱹ ᱞᱟᱡ ᱨᱮᱞᱟᱝ ᱢᱟᱜ ᱢᱮᱭᱟ, ᱵᱟᱨ ᱠᱷᱟᱹᱲᱤᱭᱟᱹ ᱜᱚᱫ ᱠᱟᱢᱟᱞᱟᱝ, ᱵᱩᱡᱷᱟᱹᱣ ᱠᱮᱜᱼᱟᱢ? ᱪᱚᱨᱯᱮ ᱟᱢ, ᱩᱱ ᱦᱤᱞᱳᱜᱟᱜ ᱢᱟᱜ ᱮᱢ ᱦᱤᱲᱤᱧ ᱪᱟᱵᱟ ᱠᱮᱜᱼᱟ ᱛᱚ? ᱴᱷᱤᱠᱟᱹ, ᱢᱟᱱᱮ ᱧᱩᱛᱩᱢ ᱫᱚᱢ ᱴᱷᱤᱠᱟᱹ ᱠᱟᱜ ᱛᱤᱧᱟ᱾ ᱤᱱ ᱦᱤᱞᱳᱜᱟᱜ ᱢᱟᱲ, ᱪᱮᱫ ᱢᱟᱲ ᱢᱟᱥᱮ ᱞᱟᱹᱭ ᱢᱮ? ᱪᱮᱫ ᱢᱟᱲ? ᱥᱤᱢᱮᱢ ᱠᱩᱢᱵᱽᱲᱩ ᱞᱮᱫᱮ ᱛᱟᱞᱮ ᱛᱮ᱾ ᱳᱦᱳ, ᱚᱱᱟ ᱢᱟᱲ ᱫᱚ᱾ ᱚᱱᱮ ᱡᱮ ᱢᱟᱲ ᱞᱤᱫᱤᱧ ᱫᱚ, ᱚᱱᱟ ᱵᱟᱹᱧ ᱦᱤᱲᱤᱧ ᱠᱟᱜ ᱠᱷᱟᱹᱛᱤᱨ ᱛᱮᱦᱮᱧ ᱱᱚᱜᱼᱚᱭ ᱱᱚᱣᱟ ᱫᱟᱹᱣᱞᱤ ᱟᱹᱜᱩ ᱠᱟᱛᱮ ᱤᱧ ᱦᱮᱡ ᱟᱠᱟᱱᱟ᱾ ᱵᱩᱡᱷᱟᱹᱣ ᱠᱮᱜᱼᱟᱢ? ᱵᱟᱢ ᱵᱩᱡᱷᱟᱹᱣ ᱞᱮᱜᱼᱟ? ᱟᱢ ᱡᱮ ᱢᱟᱲ ᱞᱤᱫᱤᱧ ᱫᱚ, ᱛᱮᱦᱮᱧ ᱚᱱᱟ ᱵᱚᱫᱚᱞ ᱛᱮ ᱛᱮᱦᱮᱧ ᱤᱧ ᱚᱱᱟ ᱨᱟᱹᱜᱤ ᱫᱚᱦᱚ ᱠᱟᱛᱮ ᱛᱮᱦᱮᱧ ᱟᱢ ᱞᱟᱝ ᱢᱟᱜ ᱟᱢᱟ᱾ ᱚᱱᱟ ᱠᱷᱟᱹᱛᱤᱨ ᱟᱢ ᱜᱟᱰᱟ ᱨᱮᱢ ᱛᱩᱯᱩᱱ ᱠᱟᱱ ᱛᱟᱦᱮᱸᱫ, ᱤᱧ ᱧᱮᱞ ᱠᱟᱜ ᱢᱮᱭᱟ ᱦᱤᱡᱩᱜ ᱡᱚᱠᱷᱟ᱾ ᱚᱱᱟ ᱠᱷᱟᱹᱛᱤᱨ ᱩᱠᱩ ᱟᱠᱟᱱᱟᱹᱧ, ᱱᱚᱰᱮᱧ ᱛᱟᱬᱟᱜ ᱠᱟᱜ ᱢᱮᱭᱟ᱾ ᱛᱤᱱᱨᱮᱢ ᱦᱤᱡᱩᱜᱼᱟ ᱛᱩᱯᱩ ᱦᱩᱭ ᱟᱛᱮ, ᱟᱨ ᱟᱢ ᱫᱚᱞᱟᱝ ᱯᱩᱨᱟᱹ ᱦᱚᱴᱚᱜ ᱨᱮᱞᱟᱝ ᱢᱟᱜ ᱢᱮᱭᱟ ᱛᱮᱦᱮᱧ ᱫᱚ᱾ ᱚᱠᱟ ᱞᱮᱠᱟᱢ ᱢᱚᱱᱮ ᱠᱟᱫᱤᱧᱟ? ᱤᱧ ᱢᱟᱱᱟ, ᱪᱮᱫ ᱤᱧ ᱪᱤᱠᱟᱹᱭᱟ? ᱫᱟᱫᱟ ᱦᱚᱸ ᱥᱟᱶ ᱨᱮ ᱵᱟᱹᱱᱩᱜ ᱠᱟᱫᱮᱭᱟ᱾ ᱟᱭᱰᱤᱭᱟ, ᱫᱩᱞᱟᱹᱲ ᱫᱩᱞᱟᱹᱲ ᱠᱟᱛᱷᱟ ᱞᱟᱹᱭ ᱛᱮᱧ ᱯᱚᱴᱟᱣ ᱜᱚᱫ ᱠᱟᱭᱟ᱾ ᱮ ᱪᱚᱨᱯᱮ, ᱮ ᱪᱚᱨᱯᱮ, ᱩᱱ ᱦᱤᱞᱳᱜᱟᱜ ᱢᱟᱲ ᱫᱚᱧ ᱦᱤᱲᱤᱧ ᱠᱟᱜ ᱢᱮ᱾ ᱦᱮᱸ᱾ ᱦᱮᱸ᱾ ᱟᱢ ᱥᱮ ᱟᱹᱰᱤ ᱡᱳᱨᱤᱧ ᱠᱩᱥᱤᱭᱟᱢ ᱠᱟᱱᱟ᱾ ᱪᱮᱫ ᱮᱢ ᱞᱟᱹᱭ ᱠᱮᱜᱼᱟ? I love you. I love you? ᱢᱟᱱᱮ ᱤᱧ ᱫᱚ ᱟᱹᱰᱤ ᱡᱳᱨᱮᱢ ᱠᱩᱥᱤᱭᱟᱹᱧᱟ? ᱦᱮᱸ? ᱢᱟᱱᱮ ᱱᱚᱣᱟ, ᱤᱧ ᱢᱟᱧ ᱠᱩᱢᱵᱽᱲᱩ ᱜᱮᱭᱟ, ᱤᱧ ᱠᱩᱢᱵᱽᱲᱩ ᱫᱚ ᱪᱤᱠᱟᱹᱛᱮ ᱟᱢ ᱫᱚᱢ ᱠᱩᱥᱤᱭᱟᱭ ᱠᱟᱱᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱ ᱦᱤᱞᱳᱜᱟᱜ ᱫᱚ ᱦᱤᱲᱤᱧ ᱠᱟᱜ ᱢᱮᱥᱮ᱾ ᱦᱤᱲᱤᱧ ᱜᱚᱫᱟᱹᱧ? ᱦᱮᱸ᱾ ᱭᱟ, ᱴᱷᱟᱭ ᱴᱷᱟᱭᱮᱢ ᱛᱷᱟᱯᱟ ᱠᱤᱫᱤᱧ ᱫᱚ᱾ ᱪᱤᱠᱟᱹᱛᱤᱧ ᱦᱤᱲᱤᱧᱟ ᱢᱟ? ᱦᱮᱸ? ᱵᱟᱹᱧ ᱦᱤᱲᱤᱧ ᱫᱟᱲᱮᱭᱟᱜ ᱠᱟᱱᱟ᱾ ᱦᱤᱲᱤᱧ ᱠᱟᱜ ᱢᱮᱥᱮ, ᱟᱹᱰᱤ ᱡᱳᱨᱤᱧ ᱠᱩᱥᱤᱭᱟᱢ ᱠᱟᱱᱟ, ᱟᱹᱰᱤ ᱡᱳᱨᱤᱧ ᱠᱩᱥᱤᱭᱟᱢ ᱠᱟᱱᱟ᱾ ᱟᱹᱰᱤ ᱡᱳᱨᱮᱢ ᱠᱩᱥᱤ? ᱧᱟᱢᱮᱫ ᱢᱮᱭᱟ᱾ ᱠᱩᱠᱢᱩ ᱠᱚᱛᱮ? ᱥᱟᱹᱨᱤ ᱜᱮ᱾ ᱱᱚᱣᱟ ᱪᱮᱫ ᱠᱟᱱᱟ? ᱱᱚᱣᱟ? ᱠᱟᱹᱴᱨᱤ ᱠᱟᱱᱟ᱾ ᱠᱟᱹᱴᱨᱤ ᱠᱟᱱᱟ, ᱦᱮᱸ? ᱦᱳᱭ᱾ ᱱᱚᱣᱟ ᱛᱮ ᱡᱩᱫᱤ ᱢᱤᱫ ᱫᱷᱟᱣᱤᱧ ᱢᱟᱜ ᱢᱮᱭᱟ ᱥᱮ, ᱯᱩᱨᱟᱹ ᱵᱚᱦᱚᱜ ᱠᱚ ᱚᱴᱟᱝ ᱩᱛᱟᱹᱨᱚᱜ ᱛᱟᱢᱟ᱾ ᱟᱢ ᱫᱚ ᱵᱟᱢ ᱵᱟᱛᱟᱣ ᱦᱚᱪᱚᱭᱮᱫ ᱢᱮᱭᱟ᱾ ᱱᱚᱰᱮ ᱟᱭ ᱞᱚᱵᱷ ᱭᱩᱢ ᱢᱮᱛᱟᱹᱧ ᱠᱟᱱᱟ, ᱵᱟᱝ ᱢᱚᱴᱚᱨ ᱵᱚᱛᱚᱨ ᱛᱮ ᱟᱭ ᱞᱚᱵᱷ ᱭᱩᱢ ᱞᱟᱹᱭᱮᱜᱼᱟ᱾ ᱵᱟᱞᱟᱝ ᱵᱟᱹᱜᱤᱭᱟᱢᱟ, ᱢᱤᱫ ᱜᱷᱟᱹᱲᱤᱡ ᱛᱟᱺᱜᱤᱭ ᱢᱮ, ᱚᱠᱟ ᱥᱮᱱᱮᱢ ᱪᱟᱞᱟᱜ ᱠᱟᱱᱟ? ᱱᱤᱛ ᱫᱚ ᱢᱟᱱᱮ ᱚᱱᱟᱧ ᱦᱚᱨᱚᱜ ᱞᱮᱜᱼᱟ ᱥᱮ ᱡᱟᱠᱮᱴ, ᱵᱩᱡᱷᱟᱹᱣ ᱥᱮ, ᱠᱟᱹᱴᱤᱡ ᱦᱟᱢᱟᱞ ᱧᱚᱜ ᱤᱧ ᱵᱩᱡᱷᱟᱹᱣᱮᱫ ᱛᱟᱦᱮᱸᱜᱼᱟ᱾ ᱱᱤᱛᱤᱧ ᱫᱚᱦᱚ ᱠᱮᱜᱼᱟ, ᱱᱤᱛ ᱫᱚᱧ ᱯᱷᱨᱤ ᱧᱚᱜ ᱮᱱᱟ᱾ ᱱᱤᱛ ᱫᱚ ᱢᱤᱫ ᱢᱟᱜ ᱨᱮᱜᱮᱧ ᱠᱷᱟᱹᱱᱰᱟᱹ ᱩᱛᱟᱹᱨ ᱛᱟᱢᱟ᱾ ᱢᱟᱱᱮ ᱟᱢ ᱫᱚᱞᱟᱝ ᱢᱟᱜ ᱩᱛᱟᱹᱨᱟᱢᱟ ᱱᱚᱰᱮ, ᱚᱠᱟ ᱞᱮᱠᱟᱢ ᱵᱩᱡᱷᱟᱹᱣ ᱠᱟᱱᱟ? ᱟᱢ ᱫᱚᱧ ᱢᱟᱜ ᱪᱮᱞᱮ? ᱵᱟᱛᱟᱣᱟᱜ ᱢᱮ ᱟᱢ᱾ ᱠᱩᱢᱵᱽᱲᱩ ᱴᱷᱮᱱ ᱦᱮᱨᱮᱞ ᱡᱚᱛᱚᱜ ᱫᱚ᱾ ᱦᱮᱨᱮᱞ ᱡᱚᱛᱚᱜ ᱮᱢ ᱢᱮᱛᱟᱹᱧ ᱠᱟᱱᱟ, ᱟᱢ ᱫᱚᱞᱟᱝ ᱮᱢᱚᱜ᱾ ᱪᱮᱫ ᱮᱢ ᱢᱚᱱᱮ ᱪᱮᱫ ᱮᱢ ᱢᱚᱱᱮ ᱠᱟᱹᱫᱤᱧᱟ? ᱦᱮᱸ? ᱜᱚᱡ ᱢᱮᱭᱟ ᱵᱟᱝ? ᱟᱢ ᱫᱚ ᱵᱟᱞᱟᱝ ᱵᱟᱹᱜᱤᱭᱟ᱾ ᱟᱢ ᱫᱚ ᱵᱟᱞᱟᱝ ᱵᱟᱹᱜᱤᱭᱟ᱾ ᱚᱠᱟᱛᱮᱢ ᱪᱟᱞᱟᱜ? ᱢᱟ ᱜᱚᱡᱤᱧ ᱢᱮ᱾ ᱚᱠᱟᱛᱮᱢ ᱫᱟᱹᱲᱮᱜᱼᱟ? ᱚᱠᱟᱛᱮᱢ ᱫᱟᱹᱲ ᱨᱩᱣᱟᱹᱲ ᱠᱟᱱᱟ? ᱦᱟᱯᱮ, ᱦᱟᱯᱮ᱾ ᱭᱟ, ᱴᱮᱨᱟ᱾ ᱚᱠᱟᱛᱮᱢ ᱫᱟᱹᱲ ᱨᱩᱣᱟᱹᱲ ᱠᱟᱱᱟ? ᱫᱟᱹᱲ ᱨᱩᱣᱟᱹᱲ ᱢᱟᱱᱮ ᱫᱚ, ᱟᱫᱚ ᱫᱟᱹᱲ ᱠᱟᱛᱮᱧ ᱦᱤᱡᱩᱜ ᱠᱟᱱ ᱛᱟᱦᱮᱸᱫ, ᱵᱩᱡᱷᱟᱹᱣ ᱥᱮ? ᱦᱮᱸ᱾ ᱟᱫᱚ ᱟᱢ ᱛᱟᱞᱟᱨᱮᱢ ᱛᱤᱸᱜᱩ ᱟᱠᱟᱱᱟ, ᱵᱟᱹᱧ ᱧᱮᱞ ᱞᱮᱫ ᱢᱮᱭᱟ, ᱚᱱᱟ ᱠᱷᱟᱹᱛᱤᱨ ᱤᱧ ᱫᱟᱹᱲ ᱨᱩᱣᱟᱹᱲ ᱠᱟᱱ ᱛᱟᱦᱮᱸᱫ᱾ ᱵᱩᱡᱷᱟᱹᱣ ᱠᱮᱜᱼᱟᱢ? ᱚᱱᱛᱮ ᱯᱟᱹᱪᱷᱞᱟᱹ ᱥᱮᱫ ᱨᱮᱫᱚ ᱪᱮᱫ ᱮᱢ ᱩᱠᱩ ᱟᱠᱟᱫ? ᱯᱟᱹᱪᱷᱞᱟᱹ ᱥᱮᱫ ᱨᱮ ᱪᱮᱫ ᱚᱱᱠᱟ ᱪᱮᱫ ᱚᱱᱠᱟᱱ ᱡᱤᱱᱤᱥ? ᱜᱚᱡᱤᱧ ᱠᱷᱟᱹᱛᱤᱨ ᱠᱟᱹᱴᱨᱤ ᱥᱟᱵ ᱟᱠᱟᱫ ᱫᱚ ᱞᱟᱜᱟᱣ ᱠᱟᱫᱤᱧᱟ ᱫᱟᱜ ᱜᱷᱟᱴ ᱠᱷᱚᱱ, ᱛᱩᱯᱩᱱ ᱜᱷᱟᱴ ᱠᱷᱚᱱ᱾ ᱢᱟᱥᱮ ᱪᱮᱫ ᱮᱢ ᱩᱠᱩ ᱟᱠᱟᱫ? ᱵᱟᱝ, ᱠᱷᱟᱹᱞᱤ ᱠᱟᱛᱷᱟ᱾ ᱱᱚᱣᱟ ᱠᱷᱟᱹᱞᱤ ᱠᱟᱛᱷᱟᱭ ᱞᱟᱹᱭᱮᱜᱼᱟ᱾ ᱥᱟᱹᱨᱤ ᱠᱟᱛᱷᱟ᱾ ᱢᱟᱥᱮ ᱪᱮᱫ ᱮᱢ ᱩᱠᱩ ᱟᱠᱟᱫ? ᱪᱮᱫ ᱤᱧ ᱩᱠᱩ ᱠᱟᱜᱼᱟ? ᱭᱟ, ᱚᱱᱠᱟ ᱩᱠᱩ ᱡᱤᱱᱤᱥ ᱫᱚ ᱵᱟᱝᱟ, ᱵᱩᱡᱷᱟᱹᱣ ᱥᱮ᱾ ᱦᱮᱸ᱾ ᱱᱚᱣᱟ ᱫᱚ ᱤᱧᱟᱹᱜ ᱡᱤᱱᱤᱥ ᱜᱮ, ᱵᱩᱡᱷᱟᱹᱣ᱾ ᱱᱚᱜᱼᱚᱭ ᱱᱚᱣᱟ, ᱱᱚᱜᱼᱚᱭ ᱱᱚᱣᱟ᱾ ᱮ ᱫᱟ, ᱧᱮᱞ ᱠᱟᱱᱟ᱾ ᱮ ᱫᱟ, ᱱᱚᱜᱼᱚᱭ ᱱᱚᱣᱟ᱾ ᱱᱚᱰᱮ ᱫᱟ, ᱱᱚᱰᱮ ᱪᱤᱠᱟᱹᱭᱟᱢ ᱱᱚᱣᱟ ᱫᱚ? ᱱᱚᱣᱟ ᱫᱚ ᱥᱟᱦᱟᱱ ᱢᱟᱜᱮᱫ ᱛᱟᱦᱮᱸ ᱤᱧ, ᱵᱩᱡᱷᱟᱹᱣ᱾ ᱟᱨᱮ, ᱥᱮᱸᱜᱮᱞ ᱡᱩᱞ ᱵᱟᱠᱷᱨᱟ ᱥᱟᱦᱟᱱ ᱠᱚ ᱵᱟᱹᱱᱩᱜ ᱠᱷᱟᱹᱛᱤᱨ ᱨᱚᱦᱚᱲ ᱥᱟᱦᱟᱱ ᱠᱚᱧ ᱢᱟᱜ ᱵᱟᱲᱟᱭᱮᱫ ᱛᱟᱦᱮᱸᱫ ᱱᱚᱣᱟ ᱛᱮ᱾ ᱠᱷᱟᱹᱞᱤ ᱜᱮ ᱫᱟ, ᱠᱷᱟᱹᱞᱤ ᱜᱮ ᱫᱟ, ᱛᱩᱯᱩ ᱠᱷᱚᱱᱤᱧ ᱨᱟᱠᱟᱵ ᱟᱠᱟᱱᱟ᱾ ᱦᱮᱸ᱾ ᱚᱸᱰᱮ ᱢᱤᱫᱴᱟᱝ ᱵᱟᱲᱮ ᱫᱟᱨᱮ ᱵᱟᱝ ᱛᱟᱦᱮᱸ ᱠᱟᱱᱟ? ᱦᱮᱸ᱾ ᱚᱸᱰᱮ ᱫᱚ ᱩᱠᱩ ᱞᱮᱱᱟᱭ, ᱯᱩᱨᱟᱹ ᱫᱚᱱ ᱦᱮᱡ ᱟᱹᱫᱤᱧᱟ ᱟᱨ ᱦᱚᱴᱚᱜ ᱨᱮ ᱞᱟᱜᱟᱣ ᱩᱛᱟᱹᱨᱤᱧ ᱠᱟᱱ ᱛᱟᱦᱮᱸᱫ᱾ ᱵᱟᱹᱲᱤ ᱠᱚᱥᱴᱚ ᱛᱤᱧ ᱫᱟᱹᱲ ᱯᱩᱪᱩᱡ ᱦᱮᱡ ᱟᱠᱟᱱᱟ᱾ ᱵᱟᱝᱟ, ᱥᱟᱹᱨᱤᱧ ᱞᱟᱹᱭᱮᱜᱼᱟ᱾ ᱭᱟ, ᱤᱧ ᱫᱚ ᱠᱟᱹᱴᱤᱡ ᱢᱟᱱᱮ ᱫᱟᱹᱲᱤᱧ ᱯᱨᱮᱠᱴᱤᱥ ᱧᱚᱜᱚᱜ ᱠᱟᱱᱟ, ᱵᱩᱡᱷᱟᱹᱣ? ᱱᱮᱛᱟᱨ ᱨᱟᱵᱟᱝ ᱟᱫᱚ ᱫᱤᱱ᱾ ᱫᱟᱹᱣᱲᱤ ᱥᱟᱵ ᱠᱟᱛᱮᱢ ᱫᱟᱹᱲᱤᱜᱼᱟ ᱵᱟᱭ? ᱮ ᱫᱟ, ᱫᱟᱹᱣᱲᱤ ᱥᱟᱵ ᱠᱟᱛᱮ ᱫᱚ ᱵᱟᱝᱟ, ᱟᱫᱚ ᱥᱤᱢ ᱠᱷᱟᱹᱛᱤᱨ ᱞᱟᱝ ᱢᱟᱨ ᱞᱮᱫᱮᱭᱟ ᱥᱮ? ᱦᱚᱸ᱾ ᱚᱱᱟ ᱨᱟᱹᱜᱤ ᱛᱮ᱾ ᱵᱟᱭᱟ? ᱵᱟᱝᱟ, ᱚᱱᱟ ᱠᱚᱫᱚ ᱵᱟᱝᱟ᱾ ᱮᱲᱮ ᱠᱟᱛᱷᱟᱢ ᱞᱟᱹᱭᱟ ᱵᱟᱭ? ᱵᱟᱝᱟ, ᱥᱟᱹᱨᱤ ᱜᱮ᱾ ᱟᱭᱳ! ᱵᱟᱹᱵᱤᱱ, ᱟᱯᱮ, ᱟᱯᱮ, ᱤᱧ ᱫᱚ ᱥᱟᱹᱨᱤ ᱠᱟᱛᱷᱟᱧ ᱞᱟᱹᱭᱮᱜᱼᱟ, ᱥᱟᱦᱟᱱ ᱢᱟᱜ ᱤᱧ ᱪᱟᱞᱟᱣ ᱞᱮᱱᱟ ᱟᱨ ᱫᱟᱹᱲ ᱫᱚᱧ ᱯᱨᱮᱠᱴᱤᱥᱚᱜ ᱠᱟᱱ ᱛᱟᱦᱮᱸᱫ᱾ ᱫᱟᱹᱲᱮᱢ ᱯᱨᱮᱠᱴᱤᱥᱚᱜ ᱠᱟᱱ ᱛᱟᱦᱮᱸᱫ? ᱦᱳᱭ᱾ ᱯᱩᱨᱟᱹ ᱮᱠᱞᱟ ᱨᱮ ᱠᱩᱲᱤ ᱦᱚᱯᱚᱱᱮᱢ ᱧᱟᱢ ᱟᱠᱟᱫ ᱠᱚᱛᱮ ᱟᱹᱛᱷᱟᱹᱲᱤᱢ ᱞᱟᱜᱟᱣ ᱵᱟᱲᱟᱭᱮᱫ ᱠᱚᱣᱟ ᱵᱟᱭᱟ? ᱵᱟᱝᱟ, ᱥᱟᱹᱨᱤ, ᱯᱟᱹᱛᱭᱟᱹᱣᱤᱧ ᱯᱮ᱾ ᱟᱭᱳ! ᱥᱟᱹᱨᱤ ᱜᱮ ᱵᱟᱹᱵᱤᱱ ᱯᱟᱹᱛᱭᱟᱹᱜ ᱠᱟᱱᱟ, ᱤᱧ ᱫᱚ ᱥᱟᱹᱨᱤ ᱠᱟᱛᱷᱟᱧ ᱞᱟᱹᱭᱮᱜᱼᱟ᱾ ᱮᱲᱮ ᱠᱟᱛᱷᱟᱢ ᱞᱟᱹᱭᱮᱜᱼᱟ᱾ ᱦᱳᱭ, ᱥᱟᱹᱨᱤ ᱠᱟᱛᱷᱟ᱾ ᱢᱟ, ᱟᱹᱰᱤ ᱪᱚᱨᱚᱠᱮᱢ ᱵᱩᱡᱷᱟᱹᱣᱮᱜᱼᱟ ᱵᱟ? ᱵᱟᱝᱟ, ᱥᱟᱹᱨᱤ ᱜᱮ᱾ ᱥᱮ ᱞᱟᱜᱟ ᱟᱠᱟᱫ ᱠᱚᱣᱟᱢ, ᱥᱮ ᱤᱧ ᱟᱢ ᱯᱚᱨᱮᱧ ᱢᱟ, ᱱᱚᱣᱟᱢ ᱧᱮᱞᱮᱜᱼᱟ ᱱᱚᱣᱟ? ᱦᱳᱭ, ᱦᱳᱭ, ᱧᱮᱞᱮᱜᱼᱟ, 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 ᱦᱳᱭ, ᱧᱮᱞᱮᱜᱼᱟ᱾ ᱥᱟᱞᱟ, ᱢᱤᱫ ᱢᱟᱜ ᱠᱷᱟᱱ ᱜᱤᱧ ᱵᱟᱨ ᱠᱷᱟᱹᱲᱤ ᱜᱚᱫ ᱠᱟᱜᱼᱟ, ᱦᱳᱭ, ᱵᱟᱲᱟᱭᱟᱢ? ᱚᱱᱟᱧ ᱵᱩᱡᱷᱟᱹᱣ ᱫᱟᱲᱮᱭᱟᱜ ᱠᱟᱱᱟ, ᱢᱟᱜ ᱫᱚ ᱵᱟᱭ ᱴᱷᱤᱠ ᱠᱟᱫᱟ᱾ ᱥᱤᱢ ᱠᱚᱫᱚ ᱠᱚ ᱢᱟᱜ ᱵᱟᱲᱟ ᱠᱚ ᱜᱮᱭᱟ, ᱢᱮᱱᱠᱷᱟᱱ ᱦᱚᱲ ᱠᱚᱫᱚ ᱵᱟᱠᱚ ᱢᱟᱜ ᱠᱚᱣᱟ, ᱵᱩᱡᱷᱟᱹᱣ᱾ ᱚᱱᱟ ᱫᱚᱧ ᱵᱟᱰᱟᱭ ᱜᱮᱭᱟ᱾ ᱟᱫᱚ ᱱᱚᱣᱟ ᱫᱚ ᱱᱚᱝᱠᱟ ᱜᱤᱧ ᱥᱟᱵ ᱞᱮᱜᱼᱟ, ᱵᱩᱡᱷᱟᱹᱣ᱾ ᱢᱟᱨᱮ ᱨᱮᱜᱮ ᱫᱚᱦᱚ ᱠᱟᱛᱮ ᱯᱩᱨᱟᱹ ᱢᱤᱥᱨᱟᱧᱮᱢ ᱞᱟᱜᱟᱣ ᱵᱟᱲᱟᱭ ᱠᱟᱱᱟ ᱵᱟᱭᱟ? ᱵᱟᱝ, ᱚᱱᱠᱟ ᱠᱟᱛᱷᱟ ᱫᱚ ᱵᱟᱝ᱾ ᱤᱧ ᱫᱚ ᱟᱹᱰᱤ ᱵᱮᱥ, ᱤᱧ ᱵᱤᱞᱤᱭᱟᱱ ᱦᱚᱲ ᱫᱚ ᱵᱟᱝ ᱠᱟᱹᱱᱟᱹᱧ, ᱵᱮᱥ ᱦᱚᱲ ᱠᱟᱹᱱᱟᱹᱧ᱾ ᱵᱮᱥ ᱦᱚᱲ? ᱦᱳᱭ᱾ ᱩᱱᱤ ᱤᱧ ᱦᱤᱞᱳᱜ ᱤᱧ ᱢᱮᱛᱟᱜ ᱢᱮ ᱫᱚ, ᱱᱚᱜᱼᱚ ᱱᱚᱣᱟ ᱵᱮᱥ ᱮᱢ ᱠᱟᱹᱢᱤᱭᱮᱜᱼᱟ, ᱱᱚᱜᱼᱚ ᱱᱚᱣᱟ ᱵᱟᱭᱟ? ᱵᱮᱥ ᱵᱟᱹᱧ ᱠᱟᱹᱢᱤᱭᱮᱜᱼᱟ, ᱟᱫᱚ ᱢᱚᱥᱛ ᱯᱟᱞᱮ ᱵᱚᱫᱢᱟᱥ ᱱᱩᱭ ᱫᱚ᱾ ᱯᱟᱞᱮ ᱩᱱᱤ ᱜᱮ ᱠᱩᱢᱵᱽᱲᱩ ᱴᱩᱭᱩ ᱞᱮᱠᱟ ᱛᱟᱦᱮᱱᱟᱭ᱾ ᱟᱫᱚᱧ ᱵᱷᱟᱹᱵᱤᱭᱮᱜᱼᱟ, ᱟᱫᱚ ᱱᱚᱣᱟ ᱠᱚ ᱠᱟᱹᱢᱤ ᱞᱮᱠᱷᱟᱱ ᱯᱟᱞᱮ ᱧᱩᱛᱩᱢ ᱠᱚ ᱦᱩᱭᱩᱜ ᱛᱤᱧᱟᱹ᱾ ᱧᱩᱛᱩᱢ ᱦᱩᱭᱩᱜᱼᱟ ᱵᱟ? ᱦᱳᱭ᱾ ᱧᱮᱞᱟᱢ, ᱢᱟᱜ ᱟᱢᱟᱞᱟᱝ, ᱟᱫᱚ ᱚᱠᱟ ᱞᱮᱠᱟᱢ ᱵᱩᱡᱷᱟᱹᱣᱟ? ᱟᱫᱚᱢ ᱞᱟᱹᱭᱟᱫᱤᱧ ᱛᱟᱦᱮᱸᱫ ᱫᱚ, ᱪᱤᱠᱟᱹᱛᱮ ᱦᱚᱲ ᱠᱚ ᱴᱷᱤᱠᱟᱹ ᱢᱮᱭᱟ, ᱚᱱᱠᱟᱱᱟᱜ ᱠᱟᱹᱢᱤᱭ ᱢᱮ᱾ ᱚᱱᱟ ᱠᱷᱟᱹᱛᱤᱨ ᱱᱚᱣᱟᱧ ᱠᱟᱹᱢᱤᱭᱮᱫ ᱛᱟᱦᱮᱸᱫ, ᱯᱟᱞᱮ ᱦᱚᱲ ᱠᱚᱠᱚ ᱴᱷᱤᱠᱟᱹ ᱵᱟᱲᱟ ᱠᱤᱧᱟ᱾ ᱧᱮᱞᱟᱢ, ᱢᱟᱜ ᱟᱢᱟᱞᱟᱝ ᱚᱠᱟ ᱞᱮᱠᱟ ᱵᱩᱡᱷᱟᱹᱜᱼᱟ, ᱵᱟᱲᱟᱭᱟᱢ? ᱵᱟᱝᱟ, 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 ᱟᱞᱚᱢ ᱢᱟᱜ ᱤᱧᱟ᱾ ᱤᱧ ᱫᱚ ᱛᱩ ᱪᱟᱞᱟᱜ ᱢᱮ ᱛᱩ᱾ ᱦᱳᱭ, ᱤᱧ ᱫᱩᱧ ᱪᱟᱞᱟᱜ ᱠᱟᱱᱟ᱾